ᱠᱞᱟᱥ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱢᱟᱲᱟᱝ ᱛᱮ ᱞᱮᱠᱟᱜᱮ ᱛᱮᱦᱮᱧ ᱦᱚᱸ ᱚᱞᱪᱤᱠᱤ ᱪᱮᱢᱮᱫ ᱨᱮᱭᱟᱜ ᱠᱞᱟᱥ ᱮᱦᱚᱵ ᱦᱩᱭᱩᱜ ᱠᱟᱱᱟ᱾ ᱟᱨ ᱛᱮᱦᱮᱧᱟᱜ ᱠᱞᱟᱥ ᱨᱮ ᱢᱟᱪᱮᱫ ᱞᱮᱠᱟᱛᱮ ᱢᱮᱱᱟᱜ ᱟᱠᱟᱫᱮᱭᱟ ᱵᱟᱸᱠᱩᱲᱟ ᱡᱮᱜᱮᱛ ᱵᱤᱨᱫᱟᱹᱜᱟᱲ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱚᱨ ᱢᱟᱱᱚᱛᱟᱱ ᱜᱩᱨᱩᱫᱟᱥ ᱢᱩᱨᱢᱩ ᱜᱚᱢᱠᱮ᱾ ᱩᱱᱤᱜᱮ ᱛᱮᱦᱮᱧᱟᱜ ᱠᱞᱟᱥ ᱫᱚᱭ ᱦᱟᱛᱟᱣᱟ᱾ ᱟᱨ ᱱᱚᱣᱟ ᱞᱟᱦᱟ ᱨᱮᱦᱚᱸ ᱢᱤᱫᱴᱮᱱ ᱠᱞᱟᱥ ᱮ ᱦᱟᱛᱟᱣ ᱠᱟᱫᱟᱭ᱾ ᱛᱚ ᱛᱮᱦᱮᱧ ᱫᱚ ᱩᱱᱤᱭᱟᱜ ᱫᱚᱥᱟᱨ ᱠᱞᱟᱥ ᱠᱟᱱᱟ᱾ ᱟᱨ ᱚᱞᱪᱤᱠᱤ ᱯᱟᱲᱦᱟᱣ ᱞᱟᱹᱜᱤᱫ, ᱚᱞ ᱞᱟᱹᱜᱤᱫ ᱡᱟᱦᱟᱸ ᱠᱚ ᱡᱤᱱᱤᱥ ᱵᱟᱰᱟᱭ ᱫᱚᱨᱠᱟᱨ ᱥᱮ ᱡᱟᱦᱟᱸ ᱱᱤᱭᱚᱢ ᱠᱚ ᱢᱮᱱᱟᱜ ᱟᱠᱟᱫᱟ ᱚᱞᱪᱤᱠᱤ ᱨᱮᱭᱟᱜ ᱜᱟᱵᱟᱱ ᱨᱮ, ᱚᱱᱟ ᱠᱚ ᱵᱟᱵᱚᱫ ᱛᱮᱜᱮ ᱩᱱᱤ ᱛᱮᱦᱮᱧ ᱟᱨ ᱢᱤᱫ ᱫᱷᱟᱣ ᱚᱱᱟ ᱠᱚ ᱯᱟᱹᱦᱤᱞ ᱨᱮ ᱡᱟᱦᱟᱸ ᱠᱚ ᱟᱞᱳᱪᱚᱱᱟ ᱦᱩᱭ ᱠᱟᱱᱟ, ᱚᱱᱟ ᱠᱚᱜᱮ ᱦᱚᱭᱛᱳ ᱟᱨ ᱢᱤᱫ ᱫᱷᱟᱣ ᱫᱚᱦᱲᱟᱭᱟᱭ, ᱡᱟᱛᱮ ᱡᱟᱦᱟᱸ ᱠᱚ ᱦᱤᱫᱤᱡ ᱢᱮᱱᱟᱜᱼᱟ ᱡᱮ ᱚᱠᱟ ᱞᱮᱠᱟ ᱠᱟᱛᱮ ᱚᱞᱪᱤᱠᱤ ᱜᱟᱵᱟᱱᱚᱜᱼᱟ ᱥᱮ ᱪᱮᱫ ᱞᱮᱠᱟ ᱠᱟᱱᱟ ᱚᱱᱟ ᱚᱞ ᱨᱮᱭᱟᱜ ᱱᱤᱭᱚᱢ ᱠᱚ, ᱚᱱᱟ ᱠᱚᱜᱮ ᱦᱟᱸᱜ ᱛᱮᱦᱮᱧ ᱟᱞᱳᱪᱚᱱᱟᱭᱟᱭ, ᱚᱱᱟ ᱠᱚᱭ ᱩᱫᱩᱜᱟ᱾ ᱛᱚ ᱱᱤᱛᱚᱜ ᱤᱧ ᱱᱮᱦᱚᱨᱟᱭ ᱠᱟᱱᱟ ᱜᱩᱨᱩᱫᱟᱥ ᱵᱟᱹᱵᱩ ᱛᱮᱦᱮᱧᱟᱜ ᱠᱞᱟᱥ ᱮᱦᱚᱵ ᱞᱟᱹᱜᱤᱫ᱾ ᱡᱚᱦᱟᱨ᱾ ᱡᱚᱛᱚ ᱠᱷᱚᱱ ᱯᱟᱹᱦᱤᱞ ᱛᱮ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ ᱛᱮᱦᱮᱧᱟᱜ ᱱᱚᱣᱟ ᱚᱞᱪᱤᱠᱤ ᱞᱟᱨᱱᱤᱝ ᱠᱞᱟᱥ ᱨᱮ, ᱥᱟᱱᱟᱢ ᱠᱚᱜᱮ ᱤᱧ ᱯᱟᱦᱴᱟ ᱠᱷᱚᱱ ᱥᱟᱹᱜᱩᱱ ᱫᱟᱨᱟᱢ᱾ ᱱᱚᱣᱟ ᱠᱞᱟᱥ ᱫᱚ ᱢᱟᱲᱟᱝ ᱛᱮᱦᱚᱸ ᱦᱩᱭ ᱠᱟᱱᱟ ᱟᱨ ᱤᱧ ᱦᱚᱸ ᱱᱚᱣᱟ ᱠᱞᱟᱥ ᱨᱮ ᱢᱟᱲᱟᱝ ᱛᱮ ᱢᱤᱫ ᱫᱤᱱ ᱫᱚ ᱟᱯᱮᱭᱟᱜ ᱠᱞᱟᱥ ᱤᱧ ᱦᱟᱛᱟᱣ ᱞᱮᱫ ᱜᱮᱭᱟ, ᱢᱮᱱᱠᱷᱟᱱ ᱤᱱᱴᱟᱨᱱᱮᱴ ᱨᱮᱱᱟᱜ ᱮᱴᱠᱮᱴᱚᱬᱮ ᱛᱮ ᱚᱱᱟ ᱠᱞᱟᱥ ᱫᱚ ᱩᱱᱟᱹᱜ ᱢᱚᱡᱽ ᱫᱷᱟᱨᱟ ᱫᱚ ᱵᱟᱝ ᱦᱩᱭ ᱞᱮᱱᱟ᱾ ᱟᱫᱚ ᱚᱱᱟ ᱠᱷᱟᱹᱛᱤᱨ ᱛᱮ ᱤᱧᱟᱹᱜ ᱢᱚᱱᱮ ᱨᱮᱢᱟ ᱦᱤᱸᱫᱤᱡ ᱫᱚ ᱛᱟᱦᱮᱸᱭᱮᱱ ᱜᱮᱭᱟ᱾ ᱟᱨᱦᱚᱸ ᱚᱱᱟᱛᱮ ᱛᱮᱦᱮᱧ ᱱᱚᱣᱟ ᱡᱟᱦᱟᱸ ᱮᱥᱳᱥᱤᱭᱮᱥᱚᱱ ᱠᱟᱱᱟ, ᱚᱱᱟ ᱨᱤᱱᱤᱡ ᱯᱨᱮᱥᱤᱰᱮᱱᱴ ᱜᱚᱢᱠᱮ ᱢᱟᱱᱚᱛᱟᱱ ᱥᱨᱤᱯᱚᱛᱤ ᱵᱟᱹᱵᱩ ᱤᱧ ᱱᱮᱦᱚᱨ ᱠᱟᱛᱮ ᱟᱨᱦᱚᱸ ᱛᱮᱦᱮᱧ ᱢᱤᱫᱴᱟᱝ ᱠᱞᱟᱥ ᱦᱟᱛᱟᱣ ᱨᱮᱱᱟᱜ ᱤᱧ ᱩᱭᱦᱟᱹᱨ ᱵᱷᱟᱵᱽᱱᱟ ᱞᱮᱫᱼᱟ ᱟᱨ ᱚᱱᱟ ᱫᱟᱣ ᱮ ᱮᱢ ᱠᱟᱣᱫᱤᱧᱟ᱾ ᱤᱧ ᱚᱱᱟ ᱠᱷᱟᱹᱛᱤᱨ ᱛᱮ ᱟᱹᱰᱤ ᱟᱹᱰᱤ ᱥᱟᱭ ᱥᱟᱭ ᱥᱟᱨᱦᱟᱣ ᱤᱧ ᱪᱟᱞᱟᱭ ᱠᱟᱱᱟ᱾ ᱟᱫᱚ ᱛᱮᱦᱮᱧᱟᱜ ᱡᱟᱦᱟᱸ ᱠᱞᱟᱥ ᱠᱟᱱᱟ, ᱚᱱᱟ ᱫᱚ ᱚᱞᱪᱤᱠᱤ ᱨᱮᱱᱟᱜ ᱡᱟᱦᱟᱸ ᱜᱟᱵᱟᱱ ᱠᱚ ᱢᱮᱱᱟᱜᱼᱟ, ᱚᱱᱟ ᱜᱟᱵᱟᱱ ᱠᱚ ᱵᱟᱠᱷᱨᱟ ᱛᱮᱵᱚᱱ ᱜᱟᱞᱢᱟᱨᱟᱣᱟ᱾ ᱚᱠᱟ ᱞᱮᱠᱟ ᱠᱟᱛᱮ ᱚᱞᱪᱤᱠᱤ ᱠᱚ ᱜᱟᱵᱟᱱᱚᱜᱼᱟ, ᱜᱟᱵᱟᱱ ᱠᱟᱛᱮ ᱥᱟᱱᱛᱟᱲᱤ ᱡᱟᱦᱟᱸ ᱯᱟᱹᱨᱥᱤ ᱠᱟᱱᱟ, ᱚᱱᱟ ᱯᱟᱹᱨᱥᱤ ᱨᱚᱲ, ᱚᱞ, ᱛᱚᱞ ᱜᱟᱱᱚᱜᱼᱟ, ᱚᱱᱟ ᱫᱚ ᱡᱷᱚᱛᱚ ᱠᱷᱚᱱ ᱢᱚᱡᱽ ᱞᱟᱹᱭ ᱞᱮᱠᱷᱟᱱ ᱚᱞᱪᱤᱠᱤ ᱡᱟᱦᱟᱸ ᱪᱤᱠᱤ ᱠᱟᱱᱟ, ᱚᱱᱟ ᱛᱮᱜᱮ ᱵᱟᱹᱲᱛᱤ ᱜᱟᱱᱚᱜᱼᱟ᱾ ᱟᱫᱚ ᱚᱱᱟ ᱚᱞᱪᱤᱠᱤ ᱨᱮᱱᱟᱜ ᱡᱟᱦᱟᱸ ᱪᱤᱠᱤ ᱠᱚ, ᱚᱱᱟ ᱠᱚᱫᱚ ᱟᱯᱮ ᱢᱟᱲᱟᱝ ᱛᱮ ᱡᱟᱦᱟᱸ ᱠᱞᱟᱥ ᱦᱩᱭ ᱠᱟᱱᱟ, ᱚᱱᱟ ᱠᱚᱨᱮ ᱵᱚᱱ ᱜᱟᱞᱢᱟᱨᱟᱣ ᱟᱠᱟᱫ ᱜᱮᱭᱟ᱾ ᱟᱹᱰᱤ ᱜᱟᱱ ᱢᱟᱱᱚᱛᱟᱱ ᱜᱚᱢᱠᱮ ᱛᱟᱠᱚ ᱚᱱᱟ ᱤᱫᱤ ᱠᱟᱛᱮ ᱠᱞᱟᱥ ᱠᱚ ᱠᱚᱨᱟᱣ ᱟᱠᱟᱫ ᱜᱮᱭᱟ᱾ ᱟᱫᱚ ᱛᱮᱦᱮᱧ ᱫᱚ ᱤᱧ ᱫᱚ ᱚᱱᱟ ᱡᱟᱦᱟᱸ ᱯᱟᱹᱨᱥᱤ ᱠᱚ ᱠᱟᱱᱟ, ᱥᱚᱨᱤ, ᱚᱱᱟ ᱪᱤᱠᱤ ᱠᱚ ᱠᱟᱱᱟ, ᱚᱱᱟ ᱪᱤᱠᱤ ᱠᱚ ᱚᱠᱟ ᱞᱮᱠᱟ ᱢᱤᱫ ᱥᱟᱝ ᱟᱨ ᱢᱤᱫ ᱡᱚᱯᱲᱟᱣ ᱢᱤᱫ ᱠᱟᱛᱮ ᱜᱟᱵᱟᱱᱚᱜᱼᱟ, ᱚᱱᱟ ᱠᱟᱛᱷᱟ ᱜᱤᱧ ᱜᱟᱞᱢᱟᱨᱟᱣ ᱛᱟᱵᱚᱱᱟ᱾ ᱟᱨ ᱚᱱᱟᱜᱮ ᱤᱧ ᱟᱵᱚ ᱥᱠᱨᱤᱱ ᱥᱮᱭᱟᱨ ᱠᱟᱛᱮ ᱟᱯᱮᱧ ᱩᱫᱩᱜ ᱟᱯᱮᱭᱟ᱾ ᱡᱚᱛᱚ ᱠᱷᱚᱱ ᱯᱟᱹᱦᱤᱞ ᱛᱮ ᱤᱧ ᱠᱟᱹᱴᱤᱡ ᱥᱠᱨᱤᱱ ᱥᱮᱭᱟᱨ ᱥᱮᱫ ᱤᱧ ᱵᱚᱞᱚ ᱞᱮᱱ ᱛᱟᱵᱚᱱ ᱜᱮ, ᱛᱟᱦᱚᱞᱮ ᱠᱷᱟᱱ ᱵᱚᱱ ᱵᱩᱡᱽ ᱧᱟᱢ ᱫᱟᱲᱮᱭᱟᱜᱼᱟ᱾ ᱟᱪᱪᱷᱟ, ᱡᱟᱦᱟᱸ ᱠᱚ ᱥᱠᱨᱤᱱ ᱨᱮᱯᱮ ᱧᱟᱢᱮᱫ ᱛᱟᱵᱚᱱᱟ, ᱚᱱᱟ ᱫᱚ ᱟᱵᱚᱣᱟᱜ ᱚᱞᱪᱤᱠᱤ ᱠᱟᱱ ᱛᱟᱵᱚᱱᱟ, ᱚᱱᱟ ᱢᱟ ᱟᱯᱮ ᱯᱮ ᱵᱟᱰᱟᱭ ᱜᱮ ᱛᱟᱵᱚᱱᱟ᱾ ᱱᱚᱣᱟ ᱫᱚ ᱚᱞᱪᱤᱠᱤ ᱫᱚ ᱧᱮᱞ ᱯᱮ, ᱚᱱᱟ ᱡᱟᱦᱟᱸ ᱞᱮᱠᱟ ᱚᱞᱚᱜᱼᱟ, ᱚᱱᱟ ᱫᱚ ᱡᱟᱦᱟᱸ ᱤᱝᱨᱮᱡᱤ ᱞᱮᱠᱟᱜᱮ ᱥᱢᱚᱞ ᱞᱮᱴᱟᱨ ᱛᱮ ᱚᱞᱚᱜᱼᱟ, ᱢᱮᱱᱠᱷᱟᱱ ᱚᱱᱟ ᱫᱚ ᱠᱚᱞᱚᱢ ᱛᱮᱜᱮ ᱚᱞᱚᱜᱼᱟ᱾ ᱢᱮᱱᱠᱷᱟᱱ ᱯᱩᱛᱷᱤ ᱯᱚᱛᱚᱵ ᱠᱚᱨᱮ ᱡᱟᱦᱟᱸ ᱚᱞ ᱛᱟᱦᱮᱱᱟ, ᱚᱱᱟ ᱫᱚ ᱱᱚᱝᱠᱟᱱᱟᱜ ᱢᱟᱨᱟᱝ ᱡᱟᱦᱟᱸ ᱟᱠᱷᱚᱨ ᱛᱮᱜᱮ ᱚᱞ ᱛᱟᱦᱮᱱᱟ᱾ ᱟᱫᱚ ᱱᱚᱜᱼᱚ ᱱᱚᱣᱟ ᱡᱟᱦᱟᱸ ᱢᱟᱨᱟᱝ ᱟᱠᱷᱚᱨ ᱠᱚ ᱠᱟᱱᱟ, ᱱᱚᱣᱟ ᱚᱞ ᱨᱮᱱᱟᱜ ᱚᱡᱮ ᱫᱚ ᱱᱚᱣᱟ ᱠᱟᱱᱟ, ᱱᱚᱣᱟ ᱧᱮᱞ ᱯᱮ, ᱚᱞᱪᱤᱠᱤ ᱡᱟᱦᱟᱸ ᱠᱟᱱᱟ, ᱚᱱᱟ ᱫᱚ ᱤᱧ ᱫᱚ ᱢᱤᱫᱴᱟᱝ ᱪᱟᱱᱟᱪ ᱪᱟᱱᱟᱪ ᱛᱮ ᱡᱟᱦᱟᱸ ᱞᱮᱠᱟ ᱟᱵᱚ ᱥᱟᱱᱛᱟᱲᱤ ᱯᱟᱹᱨᱥᱤ ᱨᱮᱵᱚᱱ ᱦᱟᱹᱴᱤᱧᱟ, ᱵᱟᱝᱞᱟ ᱨᱮ ᱡᱟᱦᱟᱸ ᱞᱮᱠᱟ ᱜᱟᱸᱰᱮ ᱜᱟᱸᱰᱮ ᱛᱮᱠᱚ ᱦᱟᱹᱴᱤᱧᱟ, ᱟᱵᱚ ᱫᱚ ᱴᱷᱤᱠ ᱚᱱᱠᱟ ᱜᱮ ᱚᱞᱪᱤᱠᱤ ᱫᱚ ᱱᱚᱝᱠᱟ ᱥᱚᱡᱷᱮ ᱥᱚᱡᱷᱮ ᱛᱮᱵᱚᱱ ᱦᱟᱹᱴᱤᱧᱟ᱾ ᱪᱮᱫ ᱞᱮᱠᱟ? ᱱᱚᱣᱟ ᱫᱚ ᱟᱯᱮ ᱯᱮ ᱢᱟᱲᱟᱝ ᱦᱤᱞᱳᱜ ᱤᱧ ᱞᱟᱹᱭ ᱞᱮᱫ ᱛᱟᱵᱚᱱ ᱜᱮᱭᱟ, ᱡᱷᱚᱛᱚ ᱠᱷᱚᱱ ᱯᱟᱹᱦᱤᱞ ᱨᱮ ᱡᱟᱦᱟᱸ ᱠᱚ ᱢᱮᱱᱟᱜ, ᱚᱱᱟ ᱫᱚ ᱚ, ᱟ, ᱤ, ᱩ, ᱮ ᱟᱨ ᱳ, ᱚᱱᱟ ᱠᱚᱫᱚ ᱦᱩᱭᱩᱜ ᱠᱟᱱᱟ ᱨᱟᱦᱟ ᱟᱲᱟᱝ ᱨᱮ ᱯᱟᱲᱟᱜᱼᱟ᱾ ᱪᱮᱫᱟᱜ ᱥᱮ ᱚᱱᱟ ᱠᱚ ᱯᱟᱹᱨᱥᱤ ᱡᱟᱦᱟᱸ ᱠᱚ ᱠᱟᱱᱟ, ᱚᱱᱟ ᱠᱚ ᱯᱟᱹᱨᱥᱤ ᱦᱚᱛᱮᱡ ᱛᱮᱫᱚ ᱚᱱᱟ ᱯᱟᱹᱨᱥᱤ ᱨᱮᱱᱟᱜ ᱫᱟᱲᱮ ᱱᱚᱝᱠᱟ ᱢᱮᱱᱟᱜᱼᱟ, ᱱᱚᱣᱟ ᱫᱚ ᱟᱨ ᱢᱤᱫᱴᱟᱝ ᱥᱟᱝ ᱡᱚᱯᱲᱟᱣ ᱠᱟᱛᱮ ᱚᱱᱟ ᱯᱟᱹᱨᱥᱤ ᱨᱮᱱᱟᱜ ᱢᱤᱫᱴᱟᱝ ᱟᱹᱲᱟᱹᱭ ᱵᱮᱱᱟᱣᱟ, ᱤᱱᱟᱹ ᱛᱟᱭᱱᱚᱢ ᱟᱹᱭᱟᱹ ᱛᱮ ᱵᱮᱱᱟᱣᱟ᱾ ᱟᱫᱚ ᱚᱱᱠᱟᱜᱮ ᱟᱨ ᱡᱟᱦᱟᱸ ᱠᱚ ᱵᱟᱹᱠᱤ ᱛᱟᱦᱮᱸᱭᱮᱱᱟ, ᱯᱚᱱᱭᱟ ᱛᱷᱟᱨ ᱡᱟᱦᱟᱸ ᱠᱚ ᱦᱟᱹᱴᱤᱧ ᱛᱟᱦᱮᱱᱟ, ᱚᱱᱟ ᱠᱚ ᱦᱟᱹᱴᱤᱧ ᱫᱚ ᱡᱷᱚᱛᱚ ᱜᱮ ᱠᱮᱪᱮᱫ ᱟᱲᱟᱝ ᱠᱟᱱᱟ᱾ ᱢᱮᱱᱠᱷᱟᱱ ᱚᱱᱟ ᱠᱮᱪᱮᱫ ᱟᱲᱟᱝ ᱦᱚᱸ ᱧᱮᱞ ᱯᱮ, ᱮᱠᱫᱚᱢ ᱞᱟᱛᱟᱨ ᱥᱮᱫ, ᱱᱚᱣᱟ ᱥᱠᱨᱤᱱ ᱨᱮᱱᱟᱜ ᱞᱟᱛᱟᱨ ᱥᱮᱫ ᱯᱮ ᱧᱮᱞ ᱛᱟᱵᱚᱱᱟ, ᱚᱱᱟ ᱨᱮᱫᱚ ᱢᱤᱫᱴᱟᱝ ᱦᱮᱸᱫᱮ ᱜᱟᱨᱛᱮ ᱢᱤᱫᱴᱷᱮᱱ ᱵᱨᱮᱠᱮᱴ ᱠᱟᱛᱮ ᱚᱱᱟ ᱠᱚᱫᱚᱧ ᱫᱚᱦᱚ ᱟᱠᱟᱫᱟ᱾ ᱚᱱᱟ ᱠᱚᱫᱚ ᱩᱰᱷᱟᱹᱣ ᱪᱤᱠᱤ ᱠᱚ ᱤᱧ ᱞᱟᱹᱭ ᱟᱯᱮᱭᱟ᱾ ᱪᱮᱫ ᱞᱮᱠᱟ ᱟᱠᱟᱱᱟ ᱱᱚᱣᱟ ᱠᱚ ᱡᱟᱦᱟᱸ ᱪᱤᱠᱤ ᱠᱚ ᱠᱟᱱᱟ, ᱱᱚᱣᱟ ᱠᱚ ᱥᱟᱝ ᱫᱚ ᱟᱯᱮᱭᱟᱜ ᱩᱯᱨᱩᱢ ᱦᱩᱭ ᱟᱠᱟᱱ ᱜᱮᱭᱟ, ᱮᱱᱨᱮᱦᱚᱸ ᱤᱧ ᱛᱮᱦᱮᱧ ᱠᱟᱹᱴᱤᱡ ᱤᱧ ᱜᱟᱞᱢᱟᱨᱟᱜ ᱛᱟᱵᱚᱱ ᱜᱮᱭᱟ᱾ ᱟᱫᱚ ᱱᱤᱭᱟᱹ ᱛᱟᱭᱚᱢ ᱥᱮᱫ ᱵᱚᱱ ᱥᱮᱱ ᱞᱮᱱᱠᱷᱟᱱ ᱧᱮᱞᱟᱵᱚᱱ ᱡᱮ ᱪᱤᱠᱤ ᱠᱚ ᱪᱮᱫ ᱞᱮᱠᱟ ᱜᱟᱵᱟᱱᱚᱜ ᱠᱟᱱᱟ᱾ ᱤᱧ ᱚᱱᱛᱮᱧ ᱤᱫᱤᱭᱮᱫ ᱯᱮᱭᱟ, ᱡᱟᱦᱟᱸ ᱥᱮᱫ ᱪᱤᱠᱤ ᱠᱚ ᱢᱮᱱᱟᱜᱼᱟ᱾ ᱧᱮᱞ ᱯᱮ, ᱱᱚᱰᱮ ᱠᱟᱹᱴᱤᱡ ᱪᱤᱠᱤ ᱨᱮᱱᱟᱜ ᱱᱚᱝᱠᱟᱱ ᱠᱟᱛᱷᱟ ᱱᱚᱰᱮ ᱢᱮᱱᱟᱜᱼᱟ, ᱡᱮᱢᱚᱱ ᱚᱛ ᱢᱮᱱᱟᱜᱼᱟ᱾ ᱟᱯᱮ ᱪᱤᱠᱤ ᱨᱮᱯᱮ ᱧᱮᱞ ᱠᱟᱫᱟ, ᱚᱛ ᱠᱟᱛᱷᱟ ᱫᱚ ᱢᱮᱱᱟᱜᱼᱟ, ᱟᱯᱮ ᱪᱤᱠᱤ ᱥᱟᱝ ᱠᱚ ᱩᱯᱨᱩᱢ ᱠᱟᱱ ᱜᱮᱭᱟ, ᱱᱩᱱ ᱫᱤᱱ ᱠᱞᱟᱥ ᱦᱩᱭᱩᱜ ᱠᱟᱱ ᱛᱟᱵᱚᱱᱟ ᱟᱵᱚᱣᱟᱜ᱾ ᱚᱛ ᱢᱮᱱᱟᱜᱼᱟ, ᱛᱟᱦᱞᱮ ᱛᱚ ᱟᱵᱚ ᱡᱩᱫᱤ ᱵᱟᱝᱞᱟ ᱛᱮᱵᱚᱱ ᱞᱟᱹᱭ ᱠᱷᱟᱱ, ᱛᱚ ᱠᱟᱛᱷᱟ ᱚᱸᱰᱮ ᱚᱛ, ᱛᱟᱦᱞᱮ ᱚᱸᱰᱮ ᱫᱚ ᱪᱮᱫᱠᱟ, ᱡᱚᱠᱷᱚᱱ ᱡᱳᱨ ᱛᱮ ᱡᱟᱦᱟᱸ ᱡᱮᱢᱚᱱ ᱛᱷᱚ ᱨᱮᱱᱟᱜ ᱦᱩᱭᱩᱜᱼᱟ, ᱛᱷᱟᱹᱨᱤ ᱠᱟᱛᱷᱟ ᱡᱩᱫᱤᱧ ᱵᱮᱵᱚᱦᱟᱨᱟ, ᱛᱟᱦᱞᱮ ᱪᱤᱠᱟᱹ ᱚᱱᱟ ᱛᱷᱚ ᱫᱚ ᱚᱠᱟ ᱨᱮᱵᱚᱱ ᱧᱟᱢᱟ? ᱧᱮᱞ ᱯᱮ, ᱱᱚᱰᱮ ᱠᱟᱹᱴᱤᱡ ᱯᱮ ᱠᱚᱭᱚᱜ ᱞᱮᱠᱷᱟᱱ ᱯᱮ ᱧᱮᱞ ᱧᱟᱢᱟ, ᱚᱛ ᱢᱮᱱᱟᱜᱼᱟ, ᱛᱚ ᱚᱸᱰᱮ ᱠᱷᱚᱱᱟᱜ ᱚᱦᱚ ᱟᱨ ᱚᱦᱚ ᱟᱨ ᱚ, ᱛᱷᱚ, ᱵᱟᱨᱭᱟ ᱚᱸᱰᱮ ᱦᱚ ᱨᱮᱱᱟᱜ ᱢᱮᱱᱟᱜᱼᱟ᱾ ᱟᱯᱮ ᱱᱚᱰᱮ ᱧᱮᱞ ᱯᱮ, ᱱᱚᱰᱮ ᱵᱟᱨᱭᱟ ᱦᱤᱸᱥ ᱢᱮᱱᱟᱜᱼᱟ, ᱵᱟᱨᱭᱟ ᱢᱤᱫ ᱨᱚᱠᱚᱢ ᱜᱮ ᱯᱨᱟᱭ ᱥᱩᱨ ᱥᱩᱨ ᱜᱮ ᱩᱪᱪᱟᱨᱚᱱᱟ᱾ ᱢᱤᱫᱴᱟᱝ ᱫᱚ ᱱᱚᱜᱼᱚ ᱱᱟᱴᱟᱜ, ᱚᱱᱟᱴᱟᱜ ᱢᱤᱫᱴᱟᱝ, ᱟᱨ ᱢᱤᱫᱴᱟᱝ ᱫᱚ ᱦᱩᱭᱩᱜ ᱠᱟᱱᱟ ᱦᱚᱜᱼᱚ ᱱᱚᱣᱟᱴᱟᱜ, ᱴᱷᱤᱠ ᱜᱮᱭᱟ᱾ ᱱᱚᱣᱟ ᱫᱚ ᱵᱟᱹᱲᱛᱤ ᱠᱟᱭᱛᱮ ᱤᱱᱰᱤᱵᱷᱤᱡᱩᱣᱟᱞᱤ ᱟᱡ ᱟᱡ ᱛᱮ ᱵᱟᱹᱭᱥᱟᱹᱜᱼᱟ᱾ ᱡᱮᱢᱚᱱ ᱦᱩᱭᱩᱜ ᱠᱟᱱᱟ, ᱱᱚᱰᱮᱧ ᱚᱞ ᱟᱠᱟᱫᱟ ᱯᱟᱨᱦᱟᱱ, ᱚᱸᱰᱮ ᱦᱚᱭ ᱵᱟᱹᱭᱥᱟᱹᱣ ᱠᱟᱱᱟ, ᱦᱮᱸ ᱥᱮ? ᱱᱩᱭ ᱫᱚ ᱟᱡ ᱟᱡ ᱛᱮ ᱢᱤᱫᱴᱟᱝ ᱵᱟᱹᱭᱥᱟᱹᱣ ᱫᱟ᱾ ᱱᱩᱭ ᱫᱚ ᱵᱟᱹᱲᱛᱤ ᱠᱟᱭᱛᱮ ᱟᱨ ᱢᱤᱫ ᱦᱚᱲ ᱥᱟᱶ ᱥᱟᱰᱮ ᱠᱚ ᱟᱨᱦᱚᱸ ᱡᱳᱨ ᱦᱚᱪᱚᱭ ᱞᱟᱹᱜᱤᱫ ᱛᱮ ᱵᱮᱵᱚᱦᱟᱨᱚᱜᱼᱟ᱾ ᱪᱮᱫ ᱞᱮᱠᱟ? ᱱᱚᱣᱟ ᱵᱟᱨᱭᱟ ᱨᱮᱱᱟᱜ ᱵᱮᱵᱚᱦᱟᱨ ᱫᱚ ᱚᱱᱟᱜᱮ, ᱯᱷᱟᱨᱟᱠ ᱫᱚ ᱚᱸᱰᱮ ᱜᱮ ᱵᱟᱹᱲᱛᱤ ᱠᱟᱭᱛᱮ᱾ ᱱᱩᱭ ᱴᱤᱡ ᱡᱟᱦᱟᱸᱭ ᱛᱷᱚ ᱠᱟᱱᱟ, ᱩᱱᱤ ᱫᱚ ᱚᱠᱟᱨᱮ ᱵᱮᱵᱚᱦᱟᱨ ᱠᱟᱱᱟ, ᱚᱸᱰᱮ ᱵᱚᱱ ᱧᱮᱞᱮᱭᱟ᱾ ᱱᱩᱭ ᱫᱚ ᱧᱮᱞᱮ ᱯᱮ, ᱚᱛ ᱢᱮᱱᱟᱜᱼᱟ, ᱛᱟᱦᱞᱮ ᱚᱛ ᱠᱟᱱᱟ᱾ ᱤᱱᱟᱹ ᱛᱟᱭᱱᱚᱢ ᱡᱟᱦᱟᱸ ᱦᱤᱡᱩᱜ ᱠᱟᱱᱟ, ᱚᱱᱟ ᱫᱚ ᱛᱷᱚ ᱟᱵᱚ ᱴᱷᱮᱱ ᱵᱟᱹᱱᱩᱜᱼᱟ᱾ ᱛᱟᱦᱞᱮ ᱡᱟᱦᱟᱸ ᱚᱠᱛᱚ ᱡᱳᱨ ᱛᱮᱵᱚᱱ ᱨᱚᱲᱟ, ᱛᱮᱵᱚᱱ ᱨᱟᱹᱲᱟ, ᱩᱱ ᱚᱠᱛᱚ ᱛᱟᱦᱞᱮ ᱪᱤᱠᱟᱹᱜᱼᱟ? ᱚᱱᱟ ᱛᱷᱚ ᱠᱟᱛᱷᱟ ᱟᱵᱚ ᱡᱚᱠᱷᱚᱱ ᱵᱚᱱ ᱵᱮᱵᱚᱦᱟᱨ, ᱡᱮᱢᱚᱱ ᱛᱷᱟᱹᱨᱤ ᱠᱟᱛᱷᱟᱧ ᱞᱟᱹᱭ ᱠᱮᱫᱟ, ᱛᱟᱦᱞᱮ ᱚᱱᱟ ᱚᱛ ᱟ ᱤᱨ ᱤ ᱫᱚ ᱵᱟᱝ, ᱛᱟᱦᱞᱮ ᱛᱟᱹᱨᱤ ᱦᱩᱭᱩᱜᱼᱟ᱾ ᱚᱛ ᱟ ᱤᱨ ᱤ ᱠᱷᱟᱱ ᱪᱮᱫ ᱛᱟᱹᱨᱤ ᱦᱩᱭᱩᱜᱼᱟ? ᱛᱟᱦᱞᱮ ᱚᱱᱟ ᱡᱩᱫᱤ ᱛᱷᱟᱹᱨᱤ ᱠᱟᱛᱷᱟ ᱵᱮᱵᱚᱦᱟᱨ ᱠᱷᱟᱱ, ᱛᱟᱦᱞᱮ ᱪᱤᱠᱟᱹᱭᱟᱵᱚᱱ? ᱛᱷᱟᱹᱨᱤ ᱢᱟᱱᱮ ᱯᱮ ᱵᱩᱡᱮᱫ ᱜᱮᱭᱟ, ᱚᱱᱟ ᱡᱟᱦᱟᱸ ᱠᱚᱛᱮ ᱵᱟᱝᱞᱟ ᱛᱮᱫᱚ ᱠᱚ ᱢᱮᱛᱟᱜᱼᱟ, ᱯᱟᱛᱨᱚ ᱠᱚ ᱢᱮᱛᱟᱜ ᱠᱟᱱᱟ, ᱚᱱᱟ ᱠᱟᱛᱷᱟ ᱠᱟᱱᱟ᱾ ᱚᱱᱟ ᱡᱚᱠᱷᱚᱱ ᱛᱷᱟᱹᱨᱤ ᱵᱚᱱ ᱵᱮᱵᱚᱦᱟᱨᱟ, ᱚᱱᱟ ᱫᱚ ᱚᱛ, ᱛᱟᱨᱯᱚᱨᱮ ᱚᱦᱚ, ᱛᱟᱨᱯᱚᱨᱮ ᱚ ᱠᱟᱛᱷᱟ, ᱱᱚᱰᱮ ᱛᱟᱦᱞᱮ ᱟ ᱦᱩᱭᱩᱜᱼᱟ, ᱟ ᱟᱨ ᱤᱨ ᱟᱨ ᱤ᱾ ᱚᱱᱟ ᱡᱟᱦᱟᱸ ᱠᱚ ᱠᱟᱱᱟ, ᱚᱠ ᱡᱟᱦᱟᱸ ᱵᱚᱱ ᱞᱟᱹᱭᱟᱜ ᱠᱟᱱᱟ, ᱪᱤᱠᱤ ᱛᱮᱫᱚ ᱚᱠ᱾ ᱚᱠ ᱫᱚ ᱪᱤᱠᱟ ᱠᱟᱱᱟ? ᱚᱱᱟᱜᱮ ᱚᱠ ᱢᱮᱱᱟᱜᱼᱟ, ᱢᱮᱱᱠᱷᱟᱱ ᱫᱚ ᱚᱠ, ᱢᱟᱱᱮ ᱡᱟᱦᱟᱸ ᱠᱷᱚ, ᱚᱱᱟ ᱫᱚ ᱚᱠ ᱡᱩᱫᱤ ᱵᱚᱱ ᱞᱟᱹᱭᱟ ᱵᱟᱝᱞᱟ ᱛᱮ ᱠᱷᱟᱱ, ᱛᱟᱦᱞᱮ ᱠᱷᱟᱱ ᱠᱚ ᱦᱤᱡᱩᱜ ᱠᱟᱱᱟ, ᱠᱚ᱾ ᱢᱮᱱᱠᱷᱟᱱ ᱚᱱᱟ ᱨᱮᱱᱟᱜ ᱡᱟᱦᱟᱸ, ᱤᱱᱟᱹ ᱛᱟᱭᱱᱚᱢ ᱵᱟᱝᱞᱟ ᱨᱮ ᱡᱟᱦᱟᱸ ᱞᱮᱠᱟ ᱛᱟᱦᱮᱱᱟ ᱠᱷᱚ, ᱚᱱᱟ ᱟᱹᱲᱟᱹ ᱫᱚ ᱠᱤᱱᱛᱩ ᱪᱤᱠᱤ ᱨᱮᱦᱚᱸ ᱚᱱᱠᱟ ᱫᱚ ᱵᱟᱹᱱᱩᱜᱼᱟ᱾ ᱛᱟᱦᱞᱮ ᱠᱷᱟᱱ ᱚᱱᱟ ᱡᱟᱦᱟᱸ ᱞᱮᱠᱟ ᱵᱚᱱ ᱡᱩᱜᱽ ᱠᱟᱫᱟ, ᱡᱷᱚᱛᱚ ᱟᱹᱲᱟᱹ ᱠᱚ ᱱᱚᱰᱮ ᱛᱤᱱᱟᱹᱜ ᱜᱟᱱ ᱢᱮᱱᱟᱜᱼᱟ? ᱚᱛ, ᱚᱠ, ᱩᱪ, ᱛᱟᱨᱯᱚᱨᱮ ᱮᱯ, ᱛᱟᱨᱯᱚᱨᱮ ᱮᱴ, ᱛᱟᱨᱯᱚᱨᱮ ᱟᱠ, ᱟᱡ, ᱩᱫ, ᱛᱟᱨᱯᱚᱨᱮ ᱠᱟᱱᱟ ᱳᱰ, ᱛᱟᱨᱯᱚᱨᱮ ᱳᱯ᱾ ᱦᱚᱸᱜᱼᱚ ᱱᱚᱣᱟ ᱠᱚ ᱡᱟᱦᱟᱸ ᱟᱹᱲᱟᱹ ᱠᱟᱱᱟ, ᱴᱷᱤᱠ ᱱᱚᱝᱠᱟ ᱠᱟᱛᱮ ᱜᱮ ᱚᱦᱚᱫ ᱢᱮᱥᱟ ᱠᱟᱛᱮ ᱚᱱᱟ ᱨᱮᱱᱟᱜ ᱡᱟᱦᱟᱸ ᱨᱟᱹᱲ, ᱚᱱᱟ ᱫᱚ ᱡᱩᱨᱩᱜᱼᱟ᱾ ᱴᱷᱤᱠ ᱜᱮᱭᱟ? ᱡᱮᱢᱚᱱ ᱦᱩᱭᱩᱜ ᱠᱟᱱᱟ ᱠᱚ, ᱤᱧ ᱥᱟᱵ ᱠᱮᱫᱟ, ᱠᱚ ᱠᱟᱱᱟ ᱥᱮ, ᱟᱫᱚ ᱚᱠ, ᱚᱱᱟ ᱫᱚ ᱠᱚᱧ ᱥᱟᱵ ᱠᱮᱫᱟ ᱤᱧ ᱵᱟᱝᱞᱟ ᱛᱮ᱾ ᱤᱧ ᱥᱟᱯᱳᱡ ᱟᱵᱚ ᱡᱟᱦᱟᱸᱭ ᱠᱚ ᱢᱮᱱᱟᱜ ᱯᱮᱭᱟ, ᱡᱟᱦᱟᱸᱭ ᱠᱚ ᱪᱤᱠᱤ ᱵᱟᱝᱵᱚᱱ ᱵᱟᱲᱟᱭᱟ ᱠᱚᱢ ᱵᱮᱥᱤ ᱟᱵᱚ ᱞᱮᱠᱟ, ᱩᱱᱠᱩ ᱫᱚ ᱵᱟᱝᱞᱟ ᱫᱚ ᱵᱟᱲᱟᱭ ᱜᱮᱭᱟᱵᱚᱱ, ᱤᱝᱨᱮᱡᱤ ᱦᱚᱸᱵᱚᱱ ᱵᱟᱲᱟᱭ ᱜᱮᱭᱟ᱾ ᱟᱫᱚ ᱚᱱᱟ ᱠᱷᱟᱹᱛᱤᱨ ᱛᱮ ᱤᱧ ᱠᱚ ᱡᱩᱫᱤ ᱥᱟᱵ ᱠᱟᱛᱮᱧ ᱞᱟᱹᱭᱟ, ᱛᱟᱦᱞᱮ ᱠᱷᱟᱱ ᱚᱱᱟ ᱫᱚ ᱠᱚᱧ ᱥᱟᱵ ᱠᱮᱫᱟ, ᱠᱚ ᱦᱩᱭᱱᱟ᱾ ᱛᱟᱦᱚᱞᱮ ᱠᱷᱟᱱ ᱚᱱᱟ ᱫᱚᱧ ᱞᱟᱹᱭᱟ ᱠᱷᱟᱞᱟᱜ, ᱠᱷᱟᱞᱟᱜ ᱠᱟᱛᱷᱟ ᱡᱩᱫᱤᱧ ᱵᱮᱵᱚᱦᱟᱨᱟ, ᱠᱷᱟᱞᱟᱜ ᱢᱟᱱᱮ ᱯᱮ ᱵᱩᱡᱮᱫ ᱜᱮᱭᱟ, ᱠᱷᱟᱞᱟᱜ ᱞᱟᱹᱰᱩ, ᱠᱷᱟᱞᱟᱜ ᱨᱮ ᱞᱟᱹᱰᱩ ᱠᱚ ᱮᱢᱚᱜᱼᱟ, ᱠᱷᱟᱞᱟᱜ ᱨᱮ ᱟᱨᱦᱚᱸ ᱱᱚᱝᱠᱟᱱᱟᱜ ᱡᱤᱱᱤᱥ ᱚᱸᱰᱮ ᱵᱮᱵᱚᱦᱟᱨ ᱡᱚᱢ ᱧᱩ ᱞᱟᱹᱜᱤᱫ ᱛᱮ, ᱚᱱᱟ ᱠᱷᱟᱞᱟᱜ ᱡᱩᱫᱤᱧ ᱞᱟᱹᱭᱟ, ᱛᱟᱦᱚᱞᱮ ᱠᱷᱟᱱ ᱟᱯᱮ ᱧᱮᱞ ᱯᱮ, ᱚᱱᱟ ᱡᱩᱫᱤ ᱚᱱᱟ ᱢᱟᱲᱟᱝ ᱞᱮ ᱟᱹᱲᱟᱹ ᱡᱟᱦᱟᱸ ᱞᱮᱠᱟᱧ ᱡᱚᱲᱟᱣ ᱠᱮᱫᱟ, ᱡᱟᱦᱟᱸ ᱞᱮᱠᱟᱧ ᱜᱟᱵᱟᱱ ᱠᱮᱫᱟ, ᱦᱮᱸ, ᱚᱱᱠᱟ ᱡᱩᱫᱤᱧ ᱜᱟᱵᱟᱱ, ᱛᱟᱦᱚᱞᱮ ᱦᱩᱭᱩᱜᱼᱟ ᱟᱵᱚ ᱴᱷᱮᱱ ᱡᱮᱦᱮᱛᱩ ᱠᱷᱚ ᱵᱟᱹᱱᱩᱜᱼᱟ, ᱛᱟᱦᱚᱞᱮ ᱠᱷᱟᱱ ᱡᱩᱫᱤ ᱠᱚ ᱟᱛᱮ ᱡᱩᱫᱤ ᱠᱳᱱᱳ ᱟᱹᱲᱟᱹ ᱵᱮᱵᱚᱦᱟᱨ ᱦᱩᱭᱩᱜᱼᱟ, ᱢᱟᱱᱮ ᱜᱟᱵᱟᱱᱚᱜᱼᱟ, ᱛᱟᱦᱚᱞᱮ ᱤᱧ ᱦᱤᱥᱟᱹᱵ ᱤᱧ ᱠᱷᱟᱞᱟᱜ ᱤᱧ ᱵᱮᱵᱚᱦᱟᱨ ᱮᱫᱟ᱾ ᱛᱟᱦᱚᱞᱮ ᱠᱷᱟᱱ ᱪᱤᱠᱟᱹᱜᱼᱟ? ᱚᱱᱟ ᱵᱷᱩᱞ ᱤᱧ ᱤᱭᱟᱹᱭᱮᱫᱟ, ᱠᱷᱟᱞᱟᱜ᱾ ᱛᱟᱦᱚᱞᱮ ᱱᱚᱣᱟ ᱦᱩᱭᱩᱜ ᱠᱟᱱᱟ ᱠᱷᱚ ᱵᱟᱝᱠᱷᱟᱱ ᱫᱚ ᱠᱟ ᱦᱩᱭᱩᱜ ᱠᱟᱱᱟ, ᱦᱮᱸ ᱥᱮ? ᱚᱱᱟ ᱟᱹᱲᱟᱹ ᱜᱮ ᱤᱧ ᱱᱚᱰᱮ ᱧᱮᱞ ᱯᱮ, ᱚᱸᱰᱮ ᱜᱮ ᱚᱱᱟ ᱡᱩᱫᱤ ᱚᱜ ᱤᱧ ᱢᱮᱥᱟᱜᱼᱟ, ᱛᱟᱦᱚᱞᱮ ᱱᱚᱣᱟ ᱪᱤᱠᱟᱹᱜ ᱠᱟᱱᱟ? ᱠᱷᱟ, ᱦᱮᱸ ᱥᱮ? ᱴᱷᱤᱠ ᱚᱱᱟ ᱡᱟᱦᱟᱸ ᱠᱚ ᱨᱮᱱᱟᱜ ᱟᱹᱲᱟᱹ ᱠᱚ, 10ᱴᱤ ᱡᱟᱦᱟᱸ ᱪᱤᱠᱤ ᱢᱮᱱᱟᱜᱼᱟ, ᱚᱱᱟ 10ᱴᱤ ᱪᱤᱠᱤ ᱨᱮ ᱚᱱᱠᱟ ᱚᱦᱚᱜ ᱢᱮᱥᱟᱜ ᱠᱷᱟᱱ ᱜᱮ ᱚᱱᱟ ᱨᱮᱱᱟᱜ ᱡᱟᱦᱟᱸ ᱨᱟᱹᱲ, ᱚᱱᱟ ᱨᱮᱱᱟᱜ ᱡᱟᱦᱟᱸ ᱨᱚᱲ, ᱚᱱᱟ ᱪᱤᱠᱟᱹᱜᱼᱟ? ᱚᱱᱟ ᱫᱚ ᱡᱩᱨᱩᱜᱼᱟ᱾ ᱴᱷᱤᱠ ᱜᱮᱭᱟ? ᱛᱟᱦᱚᱞᱮ ᱠᱷᱟᱱ ᱪᱤᱠᱟᱹᱜᱼᱟ? ᱟᱵᱚᱣᱟᱜ ᱜᱟᱵᱟᱱ ᱨᱮ ᱱᱚᱝᱠᱟᱱᱟᱜ ᱮᱴᱠᱮᱴᱚᱬᱮ ᱵᱟᱭ ᱦᱤᱡᱩᱜᱼᱟ᱾ ᱢᱮᱱᱠᱷᱟᱱ ᱯᱟᱹᱦᱤᱞ ᱯᱟᱹᱦᱤᱞ ᱡᱟᱦᱟᱸ ᱞᱮᱠᱟ ᱤᱧ ᱚᱞᱪᱤᱠᱤ ᱥᱮᱬᱟ ᱞᱮᱫ, ᱤᱧᱟᱹᱜ ᱢᱚᱱᱮ ᱨᱮᱦᱚᱸ ᱱᱚᱝᱠᱟ ᱛᱟᱦᱮᱸ ᱠᱟᱱ ᱛᱤᱧ ᱜᱮᱭᱟ᱾ ᱤᱱᱟᱹ ᱠᱷᱟᱹᱛᱤᱨ ᱛᱮ ᱤᱧᱟᱹᱜ ᱱᱚᱝᱠᱟᱱᱟᱜ ᱜᱟᱞᱢᱟᱨᱟᱣ ᱨᱮᱱᱟᱜ ᱤᱧ ᱢᱚᱱᱮ ᱠᱮᱫᱟ ᱡᱮ ᱦᱚᱭᱛᱳ ᱡᱟᱦᱟᱸᱭ ᱡᱟᱦᱟᱸ ᱱᱟᱣᱟ ᱪᱤᱠᱤ ᱠᱚ ᱥᱮᱬᱟᱭᱟ, ᱩᱱᱠᱩ ᱴᱷᱮᱱ ᱫᱚ ᱱᱚᱝᱠᱟᱱ ᱮᱴᱠᱮᱴᱚᱬᱮ ᱛᱟᱦᱮᱸ ᱫᱟᱲᱮᱭᱟᱜᱼᱟ᱾ ᱪᱮᱫᱟᱜ ᱥᱮ ᱡᱚᱠᱷᱚᱱ ᱜᱮ ᱱᱚᱝᱠᱟᱱᱟᱜ ᱡᱳᱨ ᱟᱹᱲᱟᱹ ᱠᱚ ᱵᱮᱱᱟᱜᱼᱟ, ᱡᱮᱢᱚᱱ ᱚᱱᱟ ᱠᱷᱟᱞᱟᱜ ᱠᱟᱛᱷᱟᱧ ᱵᱮᱵᱚᱦᱟᱨ ᱠᱮᱫᱟ, ᱛᱟᱨᱯᱚᱨᱮ ᱱᱚᱰᱮ ᱢᱮᱱᱟᱜᱼᱟ, ᱩᱪ ᱢᱮᱱᱟᱜᱼᱟ, ᱛᱟᱦᱚᱞᱮ ᱠᱷᱟᱱ ᱚᱱᱟ ᱫᱚ ᱩᱪ ᱢᱮᱱᱟᱜᱼᱟ, ᱢᱟᱱᱮ ᱪᱚ, ᱵᱟᱝᱞᱟ ᱠᱟᱛᱷᱟ ᱛᱮ ᱞᱟᱹᱭ ᱠᱷᱟᱱ ᱪᱚ ᱦᱩᱭᱩᱜᱼᱟ᱾ ᱛᱟᱦᱚᱞᱮ ᱠᱷᱟᱱ ᱚᱱᱟ ᱨᱮᱱᱟᱜ ᱡᱟᱦᱟᱸ ᱞᱮᱠᱟ ᱮᱴᱟᱜ ᱟᱹᱲᱟᱹ ᱠᱚ ᱢᱮᱱᱟᱜᱼᱟ, ᱦᱮᱸ, ᱴᱷᱚ ᱫᱚ ᱟᱫᱚ ᱵᱟᱭ ᱦᱤᱡᱩᱜ ᱠᱟᱱᱟ, ᱵᱟᱹᱱᱩᱜᱼᱟ ᱟᱵᱚ ᱴᱷᱮᱱ ᱪᱤᱠᱤ᱾ ᱛᱟᱦᱚᱞᱮ ᱚᱱᱟ ᱴᱷᱤᱠ ᱚᱱᱠᱟ ᱠᱟᱛᱮ ᱜᱮ ᱯᱚ ᱢᱮᱱᱟᱜᱼᱟ, ᱯᱷᱚ ᱵᱟᱹᱱᱩᱜᱼᱟ, ᱩᱴ ᱢᱮᱱᱟᱜᱼᱟ, ᱟᱨ ᱛᱟᱨᱯᱚᱨᱮ ᱴᱷᱚ ᱵᱟᱹᱱᱩᱜᱼᱟ, ᱴᱚ ᱢᱮᱱᱟᱜᱼᱟ, ᱴᱷᱚ ᱵᱟᱹᱱᱩᱜᱼᱟ ᱟᱵᱚ ᱴᱷᱮᱱ, ᱜᱚ ᱢᱮᱱᱟᱜᱼᱟ, ᱜᱷᱚ ᱵᱟᱹᱱᱩᱜᱼᱟ ᱟᱵᱚ ᱴᱷᱮᱱ᱾ ᱛᱟᱨᱯᱚᱨᱮ ᱟᱡ, ᱡᱟᱦᱟᱸ ᱫᱚ ᱡᱩᱫᱤ ᱵᱩᱜᱤ ᱡᱚ ᱚᱱᱛᱚ ᱥᱚ ᱡᱟᱦᱟᱸ ᱜᱮᱵᱚᱱ ᱞᱟᱹᱭᱟ, ᱡᱷᱚ ᱢᱮᱱᱟᱜᱼᱟ, ᱚᱸᱰᱮ ᱡᱚ ᱵᱟᱹᱱᱩᱜᱼᱟ, ᱦᱮᱸ ᱥᱮ? ᱚᱱᱠᱟ ᱩᱫ ᱠᱟᱛᱷᱟ ᱡᱩᱫᱤ ᱵᱚᱱ ᱢᱮᱱᱟ, ᱛᱟᱦᱚᱞᱮ ᱪᱤᱠᱟᱹᱜ ᱠᱟᱱᱟ? ᱚᱸᱰᱮ ᱫᱚ ᱢᱮᱱᱟᱜᱼᱟ, ᱢᱮᱱᱠᱷᱟᱱ ᱫᱷᱚ ᱫᱚ ᱵᱟᱹᱱᱩᱜᱼᱟ ᱟᱵᱚᱣᱟᱜ ᱪᱤᱠᱤ ᱨᱮ᱾ ᱚᱱᱟ ᱫᱚ ᱱᱚᱝᱠᱟ ᱠᱟᱛᱮ ᱵᱮᱱᱟᱜᱼᱟ, ᱴᱷᱤᱠ ᱜᱮᱭᱟ? ᱚᱱᱟ ᱚᱞᱪᱤᱠᱤ ᱨᱮᱱᱟᱜ ᱡᱟᱦᱟᱸ ᱵᱳᱭᱥᱤᱥᱴᱚ ᱠᱚ ᱢᱮᱱᱟᱜᱼᱟ, ᱚᱱᱟ ᱡᱩᱫᱟᱹ ᱢᱟᱪᱷᱟ ᱢᱤᱫᱴᱟᱝ ᱵᱤᱥᱚᱭ᱾ ᱱᱚᱣᱟ ᱟᱹᱰᱤ ᱢᱚᱡᱽ, ᱡᱟᱦᱟᱸ ᱞᱮᱠᱟ ᱚᱞᱚᱜᱼᱟ, ᱚᱱᱮ ᱚᱱᱠᱟ ᱜᱮ ᱨᱚᱲᱚᱜᱼᱟ, ᱟᱨ ᱚᱱᱠᱟ ᱜᱮ ᱚᱞᱚᱜᱼᱟ, ᱚᱱᱠᱟ ᱜᱮ ᱨᱚᱲᱚᱜᱼᱟ, ᱚᱱᱠᱟ ᱜᱮ ᱨᱚᱲᱚᱜᱼᱟ, ᱚᱱᱠᱟ ᱜᱮ ᱚᱞᱚᱜᱼᱟ᱾ ᱟᱫᱚ ᱚᱱᱟ ᱠᱷᱟᱹᱛᱤᱨ ᱛᱮ ᱥᱟᱱᱛᱟᱲᱤ ᱯᱟᱹᱨᱥᱤ ᱱᱚᱣᱟ ᱨᱮᱱᱟᱜ ᱞᱟᱹᱠᱛᱤ ᱟᱹᱰᱤ ᱵᱟᱹᱲᱛᱤ ᱢᱮᱱᱟᱜᱼᱟ᱾ ᱚᱱᱟ ᱠᱷᱟᱹᱛᱤᱨ ᱛᱮ ᱟᱵᱚ ᱴᱷᱮᱱ ᱪᱤᱠᱤ ᱡᱟᱦᱟᱸ ᱥᱮᱬᱟ ᱨᱮᱱᱟᱜ ᱞᱟᱹᱠᱛᱤ ᱱᱤᱛᱚᱜ ᱯᱟᱲᱟᱣ ᱟᱠᱟᱱᱟ᱾ ᱚᱱᱟ ᱤᱫᱤ ᱠᱟᱛᱮ ᱠᱟᱹᱢᱤ ᱠᱟᱹᱥᱱᱤ ᱦᱚᱸ ᱦᱩᱭᱩᱜ ᱠᱟᱱᱟ ᱢᱚᱡᱽ ᱫᱷᱟᱨᱟᱛᱮ᱾ ᱛᱟᱦᱞᱮ ᱱᱚᱣᱟ ᱩᱫ ᱦᱚᱸ ᱴᱷᱤᱠ ᱚᱱᱠᱟ ᱠᱟᱛᱮ ᱯᱮ ᱵᱮᱵᱚᱦᱟᱨ ᱫᱟᱲᱮᱭᱟᱜᱼᱟ᱾ ᱟᱨ ᱡᱟᱦᱟᱸ ᱞᱮᱠᱟ ᱫᱷᱚᱨᱚᱢ ᱢᱮᱱᱟᱜᱼᱟ, ᱤᱧ ᱡᱩᱫᱤᱧ ᱞᱟᱹᱭᱟ ᱱᱚᱰᱮ, ᱫᱷᱚᱨᱚᱢ ᱠᱟᱛᱷᱟ ᱡᱩᱫᱤᱧ ᱢᱮᱱᱟ, ᱛᱟᱦᱞᱮ ᱱᱚᱰᱮ ᱫᱚ ᱩᱫ ᱴᱷᱤᱠᱟ᱾ ᱩᱫ, ᱛᱟᱦᱞᱮ ᱟᱵᱚ ᱴᱷᱮᱱ ᱪᱮᱫ ᱵᱚᱱ ᱞᱟᱹᱭ ᱠᱮᱫᱟ? ᱢᱟᱲᱟᱝ ᱛᱮ ᱤᱧ ᱞᱟᱹᱭ ᱠᱮᱫᱟᱹᱧ ᱡᱮ ᱨᱟᱦᱟ ᱟᱲᱟᱝ ᱠᱚᱫᱚ ᱢᱤᱫᱴᱟᱝ ᱢᱤᱫᱴᱟᱝ ᱪᱤᱠᱤ ᱥᱟᱶ ᱡᱚᱲᱟᱣ ᱠᱟᱛᱮ ᱚᱱᱟ ᱨᱮᱱᱟᱜ ᱟᱹᱲᱟᱹᱭ ᱵᱮᱱᱟᱣ, ᱟᱹᱲᱟᱹ ᱠᱷᱚᱱᱟᱜ ᱢᱤᱫᱴᱟᱝ ᱟᱹᱭᱟᱹᱛᱮ ᱵᱮᱱᱟᱣ᱾ ᱤᱱᱟᱹ ᱛᱟᱭᱚᱢ ᱢᱤᱫᱴᱟᱝ ᱪᱤᱠᱤ ᱟᱨ ᱢᱤᱫᱴᱟᱝ ᱨᱟᱦᱟ ᱟᱲᱟᱝ, ᱢᱤᱫᱴᱟᱝ ᱠᱮᱪᱮᱫ ᱟᱲᱟᱝ᱾ ᱮᱠᱮᱱ ᱠᱮᱪᱮᱫ ᱟᱲᱟᱝ ᱛᱮᱫᱚ ᱠᱤᱱᱛᱩ ᱟᱹᱲᱟᱹ ᱫᱚ ᱵᱟᱭ ᱵᱮᱱᱟᱣ᱾ ᱴᱷᱤᱠ ᱜᱮᱭᱟ? ᱢᱤᱫᱴᱟᱝ ᱠᱮᱪᱮᱫ ᱟᱲᱟᱝ ᱟᱨ ᱢᱤᱫᱴᱟᱝ ᱨᱟᱦᱟ ᱟᱲᱟᱝ ᱢᱤᱫ ᱛᱟᱭᱚᱢ ᱢᱤᱫ ᱚᱱᱠᱟ ᱜᱟᱞᱟᱝ ᱜᱟᱵᱟᱱ ᱠᱟᱛᱮ ᱜᱮ ᱥᱟᱱᱛᱟᱲᱤ ᱨᱮᱱᱟᱜ ᱢᱤᱫᱴᱟᱝ ᱟᱹᱲᱟᱹ ᱫᱚ, ᱥᱮ ᱥᱟᱱᱛᱟᱲᱤ ᱯᱟᱹᱨᱥᱤ ᱨᱮᱱᱟᱜ ᱢᱤᱫᱴᱟᱝ ᱟᱹᱲᱟᱹ ᱫᱚ ᱵᱮᱱᱟᱜᱼᱟ᱾ ᱟᱨ ᱚᱱᱟ ᱟᱹᱲᱟᱹ ᱞᱟᱹᱭᱚᱜ ᱠᱟᱱᱟ, ᱢᱟᱱᱮ ᱚᱱᱟ ᱜᱟᱵᱟᱱ ᱦᱚᱸ ᱚᱱᱟ ᱥᱟᱶ ᱥᱟᱶ ᱛᱮᱠᱚ ᱚᱞ ᱤᱫᱤᱭᱟ᱾ ᱴᱷᱤᱠ ᱜᱮᱭᱟ? ᱱᱚᱝᱠᱟ ᱜᱮ ᱢᱤᱫᱴᱟᱝ ᱪᱤᱠᱤ, ᱢᱤᱫᱴᱟᱝ ᱨᱟᱦᱟ ᱟᱲᱟᱝ ᱥᱟᱶ ᱠᱮᱪᱮᱫ ᱟᱲᱟᱝ, ᱠᱮᱪᱮᱫ ᱟᱲᱟᱝ ᱥᱟᱶ ᱨᱟᱦᱟ ᱟᱲᱟᱝ ᱜᱟᱵᱟᱱ ᱢᱤᱫ ᱠᱟᱛᱮ ᱟᱹᱲᱟᱹ ᱠᱚᱫᱚ ᱵᱮᱱᱟᱜᱼᱟ᱾ ᱤᱱᱟᱹ ᱛᱟᱭᱱᱚᱢ ᱧᱮᱞ ᱯᱮ, ᱛᱟᱭᱚᱢ ᱥᱮᱫ ᱥᱮᱱᱚᱜ ᱠᱟᱱᱟ᱾ ᱛᱟᱦᱞᱮ ᱱᱚᱣᱟ ᱚᱛ ᱨᱮᱱᱟᱜ ᱡᱟᱦᱟᱸ ᱢᱮᱱᱟᱜᱼᱟ, ᱛᱟᱨᱯᱚᱨ ᱚᱠ ᱨᱮᱱᱟᱜ ᱡᱟᱦᱟᱸ ᱢᱮᱱᱟᱜᱼᱟ, ᱚᱜ ᱨᱮᱱᱟᱜ ᱡᱟᱦᱟᱸ ᱢᱮᱱᱟᱜᱼᱟ, ᱟᱡ ᱨᱮᱱᱟᱜ ᱡᱟᱦᱟᱸ ᱢᱮᱱᱟᱜᱼᱟ, ᱩᱪ ᱨᱮᱱᱟᱜ ᱡᱟᱦᱟᱸ ᱢᱮᱱᱟᱜᱼᱟ, ᱩᱫ ᱨᱮᱱᱟᱜ ᱡᱟᱦᱟᱸ ᱢᱮᱱᱟᱜᱼᱟ, ᱛᱟᱨᱯᱚᱨᱮ ᱮᱯ, ᱮᱴ, ᱩᱴ, ᱛᱟᱨᱯᱚᱨᱮ ᱠᱟᱱᱟ ᱳᱯ᱾ ᱱᱚᱣᱟ ᱠᱚ ᱥᱟᱱᱟᱢ ᱡᱟᱦᱟᱸ ᱠᱚ ᱟᱹᱲᱟᱹ ᱠᱚ ᱢᱮᱱᱟᱜᱼᱟ, ᱚᱱᱟ ᱟᱹᱲᱟᱹ ᱠᱚ ᱵᱷᱤᱛᱤᱨ ᱨᱮ ᱪᱮᱫ ᱞᱮᱠᱟ ᱠᱟᱛᱮ ᱡᱩᱨ ᱟᱹᱲᱟᱹ ᱠᱚ ᱵᱮᱱᱟᱜ ᱠᱟᱱᱟ, ᱚᱱᱟᱧ ᱩᱫᱩᱜ ᱟᱯᱮ ᱯᱮᱭᱟ᱾ ᱚᱸᱰᱮ ᱚᱛ ᱨᱮ ᱡᱩᱫᱤ ᱚᱱᱟ ᱡᱟᱦᱟᱸ ᱚᱦᱚᱜ ᱨᱮᱱᱟᱜ ᱵᱮᱵᱚᱦᱟᱨ ᱚᱸᱰᱮᱧ ᱩᱫᱩᱜ ᱟᱯᱮ ᱯᱮᱭᱟ, ᱚᱱᱟ ᱛᱟᱭᱱᱚᱢ ᱜᱮ ᱚᱱᱟ ᱨᱮᱱᱟᱜ ᱟᱹᱲᱟᱹ ᱫᱚ ᱛᱷᱚ ᱫᱚ ᱵᱮᱱᱟᱜᱼᱟ᱾ ᱤᱱᱟᱹ ᱛᱟᱭᱱᱚᱢ ᱜᱚ ᱠᱷᱚᱱᱟᱜ ᱜᱷᱚ ᱦᱚᱸ ᱵᱮᱱᱟᱜᱼᱟ᱾ ᱚᱱᱠᱟ ᱠᱟᱛᱮ ᱜᱮ ᱟᱯᱮ ᱢᱤᱫᱴᱟᱝ ᱢᱤᱫᱴᱟᱝ ᱟᱹᱲᱟᱹ ᱨᱮᱱᱟᱜ ᱟᱹᱲᱟᱹ ᱯᱮ ᱵᱮᱱᱟᱣ ᱫᱟᱲᱮᱭᱟᱜᱼᱟ᱾ ᱤᱧᱟᱹᱜ ᱠᱟᱛᱷᱟ ᱡᱟᱦᱟᱸ ᱟᱯᱮ ᱦᱚᱭᱛᱳ ᱱᱤᱥᱪᱚᱭ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱟᱨ ᱡᱩᱫᱤ ᱵᱟᱝ ᱯᱮ ᱵᱩᱡᱷᱟᱹᱣ ᱫᱟᱲᱮᱭᱟᱜ ᱠᱷᱟᱱ ᱚᱱᱟ ᱤᱧ ᱴᱷᱮᱱ ᱠᱩᱠᱞᱤ ᱯᱮ ᱫᱚᱦᱚ ᱫᱟᱲᱮᱭᱟᱜᱼᱟ᱾ ᱚᱱᱟ ᱫᱚ, ᱤᱱᱟᱹ ᱛᱟᱭᱱᱚᱢ ᱤᱧ ᱥᱮᱱᱚᱜ ᱠᱟᱱᱟ ᱪᱮᱫ ᱞᱮᱠᱟ ᱠᱟᱛᱮ ᱚᱱᱟ ᱫᱚ ᱡᱟᱦᱟᱸ ᱥᱚᱦᱚᱡ ᱡᱟᱦᱟᱸ ᱞᱮᱠᱟ ᱮᱠᱵᱟᱨᱮ ᱛᱮ ᱪᱤᱠᱤ ᱠᱚ ᱵᱮᱱᱟᱜᱼᱟ, ᱪᱤᱠᱤ ᱠᱚ ᱡᱚᱲᱟᱣ ᱠᱟᱛᱮ ᱜᱟᱵᱟᱱ ᱜᱟᱱᱚᱜᱼᱟ, ᱚᱱᱟ ᱠᱚ ᱤᱧ ᱩᱫᱩᱜ ᱟᱯᱮ ᱠᱟᱱᱟ᱾ ᱪᱮᱫ ᱞᱮᱠᱟ ᱠᱟᱛᱮ ᱟᱯᱮ ᱡᱷᱚᱛᱚ ᱠᱷᱚᱱ ᱯᱟᱹᱦᱤᱞ ᱡᱟᱦᱟᱸ ᱠᱚ ᱮᱠᱟᱞ ᱜᱮ ᱮᱠᱫᱚᱢ ᱚᱞᱪᱤᱠᱤ ᱵᱟᱝ ᱯᱮ ᱵᱟᱲᱟᱭ ᱛᱟᱵᱚᱱᱟ, ᱮᱠᱫᱚᱢ ᱯᱮ ᱦᱤᱡᱩᱜ ᱠᱟᱱ ᱛᱟᱵᱚᱱᱟ ᱱᱚᱣᱟ ᱚᱞᱪᱤᱠᱤ ᱥᱮᱬᱟ ᱞᱟᱹᱜᱤᱫ ᱟᱹᱰᱤ ᱢᱚᱱᱮᱨᱮ ᱥᱟᱱᱟ ᱨᱟᱠᱟᱵ ᱟᱠᱟᱱᱟ, ᱚᱱᱠᱟᱱ ᱠᱚ ᱫᱚ ᱱᱚᱝᱠᱟ ᱠᱟᱛᱮ ᱜᱮ ᱯᱟᱹᱦᱤᱞ ᱫᱚ ᱚᱞᱪᱤᱠᱤ ᱜᱟᱵᱟᱱ ᱫᱚ ᱥᱮᱬᱟᱭ ᱛᱟᱵᱚᱱ ᱯᱮ, ᱛᱟᱦᱚᱞᱮ ᱠᱷᱟᱱ ᱜᱮ ᱵᱷᱟᱜᱮᱭᱟ᱾ ᱪᱮᱫ ᱞᱮᱠᱟ? ᱧᱮᱞ ᱯᱮ, ᱤᱧ ᱱᱚᱰᱮ ᱥᱟᱨᱡᱚᱢ ᱠᱟᱛᱷᱟᱧ ᱵᱮᱵᱚᱦᱟᱨ ᱠᱟᱫᱟ᱾ ᱪᱮᱠᱟ ᱠᱟᱹᱫᱟᱹᱧ? ᱤᱥ ᱯᱞᱟᱥ ᱟ ᱯᱞᱟᱥ ᱟ ᱤᱨ ᱯᱞᱟᱥ ᱟᱡ, ᱤᱱᱟᱹ ᱛᱟᱭᱱᱚᱢ ᱚ, ᱛᱟᱨᱯᱚᱨᱮ ᱟᱢ, ᱱᱚᱣᱟ ᱠᱚ ᱵᱮᱵᱚᱦᱟᱨ ᱠᱟᱱᱟ᱾ ᱡᱷᱚᱛᱚ ᱠᱷᱚᱱ ᱧᱮᱞ ᱯᱮ ᱪᱤᱠᱟ ᱠᱟᱱᱟ, ᱤᱥ ᱟ ᱥᱟ, ᱴᱷᱤᱠ ᱜᱮᱭᱟ, ᱤᱱᱟᱹ ᱛᱟᱭᱱᱚᱢ ᱤᱥ ᱟ ᱤᱨ ᱥᱟᱨ, ᱤᱱᱟᱹ ᱛᱟᱭᱱᱚᱢ ᱤᱥ ᱟ ᱤᱨ ᱟᱡ ᱟᱨ ᱚ ᱥᱟᱨ ᱡᱚ, ᱤᱱᱟᱹ ᱛᱟᱭᱱᱚᱢ ᱤᱥ ᱟ ᱤᱨ, ᱛᱟᱨᱯᱚᱨᱮ ᱟᱡ, ᱤᱱᱟᱹ ᱛᱟᱭᱱᱚᱢ ᱚ, ᱤᱱᱟᱹ ᱛᱟᱭᱱᱚᱢ ᱟᱢ, ᱥᱟᱨᱡᱚᱢ᱾ ᱴᱷᱤᱠ ᱜᱮᱭᱟ, ᱱᱚᱣᱟ ᱜᱮ ᱡᱩᱫᱤ ᱤᱧ ᱠᱟᱹᱴᱤᱡ ᱤᱧ ᱱᱚᱣᱟ ᱥᱟᱨᱡᱚᱢ ᱠᱟᱛᱷᱟᱧ ᱵᱟᱫ ᱠᱮᱫᱟ, ᱱᱚᱰᱮ ᱱᱚᱣᱟ ᱤᱧ ᱥᱟᱨᱡᱚᱢ ᱠᱟᱛᱷᱟ ᱜᱤᱧ ᱵᱟᱫ ᱜᱤᱰᱤ ᱠᱮᱫᱟ᱾ ᱱᱚᱣᱟ ᱡᱚᱠᱷᱚᱱ ᱯᱟᱨᱠᱚᱢ ᱦᱩᱭᱩᱜᱼᱟ, ᱤᱱᱟᱹ ᱯᱟ, ᱤᱱᱟᱹ ᱛᱟᱭᱱᱚᱢ ᱱᱚᱣᱟ ᱯᱟ ᱦᱩᱭᱱᱟ, ᱧᱮᱞ ᱯᱮ, ᱤᱱᱟᱹ ᱯᱟᱨ, ᱤᱱᱟᱹ ᱛᱟᱭᱱᱚᱢ ᱯᱟᱨ ᱠᱚ, ᱤᱱᱟᱹ ᱛᱟᱭᱱᱚᱢ ᱯᱟᱨᱠᱚᱢ᱾ ᱴᱷᱤᱠ ᱜᱮᱭᱟ᱾ ᱨᱟᱦᱟ ᱟᱲᱟᱝ ᱱᱚᱣᱟ ᱠᱤᱱ ᱥᱟᱝ ᱟᱨ ᱢᱤᱫᱴᱟᱝ, ᱱᱚᱣᱟ ᱥᱟᱝ ᱱᱚᱣᱟ ᱨᱮ ᱵᱟᱨᱭᱟ ᱡᱟᱦᱟᱸ ᱮᱯ ᱟᱨ ᱤᱨ, ᱚᱱᱟ ᱠᱤᱱ ᱵᱟᱨᱭᱟ ᱛᱮ ᱯᱟᱨ ᱠᱟᱛᱷᱟ ᱩᱱᱤ ᱟ ᱛᱟᱞᱟᱛᱮ ᱚᱸᱰᱮ ᱜᱟᱵᱟᱱ ᱦᱚᱪᱚ ᱠᱟᱫᱟᱭ᱾ ᱤᱱᱟᱹ ᱯᱟᱨᱠᱚ, ᱤᱱᱟᱹ ᱛᱟᱭᱱᱚᱢ ᱯᱟᱨᱠᱚᱢ᱾ ᱴᱷᱤᱠ ᱜᱮᱭᱟ᱾ ᱱᱚᱝᱠᱟ ᱜᱮ ᱡᱩᱫᱤ ᱟᱯᱮ ᱯᱮ ᱠᱚᱭᱚᱜᱟ ᱱᱚᱛᱮ, ᱱᱚᱰᱮ ᱱᱚᱝᱠᱟ ᱵᱮᱵᱚᱦᱟᱨ ᱠᱟᱫᱟ, ᱱᱚᱰᱮ ᱢᱟᱛᱠᱚᱢ ᱠᱟᱛᱷᱟ ᱵᱮᱵᱚᱦᱟᱨ ᱠᱟᱱᱟ, ᱚᱱᱟ ᱦᱚᱸ ᱟᱢ, ᱤᱱᱟᱹ ᱛᱟᱭᱱᱚᱢ ᱧᱮᱞ ᱯᱮ, ᱟ ᱢᱤᱫᱴᱟᱝ ᱵᱟᱹᱭᱥᱟᱹᱣ ᱠᱟᱱᱟ᱾ ᱤᱱᱟᱹ ᱛᱟᱭᱱᱚᱢ ᱚᱱᱟ ᱫᱚ ᱢᱟᱛ ᱦᱩᱭ ᱠᱟᱱᱟ, ᱤᱱᱟᱹ ᱛᱟᱭᱱᱚᱢ ᱢᱟᱛ ᱠᱚᱢ᱾ ᱴᱷᱤᱠ ᱜᱮᱭᱟ, ᱤᱱᱟᱹ ᱛᱟᱭᱱᱚᱢ ᱟᱠ, ᱤᱱᱟᱹ ᱛᱟᱭᱱᱚᱢ ᱚ, ᱤᱱᱟᱹ ᱛᱟᱭᱱᱚᱢ ᱟᱢ, ᱢᱟᱛ ᱠᱚᱢ᱾ ᱴᱷᱤᱠ ᱜᱮᱭᱟ, ᱱᱚᱰᱮ ᱚᱛ, ᱚᱸᱰᱮ ᱡᱟᱦᱟᱸ ᱤᱧ ᱞᱟᱹᱭ ᱠᱮᱫ ᱜᱤᱧ ᱡᱮ ᱵᱟᱝᱞᱟ ᱨᱮ ᱡᱟᱦᱟᱸ ᱟᱢᱚᱨᱟ ᱠᱟᱛᱷᱟᱧ ᱵᱮᱵᱚᱦᱟᱨ ᱠᱮᱫᱟ, ᱚᱸᱰᱮ ᱟᱯᱮ ᱯᱮ ᱧᱮᱞ ᱠᱮᱫᱟ ᱚ ᱨᱮᱱᱟᱜ ᱢᱚᱨ ᱥᱟᱶ ᱥᱟᱶᱛᱮ ᱚ ᱨᱮᱱᱟᱜ ᱢᱤᱫᱴᱟᱝ ᱚᱸᱰᱮ ᱜᱚᱭᱚᱱ ᱥᱮ ᱢᱤᱫᱴᱟᱝ ᱩᱪᱪᱟᱨᱚᱱ ᱦᱤᱡᱩᱜ ᱠᱟᱱ ᱜᱮᱭᱟ, ᱡᱚᱲ ᱦᱤᱡᱩᱜ ᱠᱟᱱ ᱜᱮᱭᱟ, ᱢᱮᱱᱠᱷᱟᱱ ᱚᱸᱰᱮ ᱚ, ᱢᱮᱱᱠᱷᱟᱱ ᱚᱸᱰᱮ ᱢᱟᱛ, ᱟᱫᱚ ᱱᱚᱰᱮ ᱫᱚ ᱚ ᱨᱮᱱᱟᱜ ᱫᱚ ᱠᱳᱱᱳ ᱚᱱᱟ ᱟᱢ, ᱤᱱᱟᱹ ᱛᱟᱭᱱᱚᱢ ᱟ, ᱤᱱᱟᱹ ᱛᱟᱭᱱᱚᱢ ᱚᱛ᱾ ᱱᱚᱜᱼᱚᱭ ᱡᱟᱦᱟᱸ ᱠᱟᱛᱷᱟᱧ ᱞᱟᱹᱭ ᱠᱮᱫᱟ, ᱢᱟᱛ᱾ ᱚᱱᱟ ᱛᱟᱭᱱᱚᱢ ᱠᱳᱱᱳ ᱟᱨ ᱮᱴᱟᱜ ᱡᱟᱦᱟᱸ ᱨᱟᱦᱟ ᱟᱲᱟᱝ ᱠᱚᱨᱮᱱᱟᱜ ᱠᱳᱱᱳ ᱚᱸᱰᱮ ᱥᱟᱱᱟ ᱜᱮ ᱵᱟᱭ ᱦᱤᱡᱩᱜ ᱠᱟᱱᱟ, ᱥᱮ ᱚᱸᱰᱮ ᱨᱟᱹᱲ ᱥᱟᱶᱛᱮ ᱚᱸᱰᱮ ᱜᱮ ᱡᱚᱲ ᱜᱮ ᱵᱟᱭ ᱦᱤᱡᱩᱜ ᱠᱟᱱᱟ, ᱡᱚᱲᱟᱣ ᱜᱮ ᱵᱟᱭ ᱦᱤᱡᱩᱜ ᱠᱟᱱᱟ᱾ ᱛᱟᱦᱚᱞᱮ ᱠᱷᱟᱱ ᱪᱤᱠᱟᱹᱭᱟᱵᱚᱱ? ᱚᱸᱰᱮ ᱫᱚ ᱢᱟᱛ, ᱤᱱᱟᱹ ᱛᱟᱭᱱᱚᱢ ᱚᱠ, ᱚᱠ, ᱚᱠ ᱨᱮ ᱪᱤᱠᱟᱹᱜ ᱠᱟᱱᱟ? ᱚ ᱨᱮᱱᱟᱜ ᱢᱤᱫᱴᱟᱝ ᱢᱟᱛ ᱠᱚᱢ, ᱠᱚᱢ, ᱢᱟᱛ ᱠᱚᱢ᱾ ᱴᱷᱤᱠ ᱜᱮᱭᱟ? ᱛᱟᱦᱚᱞᱮ ᱱᱚᱣᱟ ᱢᱟᱛᱠᱚᱢ ᱪᱤᱠᱟᱹᱭᱮᱱᱟ? ᱟᱢ, ᱡᱚᱛᱚ ᱠᱷᱚᱱ ᱟᱢ ᱟᱨ ᱟ, ᱤᱱᱟᱹ ᱛᱟᱭᱱᱚᱢ ᱢᱟ ᱠᱟᱱᱟ, ᱤᱱᱟᱹ ᱛᱟᱭᱱᱚᱢ ᱟᱢ, ᱟ, ᱚᱛ, ᱤᱱᱟᱹ ᱛᱟᱭᱱᱚᱢ ᱢᱟᱛ ᱠᱟᱱᱟ, ᱤᱱᱟᱹ ᱛᱟᱭᱱᱚᱢ ᱢᱟᱛᱠᱚᱢ, ᱢᱟᱛᱠᱚ, ᱟᱢ, ᱟ, ᱚᱛ, ᱚᱠ ᱟᱨ ᱚ, ᱢᱟᱛᱠᱚ, ᱟᱨ ᱤᱱᱟᱹ ᱛᱟᱭᱱᱚᱢ ᱜᱮ ᱢᱟᱛᱠᱚᱢ ᱠᱟᱛᱷᱟ ᱵᱮᱵᱚᱦᱟᱨ ᱟᱠᱟᱱᱟ᱾ ᱚᱸᱰᱮ ᱟᱨᱚ ᱮᱴᱟᱜ ᱡᱟᱦᱟᱱ ᱟᱹᱲᱟᱹ ᱟᱯᱮ ᱯᱮ ᱵᱮᱵᱚᱦᱟᱨ ᱫᱟ᱾ ᱤᱧ ᱡᱮᱢᱚᱱ ᱱᱚᱰᱮ ᱡᱮᱢᱚᱱ ᱥᱟᱨᱡᱚᱢ ᱛᱟᱦᱮᱸ ᱠᱟᱱᱟ, ᱱᱚᱰᱮᱧ ᱯᱟᱨᱠᱚᱢ ᱠᱮᱫᱟ᱾ ᱱᱚᱣᱟ ᱫᱚ ᱮᱠᱵᱟᱨᱮ ᱥᱚᱡᱷᱮ ᱟᱹᱲᱟᱹ ᱠᱟᱱᱟ, ᱡᱟᱦᱟᱸ ᱞᱮᱠᱟᱱᱟᱜ ᱟᱹᱲᱟᱹ ᱠᱚᱨᱮ ᱫᱚ ᱦᱚᱭᱛᱳ ᱢᱩ ᱴᱩᱰᱟᱹᱜ, ᱜᱟᱹᱞᱩ ᱴᱩᱰᱟᱹᱜ, ᱨᱮᱞᱟ, ᱯᱷᱮᱠᱟ, ᱚᱛ ᱨᱮᱱᱟᱜ ᱵᱮᱵᱚᱦᱟᱨ ᱵᱟᱹᱱᱩᱜᱼᱟ᱾ ᱟᱨ ᱡᱟᱦᱟᱸ ᱞᱮᱠᱟ ᱚᱱᱟ ᱟᱹᱲᱟᱹ ᱠᱚ ᱡᱟᱦᱟᱸ ᱠᱟᱛᱷᱟ ᱢᱟᱲᱟᱝ ᱫᱤᱧ ᱞᱟᱹᱭ ᱠᱮᱫᱟ, ᱛᱚ ᱠᱷᱚᱱ ᱛᱷᱚ, ᱫᱚ ᱠᱷᱚᱱ ᱫᱷᱚ, ᱚᱱᱠᱟᱱᱟᱜ ᱟᱹᱲᱟᱹ ᱨᱮᱱᱟᱜ ᱵᱮᱵᱚᱦᱟᱨ ᱚᱸᱰᱮ ᱵᱟᱹᱱᱩᱜᱼᱟ᱾ ᱛᱟᱦᱚᱞᱮ ᱠᱷᱟᱱ ᱱᱚᱣᱟ ᱫᱚ ᱥᱚᱡᱷᱮ ᱥᱚᱡᱷᱮ ᱯᱟᱹᱦᱤᱞ ᱡᱟᱦᱟᱸ ᱡᱟᱦᱟᱸ ᱥᱚᱞᱦᱮ ᱟᱹᱲᱟᱹ ᱠᱚ ᱢᱮᱱᱟᱜᱼᱟ, ᱚᱱᱟ ᱠᱚᱨᱮ ᱯᱟᱹᱦᱤᱞ ᱫᱚ ᱜᱟᱲ ᱨᱮᱱᱟᱜ ᱵᱚᱱ ᱩᱭᱦᱟᱹᱨ ᱵᱷᱟᱵᱽᱱᱟᱭᱟ᱾ ᱤᱱᱟᱹ ᱛᱟᱭᱱᱚᱢ ᱟᱨᱦᱚᱸ ᱡᱟᱦᱟᱸ ᱞᱮᱠᱟᱱᱟᱜ ᱯᱩᱛᱷᱤ ᱯᱚᱛᱚᱵ ᱠᱚ ᱜᱟᱵᱟᱱ ᱠᱟᱛᱮ ᱵᱚᱱ ᱧᱮᱞᱟ ᱡᱮ ᱡᱟᱦᱟᱸ ᱠᱚ ᱯᱩᱛᱷᱤ ᱯᱚᱛᱚᱵ ᱨᱮ ᱱᱚᱝᱠᱟᱱᱟᱜ ᱟᱹᱲᱟᱹ ᱢᱮᱱᱟᱜᱼᱟ ᱡᱮ ᱥᱯᱮᱞᱤᱝ ᱠᱚ ᱡᱟᱦᱟᱸ ᱞᱮᱠᱟ ᱛᱟᱦᱮᱱᱟ, ᱚᱱᱟ ᱵᱟᱱᱟᱱ ᱠᱚ ᱧᱮᱞ ᱠᱟᱛᱮ ᱟᱵᱚ ᱟᱨᱦᱚᱸ ᱜᱟᱵᱟᱱ ᱨᱮᱱᱟᱜ ᱵᱚᱱ, ᱯᱟᱲᱦᱟᱣ ᱨᱮᱱᱟᱜ ᱵᱚᱱ ᱩᱭᱦᱟᱹᱨᱟ᱾ ᱱᱚᱣᱟ ᱠᱚᱫᱚ ᱡᱷᱚᱛᱚ ᱥᱟᱨᱡᱚᱢ, ᱢᱟᱛᱠᱚᱢ, ᱤᱱᱟᱹ ᱛᱟᱭᱱᱚᱢ ᱵᱟᱪᱠᱚᱢ, ᱠᱟᱥᱠᱚᱢ, ᱱᱚᱣᱟ ᱠᱚᱫᱚ ᱱᱚᱝᱠᱟᱱ ᱢᱤᱫᱴᱟᱝ ᱟᱹᱲᱟᱹ ᱠᱟᱱᱟ, ᱡᱟᱦᱟᱸ ᱠᱚᱫᱚ ᱥᱚᱦᱚᱡ ᱥᱚᱦᱚᱡ ᱢᱤᱫᱴᱟᱝ ᱟᱹᱲᱟᱹ ᱠᱟᱱᱟ᱾ ᱱᱚᱰᱮ ᱠᱟᱥᱠᱚᱢ ᱨᱮᱦᱚᱸ ᱴᱷᱤᱠ ᱚᱱᱠᱟᱱᱟᱜ ᱠᱟᱛᱷᱟ ᱜᱤᱧ ᱵᱮᱵᱚᱦᱟᱨ ᱟᱠᱟᱫᱟ᱾ ᱤᱧ ᱡᱩᱫᱤ ᱱᱚᱣᱟ ᱟᱹᱲᱟᱹ ᱵᱟᱫ ᱠᱟᱛᱮ ᱤᱧ ᱫᱟᱛᱨᱚᱢ ᱠᱟᱛᱷᱟᱧ ᱵᱮᱵᱚᱦᱟᱨ ᱠᱮᱫᱟ᱾ ᱫᱟᱛᱨᱚᱢ, ᱱᱚᱝᱠᱟᱱᱟᱜ, ᱴᱷᱤᱠ ᱜᱮᱭᱟ᱾ ᱚᱱᱠᱟᱜᱮ ᱵᱟᱪᱠᱚᱢ ᱠᱟᱛᱷᱟ ᱵᱮᱵᱚᱦᱟᱨ ᱟᱠᱟᱫᱟ, ᱤᱱᱠᱟᱹᱜᱮ ᱠᱟᱥᱠᱚᱢ ᱠᱟᱛᱷᱟ ᱤᱧ ᱵᱮᱵᱚᱦᱟᱨ ᱟᱠᱟᱫᱟ᱾ ᱱᱚᱝᱠᱟᱱᱟᱜ ᱢᱤᱫᱴᱟᱝ ᱢᱤᱫᱴᱟᱝ ᱟᱹᱲᱟᱹ ᱟᱯᱮ ᱡᱟᱦᱟᱸ ᱞᱮᱠᱟ ᱡᱚᱲᱟᱣ ᱠᱟᱱᱟ, ᱚᱱᱟ ᱯᱮ ᱧᱮᱞᱮᱫ ᱛᱟᱵᱚᱱ ᱜᱮᱭᱟ᱾ ᱦᱮᱸ, ᱤᱱᱟᱹ ᱛᱟᱭᱱᱚᱢ ᱤᱧ ᱡᱩᱫᱤ ᱱᱚᱰᱮ ᱡᱚᱦᱟᱨ ᱠᱟᱛᱷᱟᱧ ᱵᱮᱵᱚᱦᱟᱨ ᱠᱮᱫᱟ, ᱡᱚ ᱦᱟᱨ, ᱧᱮᱞ ᱯᱮ, ᱡᱚ, ᱟᱡ ᱚ, ᱛᱟᱨᱯᱚᱨᱮ ᱪᱤᱠᱟ ᱟᱠᱟᱱᱟ? ᱟᱡ ᱥᱟᱶᱛᱮ ᱚ, ᱚᱦᱚᱜ ᱥᱟᱶᱛᱮ, ᱧᱮᱞ ᱯᱮ, ᱚᱱᱟ ᱵᱟᱨᱭᱟ ᱨᱮᱱᱟᱜ ᱱᱚᱜᱼᱚ ᱱᱚᱣᱟ ᱡᱟᱦᱟᱸ, ᱱᱚᱜᱼᱚᱭ ᱡᱟᱦᱟᱸ ᱚᱦᱚᱜ ᱤᱧ ᱵᱮᱵᱚᱦᱟᱨ ᱟᱠᱟᱫᱟ, ᱚᱱᱟ ᱚᱦᱚᱜ ᱨᱮᱱᱟᱜ ᱵᱮᱵᱚᱦᱟᱨ ᱟᱨ ᱦᱟᱱᱟ ᱡᱟᱦᱟᱸ ᱚᱦᱚᱜ ᱨᱮᱱᱟᱜ ᱵᱮᱵᱚᱦᱟᱨ ᱟᱯᱮ ᱱᱤᱛᱚᱜ ᱫᱚᱯᱮ ᱵᱩᱡᱷᱟᱹᱣ ᱧᱟᱢᱮᱫ ᱜᱮᱭᱟ᱾ ᱱᱚᱜᱼᱚᱭ ᱡᱟᱦᱟᱸ ᱡᱚᱦᱟᱨ ᱠᱟᱛᱷᱟ ᱵᱮᱵᱚᱦᱟᱨ ᱮᱱᱟ, ᱱᱚᱣᱟ ᱨᱮᱫᱚ ᱤᱱᱰᱤᱵᱷᱤᱡᱩᱣᱟᱞ ᱦᱚ ᱟᱡ ᱮᱠᱞᱟ ᱜᱮᱭ ᱵᱟᱹᱭᱥᱟᱹᱜ ᱠᱟᱱᱟ᱾ ᱟᱨ ᱵᱟᱝᱠᱷᱟᱱ ᱫᱚ ᱪᱤᱠᱟᱹᱜᱼᱟ, ᱦᱟᱱᱮ ᱡᱟᱦᱟᱸ ᱠᱟᱛᱷᱟᱧ ᱞᱟᱹᱭ ᱮᱫ ᱫᱷᱤᱨᱤ ᱠᱟᱛᱷᱟ, ᱚᱸᱰᱮ ᱫᱚ ᱠᱤᱱᱛᱩ ᱩᱫ ᱥᱟᱶᱛᱮ ᱚᱦᱚᱫ ᱠᱟᱛᱮ ᱢᱮᱥᱟ ᱟᱠᱟᱱᱟ, ᱩᱫ ᱥᱟᱶᱛᱮ ᱡᱚᱯᱲᱟᱣ ᱠᱟᱛᱮ ᱢᱮᱥᱟ ᱟᱠᱟᱱ ᱛᱮ ᱚᱱᱟ ᱫᱷᱤᱨᱤ ᱦᱩᱭ ᱟᱠᱟᱱᱟ᱾ ᱱᱚᱰᱮ ᱫᱚ ᱡᱚᱦᱟᱨ ᱟᱡ ᱤᱱᱰᱤᱵᱷᱤᱡᱩᱣᱟᱞ ᱦᱚ ᱟᱭᱟᱜ ᱫᱟᱲᱮᱛᱮ ᱱᱚᱰᱮ ᱵᱟᱹᱭᱥᱟᱹᱣ ᱠᱟᱛᱮ ᱢᱤᱫᱴᱟᱝ ᱟᱹᱲᱟᱹᱭ ᱵᱮᱱᱟᱣ ᱮᱫᱟ᱾ ᱚᱠᱟ ᱞᱮᱠᱟ? ᱚᱱᱟ ᱫᱚ ᱦᱩᱭᱩᱜ ᱠᱟᱱᱟ ᱚᱡ, ᱚ, ᱚᱦᱚᱜ, ᱛᱟᱨᱯᱚᱨᱮ ᱟ, ᱡᱚ, ᱦᱟ, ᱛᱟᱨᱯᱚᱨᱮ ᱤ᱾ ᱡᱟᱦᱟᱸ ᱡᱩᱫᱤ ᱵᱚᱱ ᱞᱟᱹᱭᱟ, ᱚᱱᱟ ᱚᱦᱚᱜ ᱡᱟᱦᱟᱸ ᱠᱟᱱᱟ, ᱚᱱᱟ ᱫᱚ ᱦᱚ ᱨᱮᱱᱟᱜ ᱮ, ᱵᱟᱝᱞᱟ ᱛᱮᱠᱷᱟᱱ ᱡᱩᱫᱤ ᱵᱚᱱ ᱞᱟᱹᱭᱟ, ᱵᱟᱝᱞᱟ ᱨᱮᱱᱟᱜ ᱦᱚ ᱞᱮᱠᱟ ᱚᱱᱟ ᱫᱚ ᱩᱪᱪᱟᱨᱚᱱᱚᱜ ᱠᱟᱱᱟ᱾ ᱟᱨ ᱡᱟᱦᱟᱸ ᱟᱡ ᱠᱟᱱᱟ, ᱟᱡ ᱫᱚ ᱪᱤᱠᱟᱹᱜ ᱠᱟᱱᱟ? ᱚᱱᱟ ᱫᱚ ᱚᱱᱛᱚ ᱥᱚ ᱡᱚ ᱡᱟᱦᱟᱸ ᱵᱟᱝᱞᱟ ᱨᱮ ᱢᱮᱱᱟᱜᱼᱟ, ᱚᱱᱠᱟ ᱩᱪᱪᱟᱨᱚᱱᱚᱜ ᱠᱟᱱᱟ᱾ ᱟᱨ ᱡᱟᱦᱟᱸ ᱚ ᱠᱟᱱᱟ, ᱚᱱᱟ ᱫᱚ ᱚ ᱞᱮᱠᱟ ᱜᱮ ᱵᱮᱵᱚᱦᱟᱨ, ᱟ ᱟᱨ ᱤ ᱫᱚ ᱨᱚ ᱞᱮᱠᱟ ᱵᱮᱵᱚᱦᱟᱨ ᱠᱟᱱᱟ᱾ ᱤᱧ ᱱᱚᱣᱟ ᱵᱟᱝᱞᱟ ᱥᱟᱝ ᱡᱟᱦᱟᱸ ᱱᱚᱣᱟ ᱠᱚᱢᱯᱮᱭᱟᱨ ᱠᱟᱛᱮ ᱞᱟᱹᱭ ᱨᱮᱱᱟᱜ ᱢᱮᱱᱮᱫ ᱫᱚ ᱱᱚᱣᱟ ᱜᱮ ᱠᱟᱱᱟ, ᱵᱟᱝᱠᱷᱟᱱ ᱯᱮ ᱞᱟᱹᱭᱟ ᱡᱮ ᱪᱤᱠᱤᱢ ᱯᱟᱲᱦᱟᱣ ᱞᱮ ᱵᱟᱝᱞᱟ ᱨᱮᱱᱟᱜ ᱟᱹᱲᱟᱹ ᱥᱟᱶ ᱪᱮᱫ ᱮᱢ ᱡᱚᱯᱲᱟᱣ ᱮᱫᱟ᱾ ᱡᱟᱦᱟᱸ ᱠᱚ ᱟᱯᱮ ᱯᱮ ᱥᱮᱬᱟᱭᱮᱫ ᱛᱟᱵᱚᱱᱟ ᱱᱟᱣᱟ ᱱᱟᱣᱟ ᱚᱞᱪᱤᱠᱤ, ᱩᱱᱠᱩ ᱫᱚ ᱤᱧᱟᱹᱜ ᱵᱟᱲᱟᱭ, ᱟᱯᱮ ᱡᱷᱚᱛᱚ ᱦᱚᱲ ᱜᱮ ᱵᱟᱝᱞᱟ ᱫᱚᱯᱮ ᱵᱟᱰᱟᱭ ᱜᱮ ᱛᱟᱵᱚᱱᱟ᱾ ᱛᱟᱦᱚᱞᱮ ᱚᱱᱟ ᱥᱟᱶᱛᱮ ᱟᱯᱮ ᱛᱤᱱᱟᱹᱜ ᱡᱚᱯᱲᱟᱣ ᱠᱟᱛᱮ ᱱᱚᱣᱟ ᱟᱹᱲᱟᱹ ᱯᱮ ᱵᱮᱱᱟᱣ ᱫᱟᱲᱮᱭᱟᱜᱼᱟ, ᱚᱱᱠᱟ ᱜᱮ ᱤᱧ ᱡᱟᱦᱟᱸ ᱞᱮᱠᱟᱱ ᱯᱟᱹᱦᱤᱞ ᱡᱚᱠᱷᱚᱱ ᱚᱞᱪᱤᱠᱤᱧ ᱥᱮᱬᱟ ᱞᱮᱜᱼᱟ, ᱛᱚᱠᱷᱚᱱ ᱤᱧ ᱫᱚ ᱵᱟᱝᱞᱟ ᱫᱚᱧ ᱵᱟᱲᱟᱭ ᱠᱮ ᱜᱮᱭᱟ᱾ ᱟᱫᱚ ᱚᱱᱟ ᱛᱟᱭᱱᱚᱢ ᱜᱮ ᱚᱞᱪᱤᱠᱤᱧ ᱥᱮᱬᱟ ᱟᱠᱟᱫᱟ᱾ ᱛᱟᱦᱚᱞᱮ ᱠᱷᱟᱱ ᱚᱞᱪᱤᱠᱤ ᱫᱚ ᱱᱚᱝᱠᱟ ᱠᱟᱛᱮ ᱢᱤᱫᱴᱟᱝ ᱟᱹᱲᱟᱹ ᱫᱚ ᱪᱮᱠᱟ ᱞᱮᱠᱟ ᱥᱟᱝ ᱪᱮᱫ ᱞᱮᱠᱟ ᱠᱟᱛᱮ ᱜᱟᱵᱟᱱᱚᱜᱼᱟ, ᱚᱱᱠᱟᱧ ᱠᱷᱟᱹᱛᱤᱨ ᱛᱮ ᱱᱚᱣᱟ ᱟᱡ ᱫᱚᱧ ᱤᱱᱟᱹᱛᱤᱧ ᱞᱟᱹᱭ ᱟᱯᱮ ᱠᱟᱱᱟ, ᱵᱟᱝᱞᱟ ᱨᱮᱱᱟᱜ ᱚᱱᱛᱚ ᱥᱚ ᱡᱚ ᱞᱮᱠᱟ ᱦᱩᱭᱩᱜᱼᱟ, ᱚ ᱫᱚ ᱚ ᱞᱮᱠᱟ ᱵᱟᱝᱞᱟ ᱨᱮᱦᱚᱸ ᱢᱮᱱᱟᱜᱼᱟ᱾ ᱛᱟᱨᱯᱚᱨᱮ ᱚᱦᱚᱜ ᱡᱟᱦᱟᱸ ᱢᱮᱱᱟᱜᱼᱟ, ᱚᱱᱟ ᱫᱚ ᱦᱚ ᱞᱮᱠᱟ, ᱟᱨ ᱟ ᱫᱚ ᱟ ᱞᱮᱠᱟ, ᱤ ᱫᱚ ᱨᱚ ᱞᱮᱠᱟ᱾ ᱱᱚᱣᱟ ᱨᱮᱱᱟᱜ ᱡᱟᱦᱟᱸ ᱱᱟᱜᱟᱢ ᱠᱟᱛᱷᱟ, ᱚᱱᱟ ᱫᱚ ᱢᱟᱲᱟᱝ ᱠᱞᱟᱥ ᱠᱚᱨᱮ ᱦᱩᱭ ᱠᱟᱱᱟ, ᱢᱤᱫᱴᱟᱝ ᱢᱤᱫᱴᱟᱝ ᱟᱹᱲᱟᱹ ᱪᱮᱫ ᱞᱮᱠᱟ ᱠᱟᱛᱮ ᱵᱮᱱᱟᱣ ᱠᱟᱱᱟ, ᱱᱚᱣᱟ ᱨᱮᱱᱟᱜ ᱟᱹᱲᱟᱹ ᱵᱮᱱᱟᱣ ᱨᱮᱱᱟᱜ ᱢᱤᱫᱴᱟᱝ ᱤᱱᱰᱤᱵᱷᱤᱡᱩᱣᱟᱞ ᱵᱳᱭᱥᱤᱥᱴᱚ ᱠᱚᱦᱚᱸ ᱢᱮᱱᱟᱜᱼᱟ, ᱚᱱᱟ ᱨᱮᱱᱟᱜ ᱢᱤᱫᱴᱟᱝ ᱫᱟᱨᱥᱚᱱᱤᱠ ᱠᱟᱛᱷᱟ ᱠᱚᱦᱚᱸ ᱢᱮᱱᱟᱜᱼᱟ, ᱚᱱᱟ ᱫᱚ ᱢᱟᱲᱟᱝ ᱠᱞᱟᱥ ᱠᱚᱨᱮ ᱦᱩᱭ ᱠᱟᱱ ᱜᱮᱭᱟ᱾ ᱟᱨ ᱢᱤᱫ ᱫᱤᱱ ᱟᱵᱚᱨᱮᱱ ᱥᱨᱤᱯᱚᱛᱤ ᱜᱚᱢᱠᱮ ᱜᱮ ᱚᱱᱟ ᱠᱞᱟᱥ ᱨᱮ, ᱚᱱᱟ ᱡᱟᱦᱟᱸ ᱟᱭ ᱚᱯᱷ ᱥᱟᱱᱛᱟᱞ ᱨᱮ ᱡᱟᱦᱟᱸ ᱚᱞᱪᱤᱠᱤ, ᱮᱭ ᱚᱯᱷ ᱚᱞᱪᱤᱠᱤ ᱨᱮ ᱡᱟᱦᱟᱸ ᱢᱤᱫᱴᱮᱱ ᱠᱞᱟᱥ ᱦᱩᱭᱩᱜ ᱵᱟᱲᱟᱜᱼᱟ, ᱚᱱᱟ ᱠᱞᱟᱥ ᱨᱤᱧ ᱟᱸᱡᱚᱢ ᱞᱮᱫ ᱜᱮᱭᱟ, ᱱᱚᱣᱟ ᱤᱫᱤ ᱠᱟᱛᱮ ᱜᱟᱞᱢᱟᱨᱟᱣ ᱦᱩᱭᱩᱜ ᱠᱟᱱ ᱛᱟᱦᱮᱸᱫ᱾ ᱤᱧ ᱫᱚ ᱚᱱᱛᱮ ᱫᱚ ᱵᱟᱹᱲᱛᱤ ᱵᱟᱹᱧ ᱥᱮᱱᱚᱜ ᱛᱟᱵᱚᱱᱟ, ᱱᱚᱣᱟ ᱟᱹᱲᱟᱹ ᱠᱚ ᱪᱮᱠᱟ ᱞᱮᱠᱟᱛᱮ ᱜᱟᱵᱟᱱᱚᱜᱼᱟ, ᱚᱱᱟ ᱠᱟᱛᱷᱟ ᱠᱚᱜᱮᱧ ᱜᱟᱞᱢᱟᱨᱟᱣ ᱛᱟᱵᱚᱱᱟ᱾ ᱛᱟᱦᱚᱞᱮ ᱯᱮ ᱧᱮᱞᱮᱫ ᱛᱟᱵᱚᱱᱟ, ᱱᱚᱣᱟ ᱫᱚ ᱥᱚᱦᱚᱡ ᱢᱤᱫᱴᱟᱝ ᱟᱹᱲᱟᱹ ᱨᱮᱱᱟᱜ ᱵᱮᱵᱚᱦᱟᱨ ᱦᱩᱭᱩᱜ ᱠᱟᱱᱟ ᱱᱚᱝᱠᱟ᱾ ᱤᱱᱟᱹ ᱛᱟᱭᱱᱚᱢ ᱡᱩᱫᱤᱧ ᱦᱤᱡᱩᱜᱼᱟ ᱡᱮ ᱧᱮᱞ ᱯᱮ, ᱦᱟᱱᱮ ᱞᱟᱦᱟᱨᱮ ᱡᱟᱦᱟᱸ ᱠᱚᱵᱚᱱ ᱵᱮᱵᱚᱦᱟᱨ ᱞᱮᱜᱼᱟ, ᱡᱮ ᱠᱚ ᱫᱚ ᱪᱮᱫ ᱞᱮᱠᱟ ᱟᱠᱟᱱᱟ, ᱠᱚ ᱠᱷᱚᱱ ᱠᱷᱚ, ᱠᱚ ᱠᱟᱱᱟ᱾ ᱛᱟᱦᱚᱞᱮ ᱱᱚᱰᱮ ᱧᱮᱞ ᱯᱮ, ᱤᱧ ᱠᱷᱟᱞᱟᱜ ᱤᱧ ᱵᱮᱵᱚᱦᱟᱨ ᱠᱟᱫᱟ᱾ ᱱᱚᱜᱼᱚᱭ ᱠᱚ ᱢᱮᱱᱟᱜᱼᱟ, ᱛᱟᱨᱯᱚᱨᱮ ᱛᱟᱦᱚᱞᱮ ᱠᱚ ᱠᱷᱚᱱ ᱠᱷᱚ ᱠᱟᱹᱫᱟᱹᱧ ᱟᱨᱠᱤ᱾ ᱛᱟᱨᱯᱚᱨᱮ ᱫᱟᱨᱟᱢ ᱤᱧ ᱠᱷᱟᱞᱟᱜ ᱤᱧ ᱵᱮᱵᱚᱦᱟᱨ ᱠᱟᱫᱟ᱾ ᱠᱟᱨᱚᱱ ᱦᱩᱭᱩᱜ ᱠᱟᱱᱟ, ᱠᱷᱟᱞᱟᱜ ᱡᱟᱦᱟᱸ ᱟᱹᱲᱟᱹ ᱠᱟᱱᱟ, ᱚᱸᱰᱮ ᱫᱚ ᱠᱚ ᱮᱠᱞᱟ ᱛᱮᱫᱚ ᱵᱟᱭ ᱦᱩᱭᱩᱜᱼᱟ, ᱚᱸᱰᱮ ᱫᱚ ᱪᱮᱫ ᱠᱷᱚ ᱨᱮᱱᱟᱜ ᱢᱤᱫᱴᱟᱝ ᱟᱹᱲᱟᱹ ᱢᱤᱫᱴᱟᱝ ᱛᱮᱭᱟᱨ ᱦᱩᱭᱩᱜᱼᱟ, ᱠᱷᱚ ᱨᱮᱱᱟᱜ ᱢᱤᱫᱴᱟᱝ ᱱᱚᱝᱠᱟᱱᱟᱜ ᱥᱟᱰᱮ ᱛᱮᱭᱟᱨ ᱦᱩᱭᱩᱜᱼᱟ᱾ ᱤᱱᱟᱹ ᱛᱟᱭᱱᱚᱢ ᱜᱮ, ᱢᱟᱱᱮ, ᱠᱚ ᱠᱷᱚᱱ ᱠᱷᱚ ᱨᱮᱱᱟᱜ ᱢᱤᱫᱴᱟᱝ ᱪᱤᱠᱤ ᱵᱮᱱᱟᱣ ᱨᱮᱱᱟᱜ ᱢᱤᱫᱴᱟᱝ ᱱᱚᱰᱮ ᱦᱤᱡᱩᱜ ᱠᱟᱱᱟ᱾ ᱪᱮᱫ ᱞᱮᱠᱟ? ᱠᱚ ᱠᱷᱚᱱ ᱯᱟᱹᱦᱤᱞ ᱛᱤᱧ ᱠᱷᱚ ᱠᱟᱫᱟ, ᱠᱚ, ᱤᱱᱟᱹ ᱛᱟᱭᱱᱚᱢ ᱠᱷᱚ, ᱤᱱᱟᱹ ᱛᱟᱭᱱᱚᱢ ᱠᱷᱚᱱ ᱠᱷᱟᱞᱟᱜ ᱤᱧ ᱚᱞ ᱠᱟᱫᱟ᱾ ᱱᱚᱰᱮ ᱧᱮᱞ ᱯᱮ, ᱜᱚ ᱢᱮᱱᱟᱜᱼᱟ, ᱤᱱᱟᱹ ᱛᱟᱭᱚᱢ ᱜᱷᱚ, ᱚᱦᱚᱜ ᱚ, ᱜᱷᱚ ᱠᱟᱛᱮ ᱚᱸᱰᱮ ᱜᱷᱟᱨᱚᱸᱡᱽ ᱠᱟᱛᱷᱟᱧ ᱵᱮᱵᱚᱦᱟᱨ ᱠᱟᱫᱟ᱾ ᱚᱱᱠᱟᱜᱮ ᱱᱚᱰᱮ ᱛᱚ ᱢᱮᱱᱟᱜᱼᱟ, ᱤᱱᱟᱹ ᱛᱟᱭᱱᱚᱢ ᱠᱟᱱᱟ ᱛᱚ ᱠᱷᱚᱱ ᱪᱤᱠᱟᱹ ᱠᱟᱹᱫᱟᱹᱧ? ᱛᱷᱚ ᱠᱟᱹᱫᱟᱹᱧ ᱯᱟᱹᱦᱤᱞ ᱛᱮ, ᱤᱱᱟᱹ ᱛᱟᱭᱱᱚᱢ ᱛᱷᱟᱹ᱾ ᱱᱚᱰᱮ ᱧᱮᱞ ᱯᱮ ᱢᱤᱫᱴᱮᱱ, ᱱᱚᱰᱮ ᱡᱮᱢᱚᱱ ᱜᱷᱟᱨᱚᱸᱡᱽ ᱠᱟᱛᱷᱟ ᱨᱮ ᱡᱟᱦᱟᱸ ᱞᱮᱠᱟᱢ ᱤᱧ ᱱᱚᱰᱮ ᱢᱩ ᱴᱟᱹᱰᱩ ᱨᱮᱱᱟᱜ ᱤᱧ ᱵᱮᱵᱚᱦᱟᱨ ᱠᱟᱫᱟ, ᱚᱱᱠᱟᱜᱮ ᱛᱚ ᱡᱟᱦᱟᱸ ᱟᱹᱲᱟᱹ ᱠᱟᱱᱟ, ᱚᱱᱟ ᱛᱷᱚ ᱠᱟᱛᱮ ᱛᱷᱟᱹᱨᱤ ᱠᱟᱛᱷᱟ ᱡᱟᱦᱟᱸᱧ ᱵᱮᱵᱚᱦᱟᱨ ᱠᱟᱫᱟ, ᱚᱸᱰᱮ ᱜᱟᱹᱞᱦᱩᱣᱟᱹ ᱴᱟᱹᱰᱩ ᱨᱮᱱᱟᱜ ᱤᱧ ᱵᱮᱵᱚᱦᱟᱨ ᱠᱟᱫᱟ᱾ ᱛᱷᱟᱹ, ᱤᱧ ᱢᱟᱲᱟᱝ ᱛᱤᱧ ᱞᱟᱹᱭ ᱛᱟᱦᱮᱸ, ᱚᱱᱟ ᱡᱟᱦᱟᱸ ᱜᱟᱹᱞᱦᱩ ᱴᱟᱹᱰᱩ ᱠᱟᱱᱟ, ᱚᱱᱟ ᱨᱮᱱᱟᱜ ᱥᱟᱰᱮ ᱠᱚᱫᱚ ᱮᱠᱟᱞ ᱪᱤᱠᱟᱹᱜᱼᱟ? ᱚᱱᱟ ᱫᱚ ᱜᱟᱹᱞᱩᱣᱟᱹ ᱠᱷᱚᱱᱟᱜ ᱩᱰᱩᱝᱚᱜᱼᱟ᱾ ᱚᱱᱟ ᱠᱷᱟᱹᱛᱤᱨ ᱛᱮ ᱚᱸᱰᱮ ᱫᱚ ᱜᱟᱹᱞᱩᱣᱟᱹ ᱴᱩᱰᱟᱹᱜ ᱨᱮᱱᱟᱜ ᱵᱮᱵᱚᱦᱟᱨ ᱞᱟᱹᱠᱛᱤᱜᱼᱟ᱾ ᱡᱮᱢᱚᱱ ᱦᱩᱭᱩᱜ ᱠᱟᱱᱟ ᱛᱷᱟᱹᱨᱤ, ᱚᱸᱰᱮ ᱫᱚ ᱛᱷᱟᱹᱨᱤ ᱠᱟᱛᱷᱟ ᱵᱚᱱ ᱵᱮᱵᱚᱦᱟᱨᱟ ᱥᱟᱱᱛᱟᱲᱤ ᱛᱮ ᱡᱩᱫᱤ ᱵᱚᱱ ᱞᱟᱹᱭ ᱠᱷᱟᱱ ᱛᱷᱟᱹᱨᱤ, ᱛᱟᱦᱚᱞᱮ ᱠᱷᱟᱱ ᱚᱸᱰᱮ ᱫᱚ ᱩᱛ ᱟ ᱚᱦᱚᱜ ᱟ ᱤᱨ ᱤ᱾ ᱱᱚᱰᱮ ᱢᱤᱫᱴᱟᱝ ᱤᱱᱴᱟᱨᱮᱥᱴᱤᱝ ᱦᱤᱸᱥ ᱢᱮᱱᱟᱜᱼᱟ᱾ ᱚᱱᱟ ᱧᱮᱞ ᱯᱮ, ᱡᱟᱦᱟᱸ ᱛᱷᱟᱹᱨᱤ ᱠᱟᱱᱟ, ᱚᱱᱟ ᱛᱷᱟᱹᱨᱤ ᱨᱮ ᱚᱱᱟ ᱡᱟᱦᱟᱸ ᱢᱩᱪᱟᱹᱫ ᱨᱮᱱᱟᱜ ᱡᱟᱦᱟᱸ ᱩᱰᱟᱹᱣ ᱪᱤᱠᱤ ᱨᱮᱱᱟᱜ ᱠᱟᱛᱷᱟ ᱠᱚᱧ ᱞᱟᱹᱭ ᱠᱮᱫᱟ, ᱚᱱᱟ ᱠᱚᱫᱚ ᱪᱮᱫ ᱠᱚ ᱦᱩᱭᱩᱜ ᱠᱟᱱᱟ? ᱢᱩ ᱴᱩᱰᱟᱹᱜ, ᱜᱟᱹᱞᱩ ᱴᱩᱰᱟᱹᱜ, ᱨᱮᱞᱟ, ᱯᱷᱮᱨᱠᱟ, ᱚᱦᱚᱫ, ᱚᱱᱟ ᱠᱚ ᱧᱮᱞ ᱯᱮ ᱵᱟᱹᱲᱛᱤ ᱠᱟᱭᱛᱮ ᱚᱱᱟ ᱫᱚ ᱨᱟᱦᱟ ᱟᱲᱟᱝ ᱨᱮᱜᱮ, ᱵᱟᱹᱲᱛᱤ ᱠᱟᱭ ᱛᱮᱫᱚ ᱵᱟᱝ, ᱮᱠᱟᱞ ᱨᱟᱦᱟ ᱟᱲᱟᱝ ᱛᱟᱭᱱᱚᱢ ᱜᱮ ᱵᱮᱵᱚᱦᱟᱨᱚᱜᱼᱟ᱾ ᱱᱚᱣᱟ ᱡᱟᱦᱟᱸ ᱢᱩ ᱴᱩᱰᱟᱹᱜ ᱠᱟᱱᱟ, ᱱᱚᱣᱟ ᱫᱚ ᱡᱩᱫᱤ ᱤᱧ ᱱᱚᱰᱮᱧ ᱠᱟᱴᱟᱣ ᱠᱮᱫᱟ, ᱱᱚᱰᱮ ᱥᱟᱹᱨᱤ ᱠᱟᱛᱷᱟ ᱡᱩᱫᱤ ᱱᱚᱰᱮ ᱛᱟᱨᱯᱚᱨᱮ ᱟᱧ ᱵᱟᱹᱭᱥᱟᱹᱣ ᱠᱮᱫᱟ, ᱚᱱᱟ ᱫᱚ ᱵᱟᱝ ᱦᱩᱭ ᱞᱮᱱᱟ᱾ ᱴᱷᱤᱠ ᱜᱮᱭᱟ, ᱥᱚᱨᱤ, ᱟᱪᱪᱷᱟ, ᱱᱚᱣᱟ ᱤᱭᱟᱹ ᱞᱮᱜᱮ, ᱛᱷᱟ, ᱤᱱᱟᱹ ᱛᱟᱭᱱᱚᱢ ᱡᱟᱦᱟᱸ ᱱᱚᱣᱟ ᱫᱚ ᱠᱤᱱᱛᱩ ᱱᱚᱣᱟ ᱵᱟᱭ ᱜᱟᱱ ᱞᱮᱱᱟ᱾ ᱠᱤᱱᱛᱩ ᱟᱯᱮ ᱧᱮᱞ ᱯᱮ, ᱱᱚᱣᱟ ᱫᱚ ᱠᱤᱱᱛᱩ ᱛᱷᱟᱹᱨᱤ ᱫᱚ, ᱛᱷᱟᱹᱨᱤ ᱤᱨ ᱨᱮ ᱫᱟᱹᱭᱠᱟᱹ ᱫᱚ ᱱᱚᱣᱟ ᱜᱟᱹᱞᱩᱣᱟᱹ ᱫᱚ ᱵᱮᱣᱦᱟᱨᱚᱜ ᱠᱟᱱᱟ, ᱢᱮᱱᱠᱷᱟᱱ ᱱᱚᱣᱟ ᱩᱰᱟᱹ ᱪᱤᱠᱤ ᱠᱚ ᱡᱟᱦᱟᱸ ᱠᱚ, ᱱᱚᱣᱟ ᱥᱯᱮᱞᱤᱝ ᱫᱚ ᱵᱟᱭ ᱡᱩᱛ ᱞᱮᱱᱟ ᱟᱨ ᱵᱟᱭ ᱴᱷᱤᱠ ᱞᱮᱱᱟ᱾ ᱪᱮᱫᱟᱜ ᱥᱮ ᱱᱚᱣᱟ ᱢᱩ ᱴᱩᱰᱟᱹᱜ ᱦᱩᱭᱮᱱ, ᱜᱟᱹᱞᱩ ᱴᱩᱰᱟᱹᱜ ᱦᱩᱭᱮᱱ, ᱨᱮᱞᱟ ᱦᱩᱭᱮᱱ, ᱯᱷᱮᱨᱠᱟ ᱦᱩᱭᱮᱱ, ᱱᱚᱣᱟ ᱠᱚ ᱥᱟᱱᱟᱢ ᱠᱚᱜᱮ ᱨᱟᱦᱟ ᱟᱲᱟᱝ ᱛᱟᱭᱱᱚᱢ ᱨᱮᱜᱮ ᱫᱚᱲᱚᱢᱚᱜᱼᱟ᱾ ᱴᱷᱤᱠ ᱜᱮᱭᱟ? ᱤᱱᱟᱹ ᱛᱟᱭᱱᱚᱢ ᱱᱚᱣᱟ ᱫᱚ ᱛᱟᱦᱞᱮ ᱱᱚᱝᱠᱟ ᱦᱩᱭᱮᱱᱟ, ᱛᱷᱟᱹᱨᱤ᱾ ᱴᱷᱤᱠ ᱜᱮᱭᱟ? ᱚᱱᱠᱟᱜᱮ ᱡᱩᱫᱤ ᱵᱚᱱ ᱞᱟᱹᱭᱟ, ᱟᱡ ᱠᱟᱛᱷᱟ ᱡᱩᱫᱤ ᱵᱚᱱ ᱞᱟᱹᱭᱟ, ᱟᱡ ᱠᱷᱚᱱ ᱡᱷᱚ ᱠᱟᱛᱮ ᱤᱧ ᱪᱤᱠᱟᱹ ᱠᱮᱫᱟ? ᱡᱷᱟᱹᱱᱴᱤ, ᱡᱷᱟᱹᱱᱴᱤ ᱠᱟᱛᱷᱟᱧ ᱵᱮᱵᱚᱦᱟᱨ ᱠᱮᱫᱟ᱾ ᱟᱵᱚ ᱡᱟᱦᱟᱸ ᱥᱟᱱᱛᱟᱲᱤ ᱯᱟᱹᱨᱥᱤ ᱠᱟᱱᱟ, ᱚᱱᱟ ᱫᱚ ᱵᱟᱹᱲᱛᱤ ᱠᱟᱭᱛᱮ ᱚᱱᱟ ᱡᱟᱦᱟᱸ ᱵᱳᱭᱥᱤᱥᱴᱚ ᱢᱟᱱᱮ ᱚᱥᱞᱤᱥᱴᱚ ᱡᱳᱜᱟᱛᱢᱚᱠ ᱟᱜᱽᱱᱮᱭᱚ ᱯᱟᱹᱨᱥᱤ ᱠᱟᱱᱟ᱾ ᱛᱟᱦᱚᱞᱮ ᱚᱱᱟ ᱡᱟᱦᱟᱸ ᱠᱚ ᱛᱮᱫᱚ ᱵᱟᱹᱲᱛᱤ ᱠᱟᱭᱛᱮ ᱪᱤᱠᱟᱹᱜᱼᱟ, ᱱᱚᱝᱠᱟ ᱟᱹᱲᱟᱹ ᱠᱚᱫᱚ ᱵᱟᱹᱲᱛᱤ ᱠᱟᱭᱛᱮ ᱢᱩ ᱛᱮ, ᱛᱟᱨᱯᱚᱨᱮ ᱜᱟᱹᱞᱦᱩᱣᱟᱹ ᱛᱮ, ᱚᱱᱠᱟᱱ ᱟᱹᱲᱟᱹ ᱛᱮᱜᱮ ᱵᱟᱹᱲᱛᱤ ᱵᱮᱵᱚᱦᱟᱨᱚᱜᱼᱟ, ᱦᱮᱸ ᱥᱮ? ᱢᱩ ᱛᱟᱹᱨᱤ, ᱜᱟᱹᱞᱦᱩᱣᱟᱹ ᱟᱹᱨᱤ, ᱚᱱᱠᱟᱱᱟᱜ ᱟᱹᱲᱟᱹ ᱨᱮᱱᱟᱜ ᱵᱮᱵᱚᱦᱟᱨ ᱜᱮ ᱵᱳᱭᱥᱤᱥᱴᱚ ᱠᱚᱨᱮ ᱵᱟᱹᱲᱛᱤ ᱵᱚᱱ ᱧᱮᱞᱟ, ᱡᱟᱦᱟᱸ ᱠᱚ ᱵᱳᱭᱥᱤᱥᱴᱚ ᱢᱮᱱᱟᱜᱼᱟ ᱥᱟᱱᱛᱟᱲᱤ ᱯᱟᱹᱨᱥᱤ ᱨᱮᱱᱟᱜ, ᱚᱱᱠᱟ᱾ ᱧᱮᱞ ᱯᱮ, ᱩᱪ, ᱱᱚᱰᱮ ᱡᱩᱫᱤ ᱱᱚᱣᱟ ᱵᱟᱹᱧ ᱚᱞᱟ, ᱟᱹᱰᱤ ᱥᱮᱫ, ᱟᱞᱮ ᱥᱮᱫ ᱫᱚ ᱱᱚᱣᱟ ᱠᱟᱛᱷᱟ ᱵᱟᱠᱚ ᱵᱮᱵᱚᱦᱟᱨᱟ᱾ ᱟᱞᱮ ᱡᱟᱦᱟᱸ, ᱤᱧᱟᱹᱜ ᱡᱟᱦᱟᱸ ᱮᱨᱤᱭᱟ, ᱢᱮᱫᱽᱱᱟᱯᱩᱨ ᱱᱚᱣᱟ ᱴᱟᱣᱩᱱᱥᱤᱯ ᱥᱩᱨ ᱥᱩᱨ ᱠᱚᱨᱮ ᱮᱨᱤᱭᱟ ᱨᱮᱫᱚ ᱱᱚᱣᱟ ᱠᱟᱛᱷᱟ ᱫᱚ ᱵᱟᱝ ᱠᱚ ᱵᱮᱵᱚᱦᱟᱨᱟ᱾ ᱡᱷᱟᱱᱴᱤ ᱠᱟᱛᱷᱟ ᱠᱚ, ᱡᱷᱟᱱᱴᱤ, ᱡᱷᱟᱱᱴᱤ, ᱡᱷᱟᱱᱴᱤ᱾ ᱛᱟᱦᱞᱮ ᱚᱸᱰᱮ ᱫᱚ ᱳᱭ ᱠᱟᱛᱷᱟ, ᱢᱮᱱᱠᱷᱟᱱ ᱟᱹᱰᱤ ᱡᱟᱭᱜᱟ ᱨᱮ ᱡᱷᱟᱱᱴᱤ, ᱡᱷᱟᱱᱴᱤ ᱠᱟᱛᱷᱟ ᱠᱚ ᱵᱮᱵᱚᱦᱟᱨ ᱜᱮᱭᱟ, ᱡᱷᱟᱱᱴᱤ᱾ ᱟᱫᱚ ᱤᱱᱟᱹ ᱠᱷᱟᱹᱛᱤᱨ ᱡᱷᱟᱱᱴᱤ ᱫᱚ ᱠᱟᱨᱚᱱ ᱦᱩᱭᱩᱜ ᱠᱟᱱᱟ, ᱱᱚᱣᱟ ᱨᱮᱱᱟᱜ ᱵᱳᱭᱥᱤᱥᱴᱚ ᱨᱮ ᱯᱟᱲᱟᱜᱼᱟ, ᱜᱟᱹᱞᱦᱩᱣᱟᱹ ᱛᱮ ᱵᱟᱹᱲᱛᱤ ᱠᱟᱛᱮ ᱱᱚᱣᱟ ᱫᱚ ᱩᱪᱪᱟᱨᱚᱱᱚᱜᱼᱟ, ᱚᱱᱟ ᱠᱷᱟᱹᱛᱤᱨ ᱛᱮ ᱱᱚᱣᱟ ᱫᱚᱧ ᱞᱟᱹᱭ ᱠᱮᱫ ᱛᱟᱵᱚᱱᱟ᱾ ᱴᱷᱤᱠ ᱜᱮᱭᱟ, ᱤᱱᱟᱹ ᱛᱟᱭᱱᱚᱢ ᱟᱵᱚ ᱵᱚᱱ ᱦᱮᱡ ᱞᱮᱱ ᱜᱮ ᱩᱪ ᱠᱟᱛᱷᱟ᱾ ᱩᱪ ᱨᱮᱦᱚᱸ ᱱᱚᱰᱮ ᱢᱤᱫᱴᱟᱝ ᱠᱟᱛᱷᱟᱧ ᱵᱮᱵᱚᱦᱟᱨ ᱠᱟᱫᱟ, ᱩᱪ ᱠᱷᱚᱱ ᱪᱷᱚ, ᱩᱪ ᱠᱷᱚᱱ ᱩᱪ, ᱪᱚ ᱯᱩᱭᱞᱩ, ᱤᱱᱟᱹ ᱛᱟᱭᱱᱚᱢ ᱪᱷᱚ᱾ ᱛᱟᱦᱞᱮ ᱪᱷᱟᱸᱫᱟ, ᱱᱚᱰᱮ ᱪᱷᱟᱸᱫᱟ ᱨᱮ ᱧᱮᱞ ᱯᱮ ᱢᱤᱫᱴᱷᱮᱱ, ᱱᱚᱰᱮ ᱩᱪ ᱚᱦᱚ ᱟ, ᱤᱱᱟᱹ ᱛᱟᱭᱱᱚᱢ ᱢᱩ ᱴᱩᱰᱟᱹᱜ ᱤᱧ ᱵᱮᱵᱚᱦᱟᱨ ᱟᱠᱟᱫᱟ᱾ ᱢᱩ ᱴᱩᱰᱟᱹᱜ ᱨᱮᱱᱟᱜ ᱵᱮᱵᱚᱦᱟᱨ ᱫᱚᱧ ᱞᱟᱹᱭ ᱠᱮᱫ ᱜᱮᱭᱟ ᱡᱮ ᱚᱱᱟ ᱫᱚ ᱨᱟᱦᱟ ᱟᱲᱟᱝ ᱛᱟᱭᱱᱚᱢ ᱜᱮ ᱵᱮᱵᱚᱦᱟᱨᱚᱜᱼᱟ, ᱚᱱᱟ ᱫᱚ ᱠᱮᱪᱮᱫ ᱟᱲᱟᱝ ᱨᱮᱫᱚ ᱫᱚᱲᱚᱢ ᱵᱟᱭ ᱜᱟᱱᱚᱜᱼᱟ᱾ ᱛᱟᱦᱞᱮ ᱩᱪ ᱟ, ᱩᱪ ᱚᱦᱚ ᱟ, ᱪᱷᱟ᱾ ᱟᱨ ᱡᱩᱫᱤ ᱤᱧ ᱱᱚᱣᱟᱧ ᱥᱚᱨᱟᱣ ᱠᱮᱫᱟ, ᱤ ᱠᱤᱫᱟᱹᱧ, ᱛᱟᱦᱞᱮ ᱤ ᱠᱤᱫᱟᱹᱧ, ᱛᱟᱦᱞᱮ ᱦᱩᱭᱱᱟ, ᱱᱚᱣᱟ ᱦᱚᱸ ᱛᱚ ᱨᱟᱦᱟ ᱟᱲᱟᱝ ᱠᱟᱱ ᱜᱮ ᱤ ᱦᱚᱸ᱾ ᱛᱟᱦᱞᱮ ᱪᱮᱫ ᱦᱩᱭᱱᱟ? ᱪᱷᱤᱸᱫᱟ᱾ ᱴᱷᱤᱠ ᱜᱮᱭᱟ, ᱱᱚᱰᱮ ᱡᱩᱫᱤ ᱤᱧ ᱮ ᱠᱤᱫᱟᱹᱧ, ᱱᱚᱣᱟ ᱨᱟᱦᱟ ᱟᱲᱟᱝ ᱠᱟᱱ ᱜᱮ, ᱛᱟᱦᱞᱮ ᱱᱚᱰᱮ ᱦᱩᱭᱱᱟ ᱪᱷᱮᱸᱫᱟ᱾ ᱴᱷᱤᱠ ᱜᱮᱭᱟ, ᱟᱨ ᱱᱚᱰᱮ ᱡᱩᱫᱤ ᱱᱚᱣᱟ ᱦᱚᱸ ᱨᱟᱦᱟ ᱟᱲᱟᱝ ᱠᱟᱱ ᱜᱮᱭᱟ, ᱛᱟᱦᱞᱮ ᱱᱚᱣᱟ ᱠᱟᱱᱟ ᱪᱷᱚᱸᱫᱟ᱾ ᱴᱷᱤᱠ ᱜᱮᱭᱟ, ᱟᱵᱚ ᱴᱷᱮᱱ ᱫᱚ ᱪᱷᱟᱸᱫᱟ ᱠᱟᱛᱷᱟ, ᱥᱤᱢ ᱠᱚ ᱪᱷᱟᱸᱫᱟ᱾ ᱴᱷᱤᱠ ᱜᱮᱭᱟ, ᱛᱟᱨᱯᱚᱨᱮ ᱡᱟᱦᱟᱸ ᱪᱷᱟᱸᱫᱟ ᱢᱮᱱᱮ ᱫᱚ ᱟᱵᱚ ᱫᱚᱵᱚᱱ ᱵᱟᱲᱟᱭᱟ, ᱥᱟᱱᱛᱟᱲᱤ ᱞᱮᱝᱜᱩᱭᱮᱡᱽ ᱞᱤᱴᱟᱨᱮᱪᱟᱨ ᱨᱮᱫᱚ ᱚᱱᱟ ᱫᱚ ᱪᱷᱟᱸᱫᱟ ᱢᱮᱱᱛᱮ ᱫᱚ ᱪᱷᱚᱱᱫᱚ ᱠᱟᱛᱷᱟ ᱠᱚ ᱵᱮᱵᱚᱦᱟᱨ ᱮᱫᱟ᱾ ᱚᱱᱠᱟᱜᱮ ᱛᱟᱲᱟᱢ ᱛᱟᱲᱟᱢ ᱛᱮ ᱪᱷᱟᱸᱫᱟ, ᱛᱟᱨᱯᱚᱨᱮ ᱥᱤᱢ ᱠᱚ ᱪᱷᱟᱸᱫᱟ, ᱱᱚᱝᱠᱟᱱ ᱠᱟᱛᱷᱟ ᱠᱟᱱᱟ ᱱᱚᱣᱟ ᱫᱚ ᱪᱷᱟᱸᱫᱟ᱾ ᱴᱷᱤᱠ ᱜᱮᱭᱟ, ᱚᱱᱠᱟᱜᱮ ᱱᱚᱰᱮ ᱧᱮᱞ ᱯᱮ, ᱟᱨ ᱢᱤᱫᱴᱟᱝ ᱱᱚᱝᱠᱟᱱ ᱟᱹᱲᱟᱹ ᱨᱮᱱᱟᱜ ᱵᱮᱵᱚᱦᱟᱨ ᱟᱠᱟᱫᱟ, ᱚᱱᱟ ᱢᱤᱫᱴᱟᱝ ᱪᱤᱠᱤᱧ ᱵᱮᱵᱚᱦᱟᱨ ᱟᱠᱟᱫᱟ, ᱪᱤᱠᱤ ᱠᱷᱚᱱ ᱟᱨ ᱢᱤᱫᱴᱟᱝ ᱪᱤᱠᱤᱧ ᱵᱮᱱᱟᱣ ᱟᱠᱟᱫ ᱛᱮ ᱚᱱᱟ ᱫᱚᱧ ᱪᱤᱠᱟᱹ ᱠᱟᱫᱟ, ᱢᱤᱫᱴᱟᱝ ᱟᱹᱲᱟᱹᱧ ᱵᱮᱱᱟᱣ ᱠᱟᱫᱟ᱾ ᱩᱫ ᱡᱚᱛᱚ ᱠᱷᱚᱱ ᱯᱟᱹᱦᱤᱞ ᱛᱤᱧ ᱵᱮᱵᱚᱦᱟᱨ ᱟᱠᱟᱫᱟ, ᱤᱱᱟᱹ ᱛᱟᱭᱱᱚᱢ ᱫᱷᱚ, ᱡᱮᱢᱚᱱ ᱚᱱᱟᱴᱟᱜ ᱡᱟᱦᱟᱸ ᱠᱟᱛᱷᱟ ᱢᱮᱱᱟᱜᱼᱟ, ᱱᱚᱜᱼᱚᱭ ᱟᱯᱮ ᱯᱮ ᱧᱟᱢᱮᱫ ᱜᱮᱭᱟ, ᱱᱚᱜᱼᱚ ᱱᱚᱣᱟᱴᱟᱜ, ᱱᱚᱣᱟ ᱫᱚ ᱪᱤᱠᱟᱹ ᱠᱟᱱᱟ? ᱫᱷᱤᱨᱤ ᱠᱟᱱᱟ᱾ ᱴᱷᱤᱠ ᱜᱮᱭᱟ, ᱱᱚᱣᱟ ᱡᱩᱫᱤ ᱤᱧ ᱤ ᱵᱟᱫ ᱠᱟᱛᱮ ᱡᱩᱫᱤ ᱤᱧ ᱱᱚᱣᱟ ᱟ ᱠᱮᱫᱟ, ᱛᱟᱦᱞᱮ ᱫᱚ ᱫᱷᱟᱨᱤ ᱦᱩᱭᱮᱱᱟ᱾ ᱴᱷᱤᱠ ᱜᱮᱭᱟ, ᱴᱷᱤᱠ ᱱᱚᱣᱟ ᱛᱟᱭᱱᱚᱢ ᱨᱮᱫᱚ ᱟᱵᱚ ᱫᱚ ᱱᱚᱣᱟ ᱫᱚ ᱦᱚᱸᱜᱼᱚ ᱱᱚᱣᱟ ᱪᱮᱫᱟᱜ ᱵᱮᱱᱟᱣ ᱠᱟᱱᱟ? ᱱᱚᱣᱟ ᱫᱚ ᱟᱹᱲᱟᱹᱧ ᱵᱮᱱᱟᱣ ᱢᱤᱫᱴᱟᱝ, ᱱᱚᱜᱼᱚ ᱱᱟᱴᱟᱜ ᱫᱚ ᱢᱤᱫᱴᱟᱝ, ᱥᱚᱨᱤ, ᱞᱟᱛᱟᱨ ᱨᱤᱧ ᱦᱮᱡ ᱞᱮᱱ ᱛᱟᱵᱚᱱ ᱜᱮ᱾ ᱦᱚᱸᱜᱼᱚ ᱱᱚᱣᱟ ᱫᱚ ᱢᱤᱫᱴᱟᱝ ᱪᱤᱠᱤ ᱜᱤᱧ ᱵᱮᱱᱟᱣ ᱠᱟᱫᱟ᱾ ᱩᱫ ᱜᱮ ᱠᱷᱚᱱ ᱫᱷᱚ, ᱩᱫ ᱟᱨ ᱫᱚ, ᱫᱚ ᱡᱩᱫᱤ ᱵᱚᱱ ᱞᱟᱹᱭᱟ, ᱛᱟᱦᱞᱮ ᱚᱱᱟ ᱫᱚᱦᱚ ᱞᱟᱹᱜᱤᱫ ᱛᱮ ᱵᱟᱝᱞᱟ ᱪᱤᱠᱤ ᱞᱮᱠᱟ ᱢᱮᱱᱟᱜᱼᱟ, ᱡᱮ ᱟᱵᱚᱣᱟᱜ ᱨᱚᱲ ᱨᱮ ᱥᱚᱞᱦᱮ ᱞᱟᱹᱜᱤᱫ ᱛᱮ, ᱨᱚᱲ ᱨᱮᱱᱟᱜ ᱟᱹᱲᱟᱹ ᱠᱚ ᱵᱮᱱᱟᱣ ᱞᱟᱹᱜᱤᱫ ᱛᱮ, ᱛᱟᱦᱚᱞᱮ ᱪᱤᱠᱟ ᱛᱷᱚ ᱦᱩᱭᱩᱜᱼᱟ᱾ ᱴᱷᱤᱠ ᱜᱮᱭᱟ, ᱚᱱᱟ ᱡᱮ ᱛᱷᱚ, ᱚᱱᱟᱧ ᱵᱮᱱᱟᱣ ᱠᱟᱫᱟ᱾ ᱱᱚᱣᱟ ᱡᱩᱫᱤᱧ ᱥᱟᱵ ᱠᱤᱫᱟᱹᱧ, ᱤᱧ ᱱᱚᱣᱟ ᱫᱷᱚ ᱵᱟᱝ ᱠᱟᱛᱮ ᱡᱩᱫᱤ ᱤᱧ ᱚ ᱫᱚ ᱡᱚᱠᱷᱚᱱ ᱠᱩᱥᱤ ᱚᱸᱰᱮ ᱵᱟᱫ ᱫᱟᱲᱮᱭᱟᱜᱼᱟ᱾ ᱱᱚᱰᱮ ᱡᱮᱢᱚᱱ ᱦᱩᱭᱩᱜ ᱠᱟᱱᱟ, ᱚ ᱵᱟᱫ ᱠᱮᱫ ᱛᱮᱧ ᱤ ᱠᱮᱫᱟ, ᱛᱟᱦᱚᱞᱮ ᱤᱱᱟᱹ ᱫᱷᱤ ᱦᱩᱭᱮᱱᱟ᱾ ᱴᱷᱤᱠ ᱜᱮᱭᱟ, ᱛᱟᱨᱯᱚᱨᱮ ᱱᱚᱣᱟ ᱡᱩᱫᱤᱧ ᱮ ᱠᱮᱫᱟ, ᱛᱟᱦᱚᱞᱮ ᱫᱷᱮ ᱦᱩᱭᱮᱱᱟ᱾ ᱱᱚᱣᱟ ᱡᱩᱫᱤᱧ ᱳ ᱠᱮᱫᱟ, ᱛᱟᱦᱚᱞᱮ ᱚᱱᱟ ᱫᱚ ᱫᱷᱳ ᱦᱩᱭᱮᱱᱟ᱾ ᱴᱷᱤᱠ ᱜᱮᱭᱟ, ᱱᱚᱣᱟ ᱚ ᱡᱟᱦᱟᱸ ᱢᱮᱱᱟᱜᱼᱟ, ᱚᱸᱰᱮ ᱫᱚ ᱟᱢ ᱟᱢᱟᱜ ᱡᱟᱦᱟᱸ ᱞᱮᱠᱟ ᱞᱟᱹᱠᱛᱤ ᱞᱮᱠᱟᱛᱮ ᱚᱸᱰᱮ ᱟᱢ ᱚᱱᱟᱢ ᱵᱟᱹᱭᱥᱟᱹᱣᱟ, ᱨᱟᱦᱟ ᱟᱲᱟᱝ ᱠᱚᱢ ᱵᱟᱹᱭᱥᱟᱹᱣᱟ᱾ ᱴᱷᱤᱠ ᱜᱮᱭᱟ, ᱚᱱᱟ ᱫᱚ ᱤᱧ ᱴᱷᱮᱱ ᱱᱚᱰᱮ ᱞᱟᱹᱠᱛᱤ ᱯᱟᱲᱟᱣ ᱠᱟᱱᱟ᱾ ᱪᱮᱫ ᱯᱟᱲᱟᱣ ᱠᱟᱱᱟ ᱫᱷᱤᱨᱤ ᱞᱟᱹᱜᱤᱫ ᱛᱮᱫᱚ? ᱤ ᱯᱟᱲᱟᱣ ᱠᱟᱱᱟ᱾ ᱛᱟᱦᱚᱞᱮ ᱚᱱᱟ ᱠᱷᱟᱹᱛᱤᱨ ᱛᱮ ᱤᱧ ᱫᱚ ᱚᱱᱟ ᱫᱚᱧ ᱫᱷᱤᱨᱤ ᱠᱮᱫᱟ᱾ ᱟᱨ ᱱᱚᱰᱮ ᱫᱚ ᱚᱦᱚᱫ ᱫᱚ ᱱᱚᱰᱮ ᱫᱚ, ᱟᱪᱪᱷᱟ, ᱱᱚᱰᱮ ᱚ ᱫᱚᱵᱚᱱ ᱮᱢᱟᱜ ᱜᱮ᱾ ᱱᱚᱣᱟ, ᱛᱟᱦᱚᱞᱮ ᱚᱸᱰᱮ ᱫᱚ ᱫᱷᱤᱨᱤ ᱦᱩᱭᱮᱱᱟ᱾ ᱤᱱᱟᱹ ᱛᱟᱭᱱᱚᱢ ᱚᱱᱠᱟ ᱯᱚ ᱨᱮᱦᱚᱸ ᱧᱮᱞ ᱯᱮ, ᱯᱚ ᱢᱮᱱᱟᱜᱼᱟ᱾ ᱛᱟᱦᱚᱞᱮ ᱱᱚᱰᱮ ᱯᱷᱟᱞᱱᱟ ᱠᱟᱛᱷᱟ, ᱚᱢᱩᱠ ᱯᱷᱟᱞᱱᱟ ᱠᱟᱛᱷᱟ ᱡᱩᱫᱤᱧ ᱵᱮᱵᱚᱦᱟᱨᱟ, ᱪᱮᱫ ᱞᱮᱠᱟ ᱵᱚᱱ ᱞᱟᱹᱭᱟ? ᱯᱷᱟᱞᱱᱟ ᱢᱮᱱᱛᱮ ᱫᱚ, ᱯᱷᱟᱞᱱᱟ ᱚᱲᱟᱜ ᱨᱮ ᱛᱮᱦᱮᱧ ᱫᱚ ᱥᱟᱹᱜᱩᱱ ᱵᱟᱯᱞᱟ ᱦᱩᱭᱩᱜ ᱠᱟᱱᱟ, ᱚᱱᱠᱟᱱ ᱢᱤᱫᱴᱟᱝ ᱠᱟᱛᱷᱟ ᱵᱚᱱ ᱵᱮᱵᱚᱦᱟᱨ ᱜᱮᱭᱟ᱾ ᱯᱷᱟᱞᱱᱟ ᱚᱲᱟᱜ ᱨᱮ ᱛᱮᱦᱮᱧ ᱫᱚ ᱱᱟᱣᱟ ᱵᱟᱹᱦᱩᱭ ᱵᱚᱞᱚ ᱟᱠᱟᱱᱟ, ᱯᱷᱟᱞᱱᱟ ᱚᱲᱟᱜ ᱨᱮ ᱛᱮᱦᱮᱧ ᱫᱚ ᱡᱤᱞ ᱠᱚ ᱩᱛᱩᱭᱮᱫᱟ᱾ ᱦᱮᱸ, ᱱᱚᱝᱠᱟᱱᱟᱜ ᱠᱟᱛᱷᱟ, ᱚᱱᱟ ᱯᱷᱟᱞᱱᱟ ᱠᱟᱛᱷᱟ ᱡᱟᱦᱟᱸ ᱵᱚᱱ ᱵᱮᱵᱚᱦᱟᱨ, ᱚᱱᱟ ᱴᱷᱤᱠ ᱟᱹᱲᱟᱹ ᱠᱟᱱᱟ ᱱᱚᱣᱟ ᱫᱚ᱾ ᱛᱟᱦᱚᱞᱮ ᱱᱚᱰᱮ ᱫᱚ ᱮᱯ ᱢᱮᱱᱟᱜᱼᱟ, ᱢᱚᱱᱮ ᱦᱩᱭᱩᱜ ᱠᱟᱱᱟ ᱯᱚ ᱠᱟᱱᱟ ᱡᱟᱦᱟᱸ ᱵᱚᱱ ᱞᱟᱹᱭᱟ, ᱛᱟᱨᱯᱚᱨᱮ ᱚᱦᱚᱜ ᱟᱨ ᱚ, ᱴᱷᱤᱠ ᱜᱮᱭᱟ᱾ ᱛᱟᱦᱚᱞᱮ ᱠᱟᱱᱟ ᱯᱷᱚ ᱦᱩᱭᱮᱱᱟ᱾ ᱱᱚᱰᱮ ᱮᱯ ᱚᱦᱚᱜ ᱟ ᱚᱞ ᱮᱱ ᱟ, ᱯᱷᱟᱞᱱᱟ, ᱴᱷᱤᱠ ᱜᱮᱭᱟ᱾ ᱛᱟᱦᱚᱞᱮ ᱯᱷᱟᱞᱱᱟ ᱠᱟᱛᱷᱟ ᱦᱩᱭ ᱠᱟᱱᱟ᱾ ᱟᱯᱮ ᱴᱷᱮᱱ ᱱᱚᱝᱠᱟᱱᱟᱜ ᱠᱩᱠᱞᱤ ᱦᱩᱭ ᱫᱟᱲᱮᱭᱟᱜᱼᱟ, ᱱᱚᱰᱮ ᱜᱚᱝᱠᱮ ᱮᱯ ᱚᱞ ᱠᱟᱛᱮ ᱚ ᱫᱚ ᱪᱮᱫᱟᱜ ᱮᱢ ᱱᱚᱰᱮᱢ ᱚᱞ ᱠᱮᱫᱟ ᱟᱨ ᱱᱚᱰᱮ ᱫᱚ ᱟ ᱪᱮᱫᱟᱜ ᱮᱢ ᱚᱞ ᱠᱮᱫᱟ? ᱱᱚᱰᱮ ᱫᱚ ᱤᱧᱟᱹᱜ ᱵᱮᱵᱚᱦᱟᱨ ᱞᱮᱠᱟᱛᱮ ᱤᱧᱟᱹᱜ ᱟᱹᱲᱟᱹ ᱡᱟᱦᱟᱸ ᱞᱟᱹᱠᱛᱤᱭᱟ, ᱱᱚᱰᱮ ᱤᱧ ᱡᱩᱫᱤ ᱢᱤᱫᱴᱟᱝ ᱧᱩᱛᱩᱢᱤᱧ ᱚᱞ ᱠᱮᱫᱟ, ᱦᱮᱸ, ᱛᱟᱦᱚᱞᱮ ᱤᱧ ᱱᱚᱰᱮ ᱱᱚᱣᱟᱧ ᱥᱚᱨᱟᱣ ᱫᱟᱲᱮᱭᱟᱜᱼᱟ᱾ ᱠᱤᱱᱛᱩ ᱱᱚᱣᱟ ᱮᱯ ᱟᱨ ᱢᱮᱱ ᱫᱚ ᱦᱩᱭᱩᱜ ᱠᱟᱱᱟ ᱡᱟᱦᱟᱸ ᱚᱱᱟ ᱚᱦᱚᱜ ᱵᱟᱹᱭᱥᱟᱹᱣ ᱠᱟᱛᱮ ᱚᱱᱟ ᱨᱮᱱᱟᱜ ᱥᱟᱰᱮ ᱠᱚ ᱡᱳᱨ ᱦᱚᱪᱚᱭᱮᱫᱟᱭ᱾ ᱦᱮᱸ, ᱢᱤᱫᱴᱟᱝ ᱱᱟᱣᱟ ᱪᱤᱠᱤ ᱵᱮᱱᱟᱣ ᱮᱫᱟ, ᱡᱟᱦᱟᱸ ᱫᱚ ᱡᱳᱨ, ᱡᱮᱢᱚᱱ ᱟᱵᱚ ᱵᱚᱱ ᱞᱟᱹᱭ ᱠᱮᱫ ᱜᱮ ᱡᱮ ᱫᱚ ᱠᱷᱚᱱ ᱫᱷᱚ, ᱯᱚ ᱠᱷᱚᱱ ᱯᱷᱚ᱾ ᱦᱮᱸ, ᱴᱷᱤᱠ ᱚᱱᱠᱟ ᱜᱮ ᱪᱤᱠᱟᱹᱭᱮᱱᱟ, ᱤᱧ ᱡᱩᱫᱤ ᱱᱚᱰᱮ ᱞᱟᱦᱟ ᱛᱮᱫᱚ ᱯᱷᱟᱞᱱᱟ ᱚᱞ ᱚᱠᱛᱚ ᱫᱚᱧ ᱪᱤᱠᱟᱹ ᱞᱮᱜᱼᱟ? ᱟᱧ ᱚᱞ ᱞᱮᱜᱼᱟ᱾ ᱱᱤᱛᱚᱜ ᱫᱚᱧ ᱪᱤᱠᱟᱹᱭᱮᱫᱟ, ᱚᱸᱰᱮ ᱤᱧ ᱢᱤᱫᱴᱟᱝ ᱧᱩᱛᱩᱢᱤᱧ ᱚᱞ ᱮᱫᱟ, ᱡᱮᱢᱚᱱ ᱯᱷᱮ ᱞᱟ ᱱᱤ᱾ ᱴᱷᱤᱠ ᱜᱮᱭᱟ, ᱛᱟᱦᱞᱮ ᱱᱚᱰᱮ ᱫᱚ ᱮ ᱮᱱᱟ᱾ ᱴᱷᱤᱠ ᱜᱮᱭᱟ, ᱱᱚᱣᱟ ᱨᱮᱱᱟᱜ ᱫᱚ ᱚ ᱦᱤᱡᱩᱜ ᱠᱟᱱᱛᱮ ᱚ ᱫᱚ ᱛᱟᱦᱮᱱ ᱠᱟᱱᱟ, ᱤᱧ ᱱᱚᱰᱮ ᱤᱧ ᱵᱩᱡᱷᱟᱹᱣ ᱞᱟᱹᱜᱤᱫ ᱤᱧ ᱚᱞ ᱟᱠᱟᱫᱟ, ᱢᱮᱱᱠᱷᱟᱱ ᱱᱚᱣᱟ ᱫᱚ ᱟᱢᱟᱜ ᱞᱟᱹᱠᱛᱤ ᱞᱮᱠᱟᱛᱮ ᱱᱚᱣᱟ ᱫᱚ ᱱᱚᱣᱟᱴᱟᱜ ᱫᱚᱢ ᱟᱢ ᱯᱟᱞᱴᱟᱣ ᱫᱟᱲᱮᱭᱟᱜᱼᱟ᱾ ᱴᱷᱤᱠ ᱜᱮᱭᱟ, ᱚᱱᱟ ᱫᱚ ᱱᱤᱛᱚᱜ ᱪᱤᱠᱟᱹᱭᱮᱱᱟ? ᱛᱟᱦᱞᱮ ᱱᱚᱣᱟ ᱯᱷᱮ ᱮᱱᱟ᱾ ᱢᱮᱱᱠᱷᱟᱱ ᱱᱚᱣᱟ ᱫᱚ ᱮᱠᱮᱱ ᱱᱚᱣᱟ ᱢᱩᱪᱟᱹᱫ ᱨᱮᱫᱚ ᱨᱟᱦᱟ ᱟᱲᱟᱝ ᱜᱮ ᱵᱟᱹᱭᱥᱟᱹᱜᱼᱟ, ᱮᱴᱟᱜ ᱟᱲᱟᱝ ᱠᱚᱫᱚ ᱠᱮᱪᱮᱫ ᱟᱲᱟᱝ ᱫᱚ ᱵᱟᱝ ᱵᱟᱹᱭᱥᱟᱹᱜᱼᱟ᱾ ᱴᱷᱤᱠ ᱜᱮᱭᱟ, ᱱᱚᱣᱟ ᱠᱮᱪᱮᱫ ᱟᱲᱟᱝ ᱡᱩᱫᱤ ᱵᱟᱹᱭᱥᱟᱹᱜᱼᱟ, ᱛᱟᱦᱞᱮ ᱦᱚᱸᱜᱼᱚ ᱱᱟ ᱨᱮᱱᱟᱜ ᱦᱚᱸ ᱚᱸᱰᱮ ᱱᱚᱣᱟ ᱦᱚ ᱫᱚ ᱵᱟᱭ ᱵᱟᱹᱭᱥᱟᱹᱜᱼᱟ, ᱛᱟᱦᱞᱮ ᱩᱱ ᱚᱠᱛᱚ ᱫᱚ ᱦᱚᱸᱜᱼᱚ ᱱᱟ ᱦᱚᱭ ᱵᱟᱹᱭᱥᱟᱹᱜᱼᱟ᱾ ᱴᱷᱤᱠ ᱜᱮᱭᱟ, ᱱᱚᱣᱟ ᱫᱚ ᱪᱤᱠᱟᱹᱜᱼᱟ? ᱦᱚᱭᱛᱳᱧ ᱥᱟᱵ ᱠᱮᱫᱟ, ᱱᱚᱣᱟ ᱫᱚ ᱯᱷᱮ ᱠᱟᱛᱷᱟᱧ ᱚᱞ ᱠᱮᱫᱟ᱾ ᱟᱨ ᱱᱚᱣᱟ ᱦᱚᱸ, ᱱᱚᱣᱟ ᱫᱚ ᱵᱟᱭ ᱵᱟᱹᱭᱥᱟᱹᱜᱼᱟ, ᱱᱚᱜᱼᱚ ᱱᱟ ᱡᱟᱦᱟᱸ ᱠᱟᱛᱷᱟᱧ ᱞᱟᱹᱭ ᱠᱮᱫᱟ, ᱱᱚᱣᱟ ᱫᱚ ᱦᱩᱭᱩᱜ ᱠᱟᱱᱟ, ᱚᱱᱟ ᱞᱟᱦᱟᱨᱮ ᱛᱟᱦᱞᱮ ᱟᱨᱦᱚᱸ ᱢᱤᱫᱴᱟᱝ ᱨᱟᱦᱟ ᱟᱲᱟᱝ ᱞᱟᱜᱟᱜᱼᱟ᱾ ᱦᱚᱭᱛᱳᱧ ᱥᱟᱵ ᱠᱮᱫᱟ ᱡᱟᱦᱟᱸ ᱟᱹᱲᱟᱹ ᱜᱮ, ᱱᱚᱣᱟ ᱵᱟᱹᱭᱥᱟᱹᱣ ᱞᱟᱦᱟ ᱠᱟᱨᱚᱱ ᱦᱩᱭᱩᱜ ᱠᱟᱱᱟ, ᱞᱟᱹᱭ ᱠᱟᱫᱟ ᱵᱚᱱ, ᱮᱯᱷ ᱫᱚ ᱦᱚᱭᱛᱳ ᱦᱩᱭᱩᱜ ᱠᱟᱱᱟ ᱯᱚᱞᱚᱢ, ᱯᱚᱞᱚᱢ ᱮᱱᱟ᱾ ᱛᱟᱦᱞᱮ ᱯᱚ ᱞᱚ ᱟᱨ ᱢᱚ, ᱚᱱᱟ ᱡᱟᱦᱟᱸᱧ ᱚᱞ ᱠᱮᱫᱟ, ᱱᱚᱣᱟ ᱫᱚ ᱱᱚᱜᱼᱚ ᱱᱚᱣᱟᱴᱟᱜ ᱡᱟᱦᱟᱸ ᱡᱟᱥᱴ ᱟᱹᱲᱟᱹ, ᱱᱚᱣᱟ ᱪᱮᱛᱟᱱ, ᱱᱚᱣᱟ ᱫᱚ ᱠᱟᱱᱟ ᱯᱚᱞᱚᱢ᱾ ᱛᱟᱦᱞᱮ ᱧᱮᱞ ᱯᱮ ᱱᱚᱰᱮ ᱪᱤᱠᱟᱹ ᱠᱟᱱᱟ, ᱨᱟᱦᱟ ᱟᱲᱟᱝ ᱛᱮ ᱱᱚᱣᱟ ᱟᱹᱲᱟᱹ ᱫᱚᱭ ᱜᱟᱵᱟᱱ ᱟᱠᱟᱫ ᱛᱮ ᱢᱤᱫᱴᱟᱝ ᱪᱤᱠᱤ ᱠᱚ ᱢᱤᱫ ᱢᱤᱫ ᱛᱷᱟᱨ ᱛᱷᱟᱨ ᱫᱚᱲᱚᱢ ᱠᱟᱛᱮ ᱢᱤᱫᱴᱟᱝ ᱪᱤᱠᱟᱹ ᱠᱟᱱᱟ, ᱢᱤᱫᱴᱟᱝ ᱟᱹᱲᱟᱹ ᱵᱮᱱᱟᱣ ᱟᱠᱟᱱᱟ᱾ ᱴᱷᱤᱠ ᱜᱮᱭᱟ, ᱱᱚᱣᱟ ᱠᱟᱛᱷᱟ ᱦᱩᱭᱮᱱᱟ᱾ ᱤᱱᱟᱹ ᱛᱟᱭᱱᱚᱢ ᱱᱚᱰᱮ ᱫᱚ ᱡᱩᱫᱤᱧ ᱞᱟᱹᱭᱟ ᱰᱚ, ᱰᱚ ᱢᱮᱱᱟᱜ, ᱰᱷᱚ ᱵᱟᱹᱱᱩᱜ, ᱛᱟᱦᱞᱮ ᱠᱟᱱᱟ ᱰᱷᱤᱥ ᱠᱟᱛᱷᱟ, ᱡᱟᱦᱟᱸ ᱡᱩᱫᱤ ᱵᱟᱝᱞᱟ ᱠᱟᱛᱷᱟ ᱦᱚᱸᱵᱚᱱ ᱞᱟᱹᱭ ᱜᱮᱭᱟ, ᱵᱟᱝᱞᱟ ᱛᱮᱦᱚᱸ ᱰᱷᱤᱥ ᱠᱚ ᱞᱟᱹᱭ ᱜᱮᱭᱟ, ᱟᱨ ᱟᱹᱰᱤ ᱟᱹᱰᱤ ᱚᱠᱛᱚ ᱨᱮ ᱥᱟᱱᱛᱟᱲᱤ ᱛᱮᱦᱚᱸ ᱰᱷᱤᱥ ᱠᱚ ᱞᱟᱹᱭᱟᱜ ᱜᱮᱭᱟ ᱟᱞᱮ ᱥᱮᱫ ᱫᱚ᱾ ᱡᱟᱦᱟᱸ ᱠᱚᱫᱚ ᱫᱟᱠᱟ ᱩᱛᱩ, ᱫᱟᱠᱟ ᱠᱚ ᱤᱥᱤᱱ ᱨᱮ ᱤᱱᱟᱹ ᱛᱟᱭᱱᱚᱢ ᱦᱩᱲᱩ ᱠᱚ ᱛᱤᱠᱤ ᱨᱮ ᱞᱟᱜᱟᱜᱼᱟ, ᱚᱱᱠᱟ ᱢᱤᱫᱴᱟᱝ ᱡᱤᱱᱤᱥ ᱠᱟᱱᱟ᱾ ᱚᱱᱟ ᱰᱚ ᱢᱮᱱᱟᱜᱼᱟ, ᱰᱷᱚ ᱵᱟᱹᱱᱩᱜᱼᱟ, ᱤᱱᱟᱹ ᱠᱷᱟᱹᱛᱤᱨ ᱛᱮ ᱱᱚᱣᱟ ᱫᱚ ᱪᱤᱠᱟᱹ ᱠᱟᱱᱟ, ᱰᱷᱚ ᱟᱹᱲᱟᱹ ᱠᱟᱹᱴᱤᱡ ᱢᱮᱥᱟ ᱠᱟᱛᱮ, ᱤᱱᱟᱹ ᱛᱟᱭᱱᱚᱢ ᱤ ᱵᱟᱹᱭᱥᱟᱹ ᱠᱟᱛᱮ ᱤᱥ ᱢᱮᱥᱟ ᱠᱟᱱᱟ᱾ ᱴᱷᱤᱠ ᱱᱚᱣᱟ ᱟᱹᱲᱟᱹ ᱠᱚ ᱡᱟᱦᱟᱸ ᱢᱚᱬᱮ ᱜᱚᱴᱟᱝ ᱢᱮᱱᱟᱜᱼᱟ, ᱚ ᱢᱟᱲᱟᱝ ᱛᱤᱧ ᱞᱟᱹᱭ ᱠᱮᱫ ᱜᱮᱭᱟ, ᱜᱚ, ᱤᱱᱟᱹ ᱛᱟᱭᱱᱚᱢ ᱚᱛ, ᱤᱱᱟᱹ ᱛᱟᱭᱱᱚᱢ ᱟᱡ, ᱤᱱᱟᱹ ᱛᱟᱭᱱᱚᱢ ᱩᱡ, ᱤᱱᱟᱹ ᱛᱟᱭᱱᱚᱢ ᱩᱫ, ᱛᱟᱨᱯᱚᱨᱮ ᱮᱯ, ᱛᱟᱨᱯᱚᱨᱮ ᱮᱯ᱾ ᱛᱟᱨᱯᱚᱨᱮ ᱦᱩᱭᱩᱜ ᱠᱟᱱᱟ ᱩᱴ ᱟᱨ ᱳ᱾ ᱦᱚᱸᱜᱼᱚ ᱱᱚᱣᱟ ᱠᱚᱫᱚ ᱪᱤᱠᱟᱹᱜ ᱠᱟᱱᱟ, ᱢᱤᱫᱴᱟᱝ ᱱᱚᱝᱠᱟᱱᱟᱜ ᱪᱤᱠᱤ ᱠᱟᱱᱟ, ᱡᱟᱦᱟᱸ ᱠᱚᱫᱚ ᱚᱦᱚᱫ ᱵᱟᱹᱭᱥᱟᱹᱣ ᱠᱟᱛᱮᱫ ᱚᱱᱟ ᱨᱮᱱᱟᱜ ᱤᱧ ᱠᱟᱱᱟ, ᱚᱸᱰᱮ ᱦᱚᱸ ᱢᱩ ᱨᱮ ᱩᱰᱩᱠ ᱠᱟᱱᱟ, ᱢᱮᱱᱠᱷᱟᱱ ᱱᱚᱸᱰᱮ ᱟᱹᱲᱟᱹ ᱛᱮ ᱱᱚᱣᱟ ᱦᱩᱭᱩᱜ ᱠᱟᱱᱟ, ᱤᱧ ᱵᱟᱹᱭᱥᱟᱹᱣ ᱠᱟᱱᱛᱮ ᱚᱸᱰᱮ ᱫᱚ ᱚᱱᱟ ᱵᱟᱵᱚᱱ ᱵᱮᱵᱚᱦᱟᱨ ᱮᱫᱟ᱾ ᱚᱱᱠᱟ ᱜᱮ ᱧᱮᱞ ᱯᱮ, ᱠᱟᱹᱴᱤᱡ ᱧᱮᱞ ᱛᱟᱵᱚᱱ ᱢᱟ ᱚᱱᱠᱟ ᱜᱮ, ᱡᱩᱫᱤ ᱞᱟᱛᱟᱨ ᱥᱮᱫ ᱵᱚᱱ ᱧᱮᱞ ᱞᱮᱠᱷᱟᱱ ᱵᱚᱱ ᱧᱮᱞ ᱧᱟᱢᱟ ᱵᱷᱟᱹᱭ ᱠᱟᱛᱷᱟ, ᱡᱟᱦᱟᱸ ᱵᱷᱟᱹᱭ ᱠᱟᱛᱷᱟ ᱠᱟᱱᱟ, ᱵᱷᱟᱹᱭ, ᱱᱚᱣᱟ ᱟᱹᱲᱟᱹ ᱫᱚ ᱦᱟᱱᱮ ᱡᱟᱦᱟᱸ ᱞᱮᱠᱟ ᱛᱮᱵᱚᱱ ᱞᱟᱹᱭ ᱠᱮᱜᱼᱟ ᱚᱱᱠᱟ ᱜᱮ ᱵᱮᱵᱚᱦᱟᱨ ᱠᱟᱱᱟ᱾ ᱤᱱᱟᱹ ᱛᱟᱭᱱᱚᱢ ᱱᱚᱰᱮ ᱜᱟᱹᱞᱩᱴ ᱨᱮ ᱵᱟᱹᱭᱥᱟᱹᱣ ᱠᱟᱱᱟ᱾ ᱡᱩᱫᱤ ᱵᱟᱝᱞᱟ ᱛᱮᱠᱷᱟᱱ ᱪᱤᱠᱟᱹ ᱠᱚᱜᱼᱟ? ᱵᱷᱚ ᱦᱩᱭ ᱠᱚᱜᱼᱟ, ᱤᱱᱟᱹ ᱛᱟᱭᱱᱚᱢ ᱪᱤᱠᱟᱹ ᱠᱚᱜᱼᱟ? ᱱᱚᱝᱠᱟᱱᱟᱜ ᱳᱭᱠᱟᱨ ᱦᱩᱭ ᱠᱚᱜᱼᱟ, ᱡᱟᱦᱟᱸ ᱵᱷᱤᱱᱴᱤ ᱞᱮᱠᱟᱱᱟᱜ ᱢᱤᱫᱴᱟᱝ ᱳᱭᱠᱟᱨ ᱡᱟᱦᱟᱸ ᱵᱚᱱ ᱢᱮᱛᱟᱜ ᱠᱟᱱᱟ, ᱚᱱᱠᱟᱱᱟᱜ ᱢᱤᱫᱴᱟᱝ ᱵᱮᱵᱚᱦᱟᱨ ᱠᱚᱜᱼᱟ᱾ ᱟᱨ ᱤᱱᱟᱹ ᱛᱟᱭᱱᱚᱢ ᱪᱤᱠᱟᱹᱜᱼᱟ? ᱚᱱᱛᱚᱥᱛᱚ ᱦᱩᱭ ᱠᱚᱜᱼᱟ᱾ ᱴᱷᱤᱠ ᱜᱮᱭᱟ, ᱛᱟᱦᱞᱮ ᱵᱷᱟᱹᱭ ᱦᱩᱭᱱᱟ, ᱦᱮᱸ ᱥᱮ? ᱱᱚᱰᱮ ᱫᱚ ᱮᱠᱫᱚᱢ ᱧᱮᱞ ᱮᱯᱨᱳᱯᱨᱤᱭᱮᱴ ᱦᱩᱭᱩᱜ ᱠᱟᱱᱟ, ᱪᱤᱠᱤ ᱛᱮᱫᱚ ᱳ, ᱚᱦᱚ, ᱟ, ᱤᱱᱟᱹ ᱛᱟᱭᱱᱚᱢ ᱜᱟᱹᱞᱩᱴ ᱰᱚ ᱟᱨ ᱩᱭ, ᱛᱟᱦᱞᱮ ᱦᱩᱭᱱᱟ ᱵᱷᱟᱹᱭ᱾ ᱤᱱᱟᱹ ᱛᱟᱭᱱᱚᱢ ᱜᱮ ᱫᱟᱹᱭ, ᱩᱫ, ᱟ, ᱤᱱᱟᱹ ᱛᱟᱭᱱᱚᱢ ᱟᱹᱭ, ᱫᱟᱹᱭ᱾ ᱴᱷᱤᱠ ᱜᱮᱭᱟ, ᱱᱚᱣᱟ ᱵᱮᱵᱚᱦᱟᱨ ᱠᱟᱱᱟ᱾ ᱱᱚᱣᱟ ᱪᱮᱫ ᱠᱟᱱᱟ? ᱫᱟᱹᱭ ᱨᱮᱱᱟᱜ ᱠᱟᱛᱷᱟ᱾ ᱤᱧ ᱡᱩᱫᱤ ᱱᱚᱰᱮ ᱢᱟᱹᱭ ᱨᱮᱱᱟᱜ ᱠᱟᱛᱷᱟᱧ ᱞᱟᱹᱭᱟ, ᱤᱧ ᱱᱚᱰᱮ ᱢᱟᱹᱭ ᱨᱮᱱᱟᱜ ᱠᱟᱛᱷᱟᱧ ᱵᱮᱵᱚᱦᱟᱨ ᱠᱮᱫᱟ᱾ ᱱᱚᱰᱮ ᱤᱧ ᱢᱟᱹᱭ, ᱥᱚᱨᱤ, ᱚᱱᱟ ᱫᱚ ᱩᱲ ᱠᱟᱱᱟ᱾ ᱱᱚᱰᱮ ᱳᱭᱠᱟᱨᱤᱧ ᱢᱮᱥᱟ ᱟᱫᱟ᱾ ᱤᱱᱟᱹ ᱛᱟᱭᱱᱚᱢ ᱚᱸᱰᱮ ᱪᱤᱠᱟᱹᱭᱮᱱᱟ? ᱢᱟᱹᱭ ᱦᱩᱭᱮᱱᱟ᱾ ᱴᱷᱤᱠ ᱜᱮᱭᱟ, ᱛᱟᱦᱞᱮ ᱱᱚᱰᱮ ᱳᱭᱠᱟᱨ ᱨᱮᱱᱟᱜ ᱡᱟᱦᱟᱸ ᱵᱮᱵᱚᱦᱟᱨ, ᱚᱱᱟ ᱫᱚ ᱪᱮᱫ ᱛᱮ ᱟᱵᱚ ᱵᱚᱱ ᱯᱩᱨᱟᱹᱣ ᱮᱫᱟ? ᱚᱱᱟ ᱫᱚ ᱟᱵᱚ ᱚᱱᱟ ᱜᱟᱹᱦᱞᱟᱹ ᱴᱩᱰᱟᱹᱜ ᱛᱟᱞᱟ ᱛᱮᱵᱚᱱ ᱵᱮᱣᱦᱟᱨ ᱮᱫᱟ᱾ ᱴᱷᱤᱠ ᱜᱮᱭᱟ, ᱜᱟᱹᱦᱞᱟᱹ ᱴᱩᱰᱟᱹᱜ ᱛᱟᱞᱟ ᱛᱮᱜᱮ ᱚᱱᱟ ᱳᱭᱠᱟᱨ ᱫᱚ ᱵᱟᱝᱞᱟ ᱨᱮ ᱡᱟᱦᱟᱸ ᱞᱮᱠᱟ ᱵᱮᱵᱚᱦᱟᱨ ᱢᱟᱹᱭ, ᱢᱚ ᱳᱭᱠᱟᱨ ᱚᱱᱛᱚᱥᱛᱷᱚ ᱢᱟᱹᱭ ᱦᱩᱭᱩᱜᱼᱟ, ᱦᱮᱸ ᱥᱮ? ᱚᱱᱠᱟ ᱜᱮ ᱡᱩᱫᱤ ᱟᱵᱚ ᱵᱚᱱ ᱧᱮᱞᱟ, ᱪᱤᱠᱤ ᱨᱮᱫᱚ ᱪᱤᱠᱟᱹᱜ ᱠᱟᱱᱟ, ᱟᱢ ᱤᱱᱟᱹ ᱛᱟᱭᱱᱚᱢ ᱟ ᱨᱮ ᱜᱟᱹᱦᱞᱟᱹ ᱴᱩᱰᱟᱹᱜ ᱵᱟᱹᱭᱥᱟᱹᱣ ᱠᱟᱛᱮ ᱩᱭ ᱠᱟᱛᱮ ᱜᱮ ᱢᱟᱹᱭ ᱟᱹᱲᱟᱹ ᱫᱚ ᱦᱩᱭᱩᱜ ᱠᱟᱱᱟ᱾ ᱠᱟᱹᱴᱤᱡ ᱪᱩᱞᱩᱝ ᱛᱟᱦᱞᱮ ᱚᱱᱟ ᱫᱚ ᱦᱩᱭᱩᱜ ᱠᱟᱱᱟ ᱢᱟᱹᱭ᱾ ᱤᱱᱟᱹ ᱛᱟᱭᱱᱚᱢ ᱨᱮᱞᱟ, ᱚᱱᱟ ᱪᱮᱫ ᱠᱟ ᱟᱹᱲᱟᱹ ᱠᱟᱱᱟ? ᱧᱮᱞ ᱯᱮ, ᱨᱮᱞᱟ ᱡᱟᱦᱟᱸ ᱟᱹᱲᱟᱹ ᱠᱟᱱᱟ, ᱨᱮᱞᱟ ᱫᱚ ᱵᱟᱹᱲᱛᱤ ᱠᱟᱭᱛᱮ ᱱᱚᱝᱠᱟᱱ ᱟᱹᱲᱟᱹ ᱠᱟᱱᱟ, ᱚᱱᱟ ᱫᱚ ᱩᱱᱟᱹᱜ ᱵᱮᱵᱚᱦᱟᱨ ᱫᱚ ᱵᱟᱹᱲᱛᱤ ᱠᱟᱭᱛᱮ ᱚᱞ ᱨᱮᱫᱚ ᱵᱟᱭ ᱧᱟᱢ ᱨᱮᱦᱚᱸ, ᱥᱮᱨᱮᱧ ᱠᱚᱨᱮ ᱚᱱᱟ ᱨᱮᱱᱟᱜ ᱫᱚᱢᱮ ᱵᱮᱵᱚᱦᱟᱨ ᱵᱟᱹᱲᱛᱤ ᱠᱟᱭᱛᱮ ᱧᱮᱞᱚᱜᱼᱟ ᱥᱮᱨᱮᱧ ᱚᱞ ᱠᱚᱨᱮ᱾ ᱡᱮᱢᱚᱱ ᱦᱩᱭᱩᱜ ᱠᱟᱱᱟ, ᱡᱮᱢᱚᱱ ᱦᱩᱭᱩᱜ ᱠᱟᱱᱟ, ᱟᱹᱲᱟᱹ ᱠᱚᱭ ᱨᱮᱞᱟ ᱦᱚᱪᱚᱭᱟ, ᱡᱮᱢᱚᱱ ᱠᱟᱱᱟ, ᱤᱧ ᱥᱟᱵ ᱠᱤᱫᱟᱹᱧ, ᱠᱟᱱᱟ, ᱚᱱᱟ ᱟᱹᱲᱟᱹ ᱨᱮᱞᱟ ᱦᱚᱪᱚᱭᱮᱫᱟ᱾ ᱡᱮᱢᱚᱱ ᱨᱚᱲ ᱠᱚ, ᱟᱹᱲᱟᱹ ᱠᱚ ᱡᱟᱦᱟᱸ ᱞᱮᱠᱟ ᱨᱮᱞᱟᱜᱼᱟ, ᱥᱮᱨᱮᱧ ᱠᱚᱨᱮ ᱵᱟᱹᱲᱛᱤ ᱠᱟᱭᱛᱮ ᱚᱱᱟ ᱨᱟᱹᱲ ᱠᱚᱫᱚ ᱪᱤᱠᱟᱹᱜᱼᱟ, ᱨᱮᱞᱟᱜᱼᱟ᱾ ᱚᱱᱟ ᱡᱟᱦᱟᱱ ᱟᱹᱲᱟᱹ ᱜᱮ, ᱥᱟᱱᱛᱟᱲᱤ ᱯᱟᱹᱨᱥᱤ ᱨᱮᱱᱟᱜ ᱡᱟᱦᱟᱱ ᱟᱹᱲᱟᱹ ᱜᱮ ᱡᱚᱠᱷᱚᱱ ᱪᱤᱠᱟᱹᱜᱼᱟ, ᱚᱱᱟ ᱨᱮᱞᱟ ᱦᱚᱪᱚᱭᱟ ᱟᱹᱲᱟᱹ ᱠᱚ, ᱛᱚᱠᱷᱚᱱ ᱫᱚ ᱚᱱᱟ ᱨᱮᱞᱟ ᱨᱮᱱᱟᱜ ᱵᱮᱵᱚᱦᱟᱨ ᱦᱩᱭᱩᱜᱼᱟ᱾ ᱴᱷᱤᱠ ᱜᱮᱭᱟ, ᱚᱱᱠᱟᱜᱮ ᱚᱦᱚᱫ ᱫᱚ ᱧᱮᱞ ᱯᱮ, ᱱᱚᱜᱼᱚᱭ ᱞᱟᱛᱟᱨ ᱨᱤᱧ ᱵᱮᱵᱚᱦᱟᱨ ᱟᱠᱟᱫ ᱛᱟᱵᱚᱱ ᱜᱮᱭᱟ ᱚᱱᱟᱴᱟᱜ, ᱚᱱᱟ ᱫᱚ ᱦᱩᱭᱩᱜ ᱠᱟᱱᱟ ᱱᱚᱜᱼᱚᱭ, ᱱᱚᱜᱼᱚᱭ᱾ ᱴᱷᱤᱠ ᱜᱮᱭᱟ, ᱛᱟᱞᱟᱨᱤᱧ ᱵᱟᱹᱭᱥᱟᱹᱣ ᱠᱟᱫᱟ᱾ ᱚᱱᱠᱟᱜᱮ ᱱᱚᱝᱠᱟᱱᱟᱜ ᱦᱚᱸᱠᱚ ᱵᱟᱹᱭᱥᱟᱹᱣ ᱜᱮᱭᱟ᱾ ᱟᱨ ᱢᱚᱱᱮ ᱠᱟᱱᱟ ᱱᱚᱜᱼᱚᱭ᱾ ᱴᱷᱤᱠ ᱜᱮᱭᱟ, ᱤᱱᱟᱹ ᱛᱟᱭᱱᱚᱢ ᱱᱚᱜᱼᱚᱭ ᱪᱮᱫᱼᱟ, ᱤᱧ ᱱᱚᱣᱟᱧ ᱵᱟᱹᱭᱥᱟᱹᱣ ᱠᱮᱫᱟ᱾ ᱴᱷᱤᱠ ᱜᱮᱭᱟ, ᱚᱱᱠᱟᱜᱮ ᱡᱩᱫᱤ ᱟᱵᱚ ᱚᱦᱚᱫ ᱨᱮᱱᱟᱜ ᱵᱮᱵᱚᱦᱟᱨ ᱵᱚᱱ ᱧᱮᱞᱟ, ᱚᱦᱚᱫ ᱨᱮᱱᱟᱜ ᱵᱮᱵᱚᱦᱟᱨ ᱡᱩᱫᱤ ᱵᱚᱱ ᱧᱮᱞᱟ, ᱵᱟᱹᱲᱛᱤ ᱠᱟᱭᱛᱮ ᱢᱩ ᱴᱩᱰᱟᱹᱜ ᱟᱨ ᱜᱟᱹᱞᱩ ᱴᱩᱰᱟᱹᱜ ᱨᱮᱱᱟᱜ ᱵᱮᱵᱚᱦᱟᱨ ᱜᱮ ᱵᱟᱹᱲᱛᱤ ᱦᱩᱭᱩᱜᱼᱟ᱾ ᱟᱨ ᱚᱦᱚᱫ ᱨᱮᱱᱟᱜ ᱚᱱᱟ ᱡᱟᱦᱟᱸ ᱨᱮᱞᱟ ᱟᱨ ᱯᱷᱟᱨᱠᱟ ᱨᱮᱱᱟᱜ ᱡᱟᱦᱟᱸ, ᱚᱱᱟ ᱨᱮᱱᱟᱜ ᱵᱮᱵᱚᱦᱟᱨ ᱫᱚ ᱵᱟᱹᱲᱛᱤ ᱩᱱᱟᱹᱜ ᱵᱟᱝ ᱧᱟᱢᱚᱜᱼᱟ, ᱮᱱᱛᱮ ᱨᱮᱦᱚᱸ ᱠᱚ ᱵᱮᱵᱚᱦᱟᱨ ᱜᱮᱭᱟ᱾ ᱢᱮᱱᱠᱷᱟᱱ ᱡᱟᱦᱟᱸ ᱚᱦᱚᱫ ᱟᱵᱚ ᱵᱚᱱ ᱧᱮᱞ ᱮᱫᱟ, ᱚᱦᱚᱫ ᱨᱮᱱᱟᱜ ᱵᱮᱵᱚᱦᱟᱨ ᱫᱚ ᱚᱠᱟ ᱞᱮᱠᱟ ᱦᱩᱭᱩᱜᱼᱟ? ᱚᱱᱟ ᱚᱦᱚᱫ ᱧᱮᱞ ᱯᱮ, ᱤᱧ ᱞᱟᱛᱟᱨ ᱨᱮ ᱢᱤᱫᱴᱟᱝ ᱟᱹᱲᱟᱹᱧ ᱚᱞ ᱟᱠᱟᱫᱟ, ᱚᱱᱟ ᱫᱚ ᱦᱩᱭᱩᱜ ᱠᱟᱱᱟ ᱱᱚᱣᱟᱴᱟᱜ ᱟᱹᱲᱟᱹ, ᱟᱯᱮ ᱯᱮ ᱧᱮᱞ ᱮᱫᱟ, ᱱᱚᱜᱼᱚᱭ ᱱᱚᱣᱟᱴᱟᱜ ᱟᱹᱲᱟᱹ, ᱤᱧ ᱱᱚᱣᱟᱧ ᱢᱤᱫ ᱫᱷᱟᱨᱮ ᱠᱮᱫᱟ᱾ ᱱᱚᱜᱼᱚᱭ ᱱᱚᱣᱟ ᱦᱩᱭᱩᱜ ᱠᱟᱱᱟ ᱨᱟᱡᱽᱢᱟᱞ, ᱨᱟᱡᱽᱢᱟᱞ, ᱚᱱᱮ ᱡᱮ ᱛᱷᱤᱨᱚᱜ ᱠᱟᱱᱟ, ᱴᱷᱤᱠ ᱜᱮᱭᱟ, ᱱᱚᱜᱼᱚᱭ ᱡᱮ ᱛᱷᱤᱨᱚᱜ ᱠᱟᱱᱟ ᱨᱟᱡᱽ, ᱚᱸᱰᱮ ᱨᱟᱡᱽᱢᱟᱞ ᱢᱤᱫᱴᱟᱝ ᱧᱩᱛᱩᱢ ᱠᱟᱱᱟ, ᱨᱟᱡᱽᱢᱟᱞ᱾ ᱚᱸᱰᱮ ᱤᱧ ᱪᱤᱠᱟ ᱠᱟᱫᱟ, ᱜᱟᱹᱞᱩᱧ ᱵᱟᱹᱭᱥᱟᱹᱣ ᱠᱟᱫᱟ, ᱚᱦᱚᱫ ᱨᱮᱱᱟᱜ ᱤᱧ ᱵᱮᱵᱚᱦᱟᱨ ᱠᱟᱫᱟ, ᱨᱟᱡᱽᱢᱟᱞ᱾ ᱚᱱᱠᱟᱜᱮ ᱚᱸᱰᱮ ᱢᱤᱫᱴᱟᱝ ᱟᱹᱲᱟᱹ ᱢᱮᱱᱟᱜᱼᱟ ᱟᱵᱚᱣᱟᱜ ᱴᱷᱮᱱ, ᱚᱱᱟ ᱦᱩᱭᱩᱜ ᱠᱟᱱᱟ ᱪᱮᱫ ᱠᱟᱱᱟ? ᱥᱚᱨᱚᱠ, ᱥᱚᱨᱚᱠ, ᱥᱚᱨᱚᱠ᱾ ᱱᱚᱜᱼᱚᱭ ᱡᱮ ᱛᱷᱤᱨ ᱩᱛᱟᱹᱨ ᱮᱱᱟ, ᱚᱱᱟ ᱠᱷᱟᱹᱛᱤᱨ ᱛᱮ ᱚᱸᱰᱮ ᱨᱟᱡᱽᱢᱟᱞ᱾ ᱴᱷᱤᱠ ᱜᱮᱭᱟ, ᱱᱚᱜᱼᱚᱭ ᱡᱮ ᱮᱠᱫᱚᱢ ᱛᱷᱤᱨᱚᱜ ᱠᱟᱱᱟ, ᱟᱹᱲᱟᱹ ᱡᱮ ᱮᱠᱫᱚᱢ ᱢᱩᱪᱟᱹᱫ ᱩᱛᱟᱹᱨᱚᱜ ᱠᱟᱱᱟ ᱞᱮᱠᱟ ᱵᱩᱡᱷᱟᱹᱜ ᱠᱟᱱᱟ᱾ ᱤᱱᱟᱹ ᱛᱟᱭᱱᱚᱢ ᱱᱚᱣᱟ ᱫᱚ ᱢᱟᱞ ᱦᱩᱭᱩᱜᱼᱟ, ᱨᱟᱡᱽᱢᱟᱞ᱾ ᱦᱮᱸ? ᱨᱟᱡᱽᱢᱟᱞ᱾ ᱴᱷᱤᱠ ᱜᱮᱭᱟ᱾ ᱤᱨ ᱟ ᱩᱪ, ᱤᱱᱟᱹ ᱛᱟᱭᱱᱚᱢ ᱚᱦᱚᱫ ᱤᱧ ᱵᱟᱹᱭᱥᱟᱹᱣ ᱠᱟᱫᱟ, ᱤᱱᱟᱹ ᱛᱟᱭᱱᱚᱢ ᱟᱢ, ᱟ ᱟᱨ ᱚᱞ ᱤᱧ ᱵᱟᱹᱭᱥᱟᱹᱣ ᱠᱟᱫᱟ, ᱛᱟᱦᱞᱮ ᱦᱩᱭᱱᱟ ᱨᱟᱡᱽᱢᱟᱞ᱾ ᱴᱷᱤᱠ ᱜᱮᱭᱟ᱾ ᱱᱚᱣᱟ ᱠᱚ ᱨᱮᱱᱟᱜ ᱵᱮᱵᱚᱦᱟᱨ ᱟᱯᱮ ᱱᱟᱥᱮ ᱱᱟᱥᱮᱧ ᱞᱟᱹᱭᱟᱫ ᱯᱮᱜᱮ, ᱟᱯᱮ ᱟᱨᱦᱚᱸ ᱯᱮ ᱯᱨᱤᱯᱮᱭᱟᱨ ᱞᱮᱱᱠᱷᱟᱱ ᱟᱨᱦᱚᱸ ᱯᱮ ᱱᱚᱣᱟ ᱤᱫᱤ ᱠᱟᱛᱮ ᱯᱮ ᱛᱚᱡᱽᱵᱤᱡ ᱞᱮᱠᱷᱟᱱ ᱟᱯᱮ ᱟᱨᱦᱚᱸ ᱯᱮ ᱱᱚᱣᱟ ᱤᱫᱤ ᱠᱟᱛᱮ ᱯᱮ ᱵᱟᱰᱟᱭ ᱧᱟᱢ ᱜᱮ ᱛᱟᱵᱚᱱᱟ᱾ ᱱᱚᱰᱮ ᱦᱩᱭᱩᱜ ᱠᱟᱱᱟ, ᱱᱚᱰᱮ ᱢᱤᱫᱴᱟᱝ ᱤᱧ ᱵᱟᱹᱭᱥᱟᱹᱣ ᱠᱟᱫᱟ, ᱱᱚᱜᱼᱚ ᱱᱟᱴᱟᱜ ᱟᱹᱲᱟᱹ, ᱱᱚᱜᱼᱚᱭ ᱱᱚᱣᱟᱴᱟᱜ, ᱚᱱᱟ ᱫᱚ ᱦᱩᱭᱩᱜ ᱠᱟᱱᱟ ᱥᱩᱠ ᱫᱟᱹ, ᱥᱩᱠ, ᱥᱩᱠ ᱫᱟᱹ, ᱥᱩᱠ, ᱚᱱᱮ ᱡᱮ ᱞᱟᱹᱭ ᱠᱟᱛᱮ ᱢᱤᱫᱴᱟᱝ ᱮᱠᱫᱚᱢ ᱛᱷᱟᱹᱱᱤᱡ ᱩᱛᱟᱹᱨᱚᱜ ᱠᱟᱱ ᱞᱮᱠᱟ ᱵᱩᱡᱷᱟᱹᱜ ᱠᱟᱱᱟ, ᱚᱸᱰᱮ ᱜᱮ ᱳᱛ ᱫᱚ ᱵᱟᱹᱭᱥᱟᱹᱜᱼᱟ, ᱥᱩᱠ ᱫᱟᱹ᱾ ᱴᱷᱤᱠ ᱜᱮᱭᱟ᱾ ᱟᱨ ᱡᱟᱦᱟᱸ ᱢᱩ ᱜᱟᱞᱚᱴ ᱨᱮ ᱢᱮᱱᱟᱜ ᱫᱟᱹ, ᱳᱭᱠᱟᱨ ᱞᱮᱠᱟ ᱦᱩᱭᱩᱜ ᱠᱟᱱᱟ, ᱵᱮᱵᱚᱦᱟᱨᱚᱜ ᱠᱟᱱᱟ᱾ ᱮᱱᱛᱮ ᱨᱮᱦᱚᱸ ᱱᱚᱣᱟ ᱠᱚ ᱪᱷᱟᱰᱟ ᱠᱟᱛᱮ ᱨᱮᱦᱚᱸ ᱡᱟᱦᱟᱸ ᱠᱚ ᱢᱩ ᱴᱟᱰᱩ ᱜᱟᱞᱚᱴ ᱴᱟᱰᱩ ᱨᱮᱱᱟᱜ ᱵᱮᱵᱚᱦᱟᱨ ᱵᱚᱱ ᱧᱮᱞ ᱠᱮᱫᱟ, ᱚᱱᱟ ᱪᱷᱟᱰᱟ ᱠᱟᱛᱮ ᱠᱤᱪᱷᱩ ᱠᱤᱪᱷᱩ ᱱᱚᱝᱠᱟᱱᱟᱜ ᱟᱹᱲᱟᱹ ᱢᱮᱱᱟᱜᱼᱟ ᱡᱟᱦᱟᱸ ᱨᱮᱫᱚ ᱵᱤᱱᱟᱹ ᱢᱩ ᱴᱩᱰᱟᱹᱜ ᱜᱟᱞᱚᱴ, ᱢᱩ ᱴᱩᱰᱟᱹᱜ ᱪᱷᱟᱰᱟ ᱦᱚᱸ ᱪᱤᱠᱟᱹ, ᱚᱱᱟ ᱡᱮ ᱢᱩ ᱛᱟᱹᱨᱤ ᱨᱮᱱᱟᱜ ᱟᱹᱭᱟᱹᱛ, ᱥᱚᱨᱤ, ᱟᱹᱲᱟᱹ ᱵᱮᱱᱟᱣ, ᱚᱱᱟ ᱫᱚ ᱜᱟᱱᱚᱜᱼᱟ᱾ ᱪᱮᱫ ᱞᱮᱠᱟ? ᱱᱚᱰᱮ ᱤᱧ ᱞᱟᱹᱭ ᱠᱤᱫᱟᱹᱧ, ᱱᱚᱰᱮ ᱠᱟᱱᱟ ᱥᱟᱶᱦᱮᱫ᱾ ᱱᱚᱰᱮ ᱥᱟᱶᱦᱮᱫ ᱠᱟᱛᱷᱟ ᱠᱟᱱᱟ᱾ ᱱᱚᱣᱟ ᱥᱟᱶᱦᱮᱫ ᱠᱟᱛᱷᱟ ᱨᱮ ᱱᱚᱰᱮ ᱠᱤᱱᱛᱩ ᱥᱟᱶ ᱠᱟᱛᱷᱟ ᱞᱟᱹᱭ ᱥᱟᱶ ᱥᱟᱶᱛᱮ ᱢᱩ ᱨᱮᱱᱟᱜ ᱢᱤᱫᱴᱟᱝ ᱠᱟᱛᱷᱟ ᱦᱮᱡ ᱟᱠᱟᱱᱟ᱾ ᱴᱷᱤᱠ ᱜᱮᱭᱟ᱾ ᱤᱱᱟᱹ ᱛᱟᱭᱱᱚᱢ ᱪᱤᱠᱟᱹ ᱠᱟᱱᱟ? ᱦᱚᱸᱜᱼᱚᱭ ᱡᱮ ᱢᱩ ᱛᱟᱹᱨᱤ ᱨᱮᱱᱟᱜ ᱢᱤᱫᱴᱟᱝ ᱱᱚᱰᱮ ᱥᱟᱰᱮ ᱦᱮᱡ ᱟᱠᱟᱱᱟ, ᱢᱩ ᱛᱟᱹᱨᱤ ᱠᱷᱚᱱ ᱩᱰᱩᱠ ᱟᱠᱟᱱᱟ, ᱡᱮᱢᱚᱱ ᱦᱩᱭᱩᱜ ᱠᱟᱱᱟ ᱥᱟᱶᱦᱮᱫ᱾ ᱮᱱᱛᱮ ᱨᱮᱦᱚᱸ ᱪᱤᱠᱟᱹᱜ ᱠᱟᱱᱟ, ᱱᱚᱣᱟ ᱢᱩ ᱛᱟᱹᱨᱤ ᱨᱮᱫᱚ ᱱᱚᱰᱮ ᱤᱥ ᱯᱚᱨᱮ, ᱤᱥ ᱟ ᱯᱚᱨᱮ ᱢᱩ ᱴᱟᱹᱰᱩ ᱫᱚ ᱵᱟᱵᱚᱱ ᱵᱟᱹᱭᱥᱟᱹᱣ ᱠᱟᱫᱟ᱾ ᱪᱮᱫ ᱵᱚᱱ ᱵᱟᱹᱭᱥᱟᱹᱣ ᱠᱟᱫᱟ? ᱳ᱾ ᱦᱮᱸ, ᱚᱱᱟ ᱨᱮᱜᱮ ᱪᱤᱠᱟᱹ ᱟᱠᱟᱱᱟ, ᱱᱚᱜᱼᱚᱭ ᱡᱮ ᱯᱩᱴᱞᱤ ᱢᱮᱱᱟᱜᱼᱟ, ᱚᱱᱟ ᱨᱮᱜᱮ ᱥᱟᱶᱦᱮᱫ᱾ ᱤᱧ ᱡᱩᱫᱤ ᱱᱚᱣᱟ ᱠᱟᱛᱷᱟ ᱠᱟᱹᱴᱤᱡ ᱤᱧ ᱩᱞᱴᱟᱹᱣ ᱠᱮᱫᱟ, ᱦᱮᱸ, ᱟᱯᱮ ᱧᱮᱞ ᱯᱮ, ᱤᱧ ᱱᱚᱣᱟ ᱠᱟᱛᱷᱟ ᱤᱧ ᱱᱚᱰᱮᱧ ᱪᱤᱠᱟ ᱠᱮᱫᱟ, ᱱᱚᱝᱠᱟ ᱡᱩᱫᱤᱧ ᱚᱞᱟ, ᱥᱟᱶᱦᱮᱫ, ᱥᱟᱶᱦᱮᱫ ᱱᱚᱰᱮ ᱠᱟᱛᱷᱟ ᱵᱮᱵᱚᱦᱟᱨ ᱠᱟᱱᱟ᱾ ᱱᱚᱰᱮ ᱧᱮᱞ ᱯᱮ, ᱤᱥ ᱟ ᱳ, ᱤᱱᱟᱹ ᱛᱟᱭᱱᱚᱢ ᱢᱩ ᱴᱩᱰᱟᱹᱜ ᱧᱮᱞ ᱠᱟᱱᱟ᱾ ᱱᱚᱣᱟ ᱨᱮᱦᱚᱸ ᱥᱟᱶᱦᱮᱫ ᱡᱟᱦᱟᱸ ᱯᱷᱤᱞ ᱦᱤᱡᱩᱜ ᱠᱟᱱᱟ, ᱥᱟᱶᱦᱮᱫ ᱨᱮᱱᱟᱜ ᱡᱟᱦᱟᱸ ᱥᱟᱶᱦᱮᱫ ᱢᱟᱱᱮ ᱥᱟᱱᱛᱟᱲᱤ ᱛᱮ ᱥᱟᱦᱤᱛᱛᱚ ᱠᱚ ᱢᱮᱛᱟᱜ ᱠᱟᱱᱟ᱾ ᱱᱚᱣᱟ ᱥᱟᱶᱦᱮᱫ ᱠᱟᱛᱷᱟ ᱨᱮ ᱤᱥ ᱟ ᱳ, ᱢᱩ ᱴᱩᱰᱟᱹᱜ ᱚᱦᱚ, ᱛᱟᱨᱯᱚᱨᱮ ᱮ ᱟᱨ ᱩᱛ, ᱱᱚᱜᱼᱚᱭ ᱡᱮ ᱥᱟᱶᱦᱮᱫ ᱠᱟᱛᱷᱟ ᱡᱟᱦᱟᱸ ᱵᱮᱵᱚᱦᱟᱨ ᱟᱠᱟᱱᱟ, ᱱᱚᱣᱟ ᱨᱮᱦᱚᱸ ᱚᱱᱟ ᱯᱷᱤᱞ ᱜᱮ ᱦᱤᱡᱩᱜ ᱠᱟᱱᱟ, ᱡᱟᱦᱟᱸ ᱨᱮ ᱱᱚᱣᱟ ᱱᱚᱣᱟ ᱦᱚᱸ ᱥᱟᱶᱦᱮᱫ ᱠᱟᱱ ᱜᱮ᱾ ᱟᱯᱮ ᱢᱟ ᱥᱯᱮᱞ, ᱢᱟᱱᱮ ᱩᱪᱪᱟᱨᱚᱱ ᱠᱟᱛᱮ ᱧᱮᱞ ᱯᱮ, ᱤᱥ ᱟ ᱳ ᱢᱩ ᱴᱩᱰᱟᱹᱜ ᱚᱦᱚᱫ ᱮ ᱟᱨ ᱩᱫ, ᱥᱟᱶᱦᱮᱫ᱾ ᱴᱷᱤᱠ ᱜᱮᱭᱟ, ᱱᱚᱣᱟ ᱨᱮᱦᱚᱸ ᱦᱤᱡᱩᱜ ᱠᱟᱱᱟ᱾ ᱟᱨ ᱡᱩᱫᱤ ᱱᱚᱣᱟ ᱱᱚᱰᱮ ᱡᱩᱫᱤ ᱵᱚᱱ ᱞᱟᱹᱭᱟ, ᱱᱚᱰᱮ ᱡᱩᱫᱤ ᱵᱚᱱ ᱞᱟᱹᱭᱟ ᱱᱚᱝᱠᱟᱱᱟᱜ, ᱳ, ᱥᱟᱶᱦᱮᱫ, ᱱᱚᱣᱟ ᱦᱚᱸ ᱥᱟᱶᱦᱮᱫ ᱜᱮ ᱦᱩᱭᱩᱜ ᱠᱟᱱᱟ, ᱳ ᱠᱟᱱᱟ, ᱱᱚᱣᱟ ᱦᱚᱸ ᱳ ᱠᱟᱱᱟ, ᱱᱚᱣᱟ ᱨᱮᱦᱚᱸ ᱥᱟᱶᱦᱮᱫ ᱠᱟᱛᱷᱟ ᱦᱩᱭᱩᱜ ᱠᱟᱱᱟ᱾ ᱢᱮᱱᱠᱷᱟᱱ ᱱᱚᱣᱟ ᱫᱚ ᱡᱟᱦᱟᱸ ᱳ ᱠᱟᱛᱷᱟ ᱦᱩᱭᱩᱜ ᱠᱟᱱᱟ, ᱱᱚᱣᱟ ᱳ, ᱥᱚᱨᱤ, ᱱᱚᱜᱼᱚ ᱱᱟ ᱳ, ᱱᱚᱣᱟ ᱫᱚ ᱟ ᱛᱟᱭᱱᱚᱢ ᱨᱟᱦᱟ ᱟᱲᱟᱝ ᱠᱟᱱᱟ ᱥᱮ ᱟ ᱫᱚ, ᱟᱨ ᱳ ᱦᱚᱸ ᱨᱟᱦᱟ ᱟᱲᱟᱝ ᱠᱟᱱᱟ, ᱚᱱᱟ ᱠᱷᱟᱹᱛᱤᱨ ᱛᱮ ᱵᱟᱝ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱡᱟᱦᱟᱸ ᱥᱟᱶᱦᱮᱫ, ᱥᱟᱦᱤᱛᱛᱚ ᱠᱟᱱᱟ, ᱡᱟᱦᱟᱸ ᱥᱟᱱᱛᱟᱲᱤ ᱛᱮ ᱵᱮᱵᱚᱦᱟᱨᱚᱜ ᱠᱟᱱᱟ, ᱚᱱᱟ ᱨᱮᱱᱟᱜ ᱮᱯᱨᱳᱯᱨᱤᱭᱮᱴ ᱟᱹᱲᱟᱹ ᱫᱚ ᱱᱚᱣᱟ ᱠᱟᱱ ᱜᱮᱭᱟ, ᱱᱚᱣᱟ ᱥᱟᱶᱦᱮᱫ, ᱥᱟᱶ ᱟᱨ ᱦᱮᱫ, ᱩᱱ ᱚᱠᱛᱚ ᱱᱚᱣᱟ ᱜᱮ, ᱱᱚᱣᱟ ᱡᱮᱢᱚᱱ ᱠᱟᱱᱟ ᱥᱟᱶᱛᱟ, ᱴᱷᱤᱠ ᱜᱮᱭᱟ᱾ ᱱᱚᱣᱟ ᱥᱟᱶᱛᱟ ᱦᱚᱸ ᱡᱩᱫᱤ ᱴᱷᱤᱠ ᱱᱚᱝᱠᱟ ᱳ ᱠᱟᱛᱮ ᱤᱧ ᱵᱮᱵᱚᱦᱟᱨᱟ, ᱳ ᱠᱟᱛᱮ, ᱛᱟᱦᱞᱮ ᱩᱱ ᱦᱚᱸ ᱦᱩᱭᱩᱜᱼᱟ ᱥᱟᱶᱛᱟ, ᱦᱮᱸᱥᱮ? ᱟ ᱯᱚᱨᱮ ᱳ, ᱢᱮᱱᱠᱷᱟᱱ ᱯᱚᱨ ᱯᱚᱨ ᱨᱟᱦᱟ ᱟᱲᱟᱝ ᱠᱟᱱᱛᱮ ᱱᱚᱣᱟ ᱫᱚ ᱵᱟᱝ ᱦᱩᱭᱩᱜᱼᱟ, ᱤᱧ ᱥᱟᱵ ᱠᱤᱫᱟᱹᱧ ᱱᱚᱝᱠᱟ ᱠᱟᱛᱮ ᱤᱧ ᱠᱚᱨᱟᱣ ᱠᱮᱫᱟ᱾ ᱟᱯᱮ ᱧᱮᱞ ᱯᱮ, ᱱᱚᱜᱼᱚᱭ ᱥᱟᱶᱛᱟ, ᱴᱷᱤᱠ ᱜᱮᱭᱟ, ᱱᱚᱣᱟ ᱜᱟᱱᱚᱜ ᱠᱟᱱᱟ ᱥᱮ ᱥᱟᱶᱛᱟ? ᱱᱚᱜᱼᱚᱭ ᱡᱮ ᱱᱚᱝᱠᱟᱱᱟᱜ ᱟᱹᱲᱟᱹ ᱢᱮᱱᱟᱜᱼᱟ, ᱱᱚᱜᱼᱚ ᱱᱟ ᱨᱮᱫᱚ ᱱᱚᱣᱟ ᱨᱮᱱᱟᱜ ᱮ, ᱫᱟᱲᱮ, ᱚᱱᱟ ᱟᱹᱲᱟᱹ ᱯᱮ ᱧᱟᱢ ᱮᱫᱟ, ᱚᱱᱟᱴᱟᱜ ᱟᱹᱲᱟᱹ ᱜᱮ ᱫᱟᱲᱮ ᱦᱩᱭ ᱠᱟᱱᱟ᱾ ᱱᱚᱰᱮ ᱟᱹᱲᱟᱹ, ᱱᱚᱣᱟ ᱵᱮᱵᱚᱦᱟᱨ ᱨᱮᱱᱟᱜ ᱵᱟᱨᱭᱟ ᱯᱷᱟᱨᱟᱠ ᱫᱚ ᱚᱱᱟ ᱠᱟᱱᱟ᱾ ᱚᱱᱠᱟ ᱜᱮ ᱧᱮᱞ ᱯᱮ, ᱟᱨᱦᱚᱸ ᱡᱩᱫᱤᱧ ᱞᱟᱹᱭᱟ ᱢᱟᱹᱡᱷᱤ, ᱱᱚᱰᱮ ᱧᱮᱞ ᱯᱮ ᱢᱟᱹᱡᱷᱤ, ᱢᱟᱹᱡᱷᱤ ᱠᱟᱛᱷᱟ ᱵᱮᱵᱚᱦᱟᱨ ᱠᱟᱱᱟ᱾ ᱱᱚᱰᱮ ᱧᱮᱞ ᱯᱮ ᱟᱹᱲᱟᱹ ᱯᱮ ᱧᱟᱢᱮᱫ ᱜᱮᱭᱟ, ᱟᱢ, ᱟ, ᱛᱟᱨᱯᱚᱨ ᱱᱚᱰᱮ ᱢᱩ ᱴᱩᱰᱟᱹᱜ ᱵᱟᱱᱟᱨ ᱤᱧ ᱢᱮᱥᱟ ᱠᱟᱜᱼᱟ᱾ ᱤᱱᱟᱹ ᱛᱟᱭᱱᱚᱢ ᱟᱡ ᱚᱦᱚᱜ ᱤ, ᱢᱟᱹᱡᱷᱤ ᱠᱟᱛᱷᱟ ᱤᱧᱤᱧ ᱵᱮᱵᱚᱦᱟᱨ ᱟᱠᱟᱫᱟ᱾ ᱚᱱᱠᱟᱜᱮ ᱥᱟᱹᱦᱤᱡ ᱠᱟᱛᱷᱟ ᱱᱚᱰᱮᱧ ᱵᱮᱵᱚᱦᱟᱨ ᱟᱠᱟᱫᱟ, ᱤᱥ ᱟ ᱢᱩ ᱴᱩᱰᱟᱹᱜ ᱜᱟᱞᱚ ᱴᱩᱰᱟᱹᱜ, ᱛᱟᱨᱯᱚᱨᱮ ᱚᱦᱚᱜ ᱤ ᱟᱨ ᱟᱡ ᱥᱟᱹᱦᱤᱡ᱾ ᱴᱷᱤᱠ ᱜᱮᱭᱟ, ᱱᱚᱜᱼᱚᱭ ᱡᱮ ᱱᱚᱝᱠᱟ ᱢᱤᱫᱴᱟᱝ ᱢᱤᱫᱴᱟᱝ ᱟᱹᱲᱟᱹ ᱠᱚ, ᱨᱟᱦᱟ ᱟᱲᱟᱝ, ᱠᱮᱪᱮᱫ ᱟᱲᱟᱝ ᱠᱚ ᱢᱤᱫ ᱠᱟᱛᱮ ᱢᱤᱫᱴᱟᱝ ᱟᱹᱲᱟᱹ ᱵᱮᱱᱟᱜ ᱠᱟᱱᱟ, ᱟᱨ ᱚᱱᱟ ᱨᱮᱱᱟᱜ ᱟᱹᱲᱟᱹ ᱨᱮᱱᱟᱜ ᱢᱤᱫᱴᱟᱝ ᱡᱮ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱨᱮ ᱵᱚᱱ ᱞᱟᱹᱭᱟ ᱢᱩᱛᱟᱹᱨᱤ ᱥᱮ ᱜᱟᱹᱞᱣᱟᱹᱛᱟᱹᱨᱤ ᱢᱤᱫᱴᱟᱝ ᱨᱮᱱᱟᱜ ᱯᱷᱤᱞ ᱦᱤᱡᱩᱜᱼᱟ᱾ ᱟᱵᱚᱣᱟᱜ ᱡᱟᱦᱟᱸ ᱯᱟᱹᱨᱥᱤ ᱠᱟᱱᱟ, ᱫᱤᱠᱩ ᱠᱚ ᱞᱟᱹᱭ ᱜᱮᱭᱟ, ᱟᱯᱮ ᱫᱚ ᱦᱮᱸ ᱥᱮ? ᱢᱮᱱᱠᱷᱟᱱ ᱚᱱᱟ ᱢᱩ ᱛᱮᱜᱮ ᱵᱮᱥᱤ ᱚᱱᱠᱟᱱᱟᱜ, ᱚᱱᱟ ᱵᱮᱠᱚᱨᱚᱱᱤᱠ ᱢᱤᱫᱴᱟᱝ ᱵᱳᱭᱥᱤᱥᱴᱚ ᱢᱮᱱᱟᱜ ᱛᱮ, ᱚᱱᱟ ᱪᱤᱠᱟᱹᱜ ᱠᱟᱱᱟ, ᱚᱱᱟ ᱢᱩ ᱛᱮ ᱵᱮᱥᱤ ᱩᱪᱪᱟᱨᱚᱱᱚᱜᱼᱟ, ᱵᱟᱥᱤ ᱜᱟᱹᱞᱩᱣᱟᱹ ᱛᱮ ᱵᱮᱥᱤ ᱩᱪᱪᱟᱨᱚᱱᱚᱜᱼᱟ᱾ ᱫᱟᱹᱭ ᱦᱩᱭᱮᱱ, ᱵᱷᱟᱹᱭ ᱦᱩᱭᱮᱱ, ᱢᱟᱹᱭ ᱦᱩᱭᱮᱱ, ᱛᱟᱨᱯᱚᱨᱮ ᱠᱟᱱᱟ ᱫᱩᱞᱟᱹᱲ ᱦᱩᱭᱮᱱ, ᱦᱮᱸ, ᱱᱚᱣᱟ ᱠᱚ ᱪᱮᱠᱟᱱ ᱟᱹᱲᱟᱹ ᱠᱟᱱᱟ? ᱵᱟᱹᱲᱛᱤ ᱠᱟᱭᱛᱮ ᱜᱟᱹᱞᱩᱣᱟᱹ ᱨᱮᱱᱟᱜ ᱵᱮᱵᱚᱦᱟᱨ ᱧᱟᱢᱚᱜᱼᱟ᱾ ᱜᱟᱹᱞᱩᱣᱟᱹ ᱟᱨ ᱢᱩ ᱨᱮᱱᱟᱜ ᱡᱟᱦᱟᱸ ᱵᱮᱵᱚᱦᱟᱨ, ᱚᱱᱟ ᱫᱚ ᱟᱹᱰᱤ ᱵᱟᱹᱲᱛᱤ ᱠᱟᱭᱛᱮ ᱟᱵᱚᱣᱟᱜ ᱱᱚᱣᱟ ᱨᱮᱵᱚᱱ ᱧᱮᱞ ᱧᱟᱢᱟ᱾ ᱧᱮᱞ ᱯᱮ ᱮᱵᱟᱨᱮ, ᱱᱚᱜᱼᱚ ᱱᱚᱣᱟ ᱠᱚ ᱡᱟᱦᱟᱸ ᱪᱤᱠᱤ ᱠᱟᱱᱟ, ᱱᱚᱣᱟ ᱪᱤᱠᱤ ᱫᱚ ᱴᱷᱤᱠ ᱱᱚᱜᱼᱚ ᱱᱚᱝᱠᱟ ᱛᱟᱞᱟ ᱛᱮᱜᱮ ᱜᱟᱵᱟᱱᱚᱜᱼᱟ᱾ ᱡᱟᱦᱟᱸ ᱠᱚ ᱠᱟᱛᱷᱟ ᱤᱧ ᱞᱟᱹᱭ ᱠᱮᱫ ᱛᱟᱵᱚᱱᱟ, ᱡᱟᱦᱟᱸ ᱠᱚ ᱤᱧ ᱜᱟᱵᱟᱱ ᱠᱚ ᱤᱧ ᱱᱚᱣᱟ ᱥᱠᱨᱤᱱ ᱛᱟᱞᱟᱛᱤᱧ ᱥᱚᱫᱚᱨ ᱠᱮᱫ ᱛᱟᱵᱚᱱᱟ, ᱚᱱᱟ ᱠᱚ ᱜᱟᱵᱟᱱ ᱠᱟᱛᱷᱟ ᱠᱚ ᱜᱮ ᱟᱯᱮ ᱠᱟᱹᱴᱤᱡ ᱱᱤᱡᱮ ᱱᱤᱡᱮᱛᱮ ᱜᱟᱵᱟᱱ ᱠᱟᱛᱮ ᱯᱮ ᱧᱮᱞᱟ, ᱴᱷᱤᱠ ᱟᱯᱮᱭᱟᱜ ᱦᱚᱸ ᱜᱟᱱᱚᱜᱼᱟ᱾ ᱱᱚᱣᱟ ᱫᱚ ᱪᱤᱠᱤ ᱱᱚᱝᱠᱟᱱ ᱢᱤᱫᱴᱟᱝ ᱥᱚᱦᱚᱡ, ᱢᱟᱱᱮ ᱜᱟᱵᱟᱱ ᱢᱤᱫᱴᱟᱝ ᱪᱤᱠᱤ ᱫᱚ ᱟᱹᱰᱤ ᱥᱚᱦᱚᱡ ᱛᱮ ᱜᱟᱵᱟᱱᱚᱜᱼᱟ᱾ ᱮᱴᱟᱜ ᱮᱴᱟᱜ ᱡᱟᱦᱟᱸ ᱯᱟᱹᱨᱥᱤ ᱠᱚ ᱢᱮᱱᱟᱜᱼᱟ, ᱯᱮᱥ ᱯᱟᱹᱨᱥᱤ ᱠᱚᱨᱮᱱᱟᱜ ᱡᱟᱦᱟᱸ ᱠᱚ ᱪᱤᱠᱤ ᱠᱚ ᱢᱮᱱᱟᱜᱼᱟ, ᱟᱞᱯᱷᱟᱵᱮᱴ ᱠᱚ ᱢᱮᱱᱟᱜᱼᱟ, ᱚᱱᱟ ᱠᱚᱫᱚ ᱱᱩᱱᱟᱹᱜ ᱥᱚᱦᱚᱡ ᱛᱮᱫᱚ ᱵᱟᱭ ᱜᱟᱵᱟᱱᱚᱜᱼᱟ᱾ ᱡᱟᱦᱟᱸ ᱞᱮᱠᱟ ᱪᱤᱠᱤ ᱜᱟᱵᱟᱱ ᱜᱟᱱᱚᱜᱼᱟ, ᱪᱤᱠᱤ ᱫᱚ ᱚᱠᱟ ᱞᱮᱠᱟ ᱨᱚᱲᱚᱜᱼᱟ, ᱚᱱᱮ ᱚᱱᱠᱟ ᱜᱮ ᱚᱞᱚᱜᱼᱟ᱾ ᱟᱨ ᱱᱚᱣᱟ ᱨᱮᱱᱟᱜ ᱫᱚ ᱮᱯᱨᱳᱯᱨᱤᱭᱮᱴ ᱫᱚ, ᱚᱱᱟ ᱫᱚ ᱱᱚᱰᱮ ᱜᱤᱧ ᱠᱮᱪᱮᱫ ᱠᱮᱫ ᱛᱟᱵᱚᱱᱟ᱾ ᱢᱟ ᱛᱟᱦᱞᱮ ᱥᱟᱱᱟᱢ ᱠᱚᱜᱮ ᱟᱨᱦᱚᱸ ᱡᱚᱦᱟᱨ᱾ ᱟᱹᱰᱤ ᱟᱹᱰᱤ ᱥᱟᱨᱦᱟᱣ ᱜᱩᱨᱩᱫᱟᱥ ᱵᱟᱹᱵᱩ, ᱛᱮᱦᱮᱧ ᱟᱹᱰᱤ ᱢᱚᱡᱽ ᱛᱮᱦᱮᱧᱟᱜ ᱡᱟᱦᱟᱸ ᱠᱞᱟᱥ ᱱᱚᱣᱟᱭ ᱦᱟᱛᱟᱣ ᱠᱮᱫ ᱛᱟᱵᱚᱱᱟ᱾ ᱫᱚᱲᱦᱟ ᱛᱮ ᱟᱨ ᱢᱤᱫ ᱫᱷᱟᱣ ᱚᱞᱪᱤᱠᱤ ᱨᱮᱭᱟᱜ ᱡᱟᱦᱟᱸ ᱵᱮᱣᱦᱟᱨ, ᱚᱠᱟ ᱞᱮᱠᱟ ᱠᱟᱛᱮ ᱱᱚᱣᱟ ᱨᱮᱭᱟᱜ ᱜᱟᱵᱟᱱᱚᱜᱼᱟ, ᱡᱟᱦᱟᱸ ᱪᱤᱠᱤ ᱠᱚ ᱢᱮᱱᱟᱜᱼᱟ, ᱚᱱᱟ ᱪᱤᱠᱤ ᱠᱚ ᱚᱠᱟ ᱡᱟᱭᱜᱟ ᱨᱮ ᱞᱟᱜᱟᱜᱼᱟ, ᱟᱨ ᱠᱤᱪᱷᱩ ᱠᱤᱪᱷᱩ ᱡᱟᱭᱜᱟ ᱨᱮ ᱡᱟᱦᱟᱸ ᱵᱟᱨ ᱯᱮ ᱞᱮᱠᱟᱱᱟᱜ ᱪᱤᱠᱤ ᱠᱚ ᱢᱮᱱᱟᱜᱼᱟ, ᱢᱤᱫᱴᱮᱱ ᱟᱲᱟᱝ ᱞᱟᱹᱜᱤᱫ ᱛᱮᱜᱮ ᱥᱮ ᱢᱤᱫᱴᱮᱱ ᱟᱲᱟᱝ ᱦᱚᱪᱚᱭ ᱞᱟᱹᱜᱤᱫ ᱛᱮᱜᱮ ᱵᱟᱨᱭᱟ ᱪᱤᱠᱤ, ᱡᱮᱞᱮᱠᱟ ᱤ ᱟᱨ ᱩ, ᱱᱚᱣᱟ ᱡᱟᱦᱟᱸ ᱢᱤᱫ ᱢᱤᱫ ᱜᱮᱭᱟ, ᱚᱱᱟ ᱥᱟᱶᱛᱮ ᱮᱲ ᱟᱨ ᱩᱲ, ᱱᱚᱝᱠᱟᱱᱟᱜ ᱪᱤᱠᱤ ᱠᱚᱨᱮᱱᱟᱜ ᱵᱮᱣᱦᱟᱨ ᱥᱮ ᱱᱚᱝᱠᱟᱱᱟᱜ ᱟᱭᱢᱟ ᱠᱟᱛᱷᱟ ᱜᱮ ᱛᱮᱦᱮᱧᱟᱜ ᱠᱞᱟᱥ ᱨᱮ ᱢᱟᱱᱚᱛᱟᱱ ᱜᱩᱨᱩᱫᱟᱥ ᱢᱩᱨᱢᱩ ᱜᱚᱢᱠᱮ ᱟᱹᱰᱤ ᱢᱚᱡᱽ ᱮ ᱞᱟᱹᱭ ᱠᱮᱫᱟᱭ᱾ ᱚᱱᱟ ᱠᱷᱟᱹᱛᱤᱨ ᱟᱨ ᱢᱤᱫ ᱫᱷᱟᱣ ᱥᱟᱨᱦᱟᱣ ᱤᱧ ᱪᱟᱞᱟᱭ ᱠᱟᱱᱟ᱾ ᱟᱨ ᱛᱮᱦᱮᱧᱟᱜ ᱠᱞᱟᱥ ᱥᱟᱶ ᱥᱟᱶᱛᱮ ᱞᱟᱦᱟ ᱛᱮᱦᱚᱸ ᱟᱭᱢᱟ ᱜᱟᱱ ᱚᱞᱪᱤᱠᱤ ᱪᱮᱢᱮᱫ ᱨᱮᱭᱟᱜ ᱠᱞᱟᱥ ᱦᱩᱭ ᱠᱟᱱᱟ᱾ ᱡᱟᱦᱟᱸᱭ ᱠᱚᱣᱟᱜ ᱟᱨᱦᱚᱸ ᱡᱟᱹᱥᱛᱤ ᱵᱟᱰᱟᱭ ᱨᱮᱭᱟᱜ ᱥᱟᱱᱟ ᱢᱮᱱᱟᱜ ᱟᱠᱟᱫᱟ, ᱩᱱᱠᱩ ᱴᱷᱮᱱ ᱱᱮᱦᱚᱨ ᱡᱮ ᱞᱟᱦᱟ ᱛᱮᱱᱟᱜ ᱡᱟᱦᱟᱸ ᱠᱞᱟᱥ ᱠᱚ ᱦᱩᱭ ᱠᱟᱱᱟ ᱚᱞᱪᱤᱠᱤ ᱪᱮᱢᱮᱫ ᱨᱮᱭᱟᱜ, ᱥᱟᱱᱛᱟᱞ ᱯᱨᱚᱯᱷᱮᱥᱟᱨᱥ ᱮᱥᱳᱥᱤᱭᱮᱥᱚᱱ ᱧᱩᱛᱩᱢᱟᱱ ᱢᱤᱫ ᱤᱭᱩᱴᱤᱭᱩᱵ ᱪᱮᱱᱮᱞ ᱨᱮ ᱚᱱᱟ ᱠᱚ ᱟᱯᱞᱳᱰ ᱠᱟᱛᱮ ᱢᱮᱱᱟᱜᱼᱟ᱾ ᱚᱸᱰᱮ ᱠᱷᱚᱱᱟᱜ ᱠᱟᱹᱴᱤᱡ ᱧᱮᱞ᱾